ᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢ, ᱢᱮᱱᱛᱤ ᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢ᱾ ᱨᱚᱫᱚ ᱜᱩᱨᱩ ᱦᱚᱭ ᱟᱲᱟᱜ ᱠᱟᱹᱛᱤᱧ ᱢᱮ᱾ ᱜᱩᱨᱩ ᱜᱩᱨᱩ ᱞᱟᱝ ᱧᱟᱯᱟᱢᱮᱱ, ᱦᱚᱨᱚᱫᱚ ᱜᱩᱨᱩ ᱦᱚᱢ ᱮᱥᱮᱨ ᱠᱮᱫ, ᱦᱚᱨᱚᱫᱚ ᱜᱩᱨᱩ ᱦᱚᱭ ᱟᱲᱟᱜ ᱠᱟᱹᱛᱤᱧ ᱢᱮ᱾ ᱚᱱᱟ ᱯᱳᱭᱞᱳ ᱫᱤᱱ ᱦᱤᱞᱳᱜᱟᱜ ᱡᱩᱫᱤ ᱠᱟᱛᱷᱟ ᱠᱚ ᱠᱟᱹᱴᱤᱡ ᱮᱢ ᱞᱟᱹᱭ ᱛᱟᱵᱚᱱᱟ, ᱪᱤᱞᱤ ᱵᱚᱸᱜᱟ ᱠᱚᱵᱚᱱ ᱵᱚᱸᱜᱟ ᱟᱠᱚᱣᱟ ᱟᱨ ᱜᱩᱲᱜᱩ ᱫᱷᱤᱨᱤ ᱠᱚᱨᱮ ᱠᱚ ᱫᱩᱲᱩᱵ ᱟᱠᱚ, ᱚᱸᱰᱮ ᱠᱚ ᱟᱹᱪᱩᱨᱚᱜᱼᱟ, ᱵᱚᱸᱜᱟ ᱠᱚᱠᱚ ᱚᱰᱚᱝ ᱠᱚᱣᱟ, ᱱᱚᱣᱟ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱫᱚ᱾ ᱦᱮᱸ, ᱱᱤᱛᱚᱜ ᱫᱚ ᱠᱩᱠᱞᱤ ᱫᱟᱸᱥᱟᱭ ᱨᱮᱱᱟᱜ ᱟᱹᱰᱤ ᱱᱟᱯᱟᱭ ᱠᱩᱠᱞᱤ ᱦᱩᱭ ᱠᱟᱱᱟ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱢᱟᱱᱚᱛᱟᱱ ᱜᱚᱢᱠᱮ ᱡᱟᱦᱟᱸᱭ ᱯᱮ ᱧᱮᱞ ᱧᱟᱢᱮ ᱠᱟᱱ, ᱱᱩᱭ ᱫᱚ ᱥᱤᱠᱟᱹᱨ ᱵᱤᱡᱽᱞᱤ ᱢᱮᱱᱛᱮ ᱟᱹᱰᱤ ᱟᱭᱢᱟ ᱦᱚᱲ ᱵᱚᱱ ᱪᱤᱱᱦᱟᱹᱣᱮᱭᱟ᱾ ᱱᱩᱭ ᱫᱚ ᱠᱟᱨᱟᱢ ᱜᱩᱨᱩ ᱠᱟᱱᱟᱭ᱾ ᱢᱟᱱᱚᱛᱟᱱ ᱡᱚᱞᱚᱫᱷᱚᱨ ᱠᱤᱥᱠᱩ ᱟᱥᱚᱞ ᱧᱩᱛᱩᱢ ᱛᱟᱭ ᱫᱚ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱢᱟ ᱦᱩᱞ ᱱᱤᱭᱩᱡᱽ ᱨᱮ ᱥᱟᱱᱟᱢ ᱠᱚᱜᱮ ᱥᱮᱴᱮᱨ ᱟᱠᱟᱱ ᱢᱟᱱᱚᱛ ᱡᱚᱦᱟᱨ ᱤᱧ᱾ ᱜᱚᱢᱠᱮ, ᱛᱤᱦᱤᱧ ᱜᱟᱯᱟ ᱢᱟ ᱦᱟᱸᱜ ᱫᱟᱸᱥᱟᱭ ᱵᱚᱸᱜᱟ ᱠᱟᱱ, ᱫᱟᱸᱥᱟᱭ ᱪᱟᱸᱫᱚ ᱠᱟᱱᱟ, ᱫᱟᱸᱥᱟᱭ ᱵᱚᱸᱜᱟ, ᱫᱟᱸᱥᱟᱭ ᱵᱚᱱ ᱟᱵᱚ ᱫᱚ ᱯᱨᱚᱛᱛᱮᱠᱴᱤ ᱪᱟᱸᱫᱚ ᱨᱮᱜᱮ ᱥᱮ ᱯᱨᱚᱛᱛᱮᱠᱴᱤ ᱵᱚᱸᱜᱟ ᱪᱟᱸᱫᱚ ᱨᱮᱜᱮ, ᱢᱟᱥ ᱨᱮᱜᱮ ᱵᱚᱸᱜᱟ ᱵᱩᱨᱩᱜ ᱟᱵᱚᱱ᱾ ᱟᱫᱚ ᱱᱚᱣᱟ ᱦᱚᱸ ᱫᱟᱸᱥᱟᱭ, ᱫᱟᱸᱥᱟᱭ ᱤᱫᱤ ᱠᱟᱛᱮ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱫᱟᱸᱥᱟᱭ᱾ ᱫᱟᱸᱥᱟᱭ ᱚᱠᱟ ᱠᱷᱚᱱᱟᱜ ᱦᱮᱡ ᱮᱱᱟ, ᱪᱮᱫᱟᱜ ᱵᱚᱱ ᱫᱟᱸᱥᱟᱭᱚᱜᱼᱟ, ᱫᱟᱸᱥᱟᱭ ᱨᱮ ᱚᱱᱟ ᱫᱟᱬᱟᱱᱟᱵᱚᱱ, ᱪᱮᱫᱟᱜ ᱵᱚᱱ ᱫᱟᱬᱟᱱᱟ, ᱪᱮᱫᱟᱜ ᱜᱚᱜᱚ ᱦᱚᱲ ᱞᱮᱠᱟ ᱵᱚᱱ ᱥᱟᱡᱟᱣ ᱥᱟᱯᱲᱟᱜᱼᱟ, ᱱᱚᱜᱼᱚ ᱱᱚᱣᱟ ᱤᱫᱤ ᱠᱟᱛᱮ ᱛᱮᱦᱮᱧᱟᱜ ᱜᱟᱯᱟᱞᱢᱟᱨᱟᱣ ᱫᱚ᱾ ᱜᱚᱢᱠᱮ, ᱯᱳᱭᱞᱳ ᱨᱮ ᱫᱟᱸᱥᱟᱭ ᱚᱠᱟ ᱠᱷᱚᱱᱟᱜ ᱦᱮᱡ ᱮᱱᱟ, ᱯᱷᱮᱰᱟᱛ ᱠᱟᱛᱷᱟ ᱠᱟᱹᱴᱤᱡ ᱠᱷᱟᱴᱚ ᱢᱟᱪᱷᱟᱛᱮ ᱞᱟᱹᱭ ᱛᱟᱵᱚᱱ ᱢᱮ᱾ ᱟᱪᱪᱷᱟ᱾ ᱠᱟᱛᱷᱟ ᱨᱮ ᱥᱮᱫᱟᱭ ᱦᱟᱯᱲᱟᱢ ᱠᱚ ᱟᱵᱚᱨᱮᱱ ᱠᱚ ᱞᱟᱹᱭᱟ ᱡᱟᱦᱟᱸ, ᱚᱱᱟ ᱫᱚ ᱱᱚᱝᱠᱟ ᱞᱮᱠᱟ ᱵᱟᱝᱢᱟ ᱠᱟᱛᱷᱟᱭ, ᱟᱵᱚᱨᱮᱱ ᱢᱤᱫ ᱵᱤᱨ ᱵᱟᱱᱴᱟ, ᱡᱟᱦᱟᱸᱭ ᱫᱚ ᱦᱩᱫᱩᱲ ᱫᱟᱲᱜᱟ ᱠᱚ ᱢᱮᱛᱟᱭ ᱠᱟᱱᱟ᱾ ᱟᱫᱚ ᱦᱩᱫᱩᱲ ᱫᱟᱲᱜᱟ ᱟᱵᱚ ᱥᱟᱱᱛᱟᱲ ᱠᱚᱫᱚ ᱱᱚᱝᱠᱟ ᱞᱮᱠᱟ ᱠᱚ ᱢᱮᱛᱟᱭ ᱠᱟᱱ ᱛᱟᱦᱮᱸᱫ᱾ ᱟᱫᱚ ᱩᱱᱤ ᱵᱟᱝᱢᱟ ᱠᱟᱛᱷᱟᱭ ᱱᱚᱝᱠᱟ ᱢᱤᱫᱴᱟᱝ ᱮᱴᱟᱜ ᱛᱤᱨᱞᱟᱹ ᱠᱚ ᱥᱟᱶ ᱱᱚᱝᱠᱟ ᱞᱮᱠᱟ ᱠᱟᱛᱮ ᱮ ᱜᱟᱛᱮᱭᱮᱱᱟ᱾ ᱚᱠᱟ ᱞᱮᱠᱟ ᱠᱟᱛᱮ ᱮ ᱜᱟᱛᱮᱭ ᱠᱟᱱᱟ, ᱩᱱᱟᱹᱜ ᱰᱤᱴᱮᱞᱥ ᱫᱚ ᱩᱱ ᱫᱚ ᱵᱟᱠᱚ ᱞᱟᱹᱭᱮᱫ ᱛᱟᱦᱮᱸᱫ᱾ ᱟᱫᱚ ᱩᱱᱤ ᱠᱚ ᱵᱟᱝᱢᱟ ᱠᱟᱛᱷᱟᱭ ᱚᱱᱮ ᱦᱟᱱᱟ ᱱᱟᱣᱟ ᱪᱷᱚᱞ ᱪᱟᱹᱛᱩᱨᱤ ᱠᱟᱛᱮ ᱠᱚ ᱩᱱᱠᱩ ᱛᱤᱨᱞᱟᱹ ᱠᱚᱜᱮ ᱠᱚ ᱟᱹᱰᱤᱡ ᱤᱫᱤ ᱠᱮᱫᱮᱭᱟ ᱟᱨ ᱠᱚ ᱜᱚᱡ ᱞᱮᱫᱮᱭᱟ᱾ ᱟᱨ ᱜᱚᱡ ᱠᱟᱛᱮ ᱩᱱ ᱥᱚᱢᱚᱭ ᱵᱟᱝᱢᱟ ᱠᱟᱛᱷᱟᱭ ᱦᱩᱫᱩᱲ ᱫᱟᱲᱜᱟ ᱫᱚ ᱟᱵᱚᱨᱮᱱ ᱨᱟᱡᱽ ᱮ ᱛᱟᱦᱮᱸ ᱠᱟᱱᱟ᱾ ᱟᱫᱚ ᱩᱱᱤᱭᱟᱜ ᱧᱩᱛᱩᱢ ᱜᱮ ᱟᱫᱚ ᱱᱟᱦᱟᱜ ᱱᱚᱛᱮᱧ ᱠᱟᱹᱴᱤᱡ ᱤᱧ ᱞᱟᱹᱭ ᱧᱚᱜ ᱞᱮᱜᱮ᱾ ᱚᱠᱟ ᱦᱤᱞᱳᱜ ᱠᱷᱚᱡ ᱟᱫᱚ ᱦᱩᱫᱩᱲ ᱫᱩᱨᱜᱟᱹᱭᱮᱱᱟ, ᱚᱱᱟ ᱨᱮᱱᱟᱜ ᱫᱚ ᱦᱟᱯᱲᱟᱢ ᱠᱚ ᱴᱷᱮᱡ ᱠᱷᱚᱡ ᱫᱚ ᱚᱱᱟ ᱰᱤᱴᱮᱞᱥ ᱫᱚ ᱵᱟᱰᱟᱭ ᱫᱚ ᱵᱟᱹᱱᱩᱜᱼᱟ᱾ ᱟᱫᱚ ᱱᱤᱛᱚᱜ ᱛᱮᱫᱚ ᱵᱟᱝᱢᱟ ᱠᱟᱛᱷᱟᱭ ᱩᱱᱤ ᱦᱩᱫᱩᱲ ᱫᱩᱨᱜᱟᱹ ᱡᱟᱦᱟᱸᱭ ᱠᱚ ᱢᱮᱛᱟᱭ ᱠᱟᱱ, ᱩᱱᱤ ᱦᱚᱸ ᱟᱫᱚ ᱵᱟᱝᱢᱟ ᱠᱟᱛᱷᱟᱭ ᱦᱩᱫᱩᱲ ᱫᱟᱲᱜᱟ ᱫᱚ, ᱩᱱᱤ ᱦᱩᱫᱩᱲ ᱫᱩᱨᱜᱟᱹ ᱫᱚ ᱟᱵᱚ ᱥᱟᱱᱛᱟᱲ ᱥᱚᱢᱟᱡᱽ ᱨᱮᱱ ᱟᱹᱰᱤ ᱢᱟᱨᱟᱝ ᱢᱤᱫᱴᱟᱝ ᱨᱟᱡᱽ ᱮ ᱛᱟᱦᱮᱸ ᱠᱟᱱᱟ᱾ ᱨᱟᱡᱽ ᱮ ᱛᱟᱦᱮᱸ ᱠᱟᱱ ᱠᱷᱟᱱ ᱫᱚ ᱩᱱᱤ ᱫᱚ ᱱᱚᱝᱠᱟ ᱞᱮᱠᱟ ᱡᱚᱠᱷᱚᱱ ᱟᱨᱡᱚ ᱠᱚᱠᱚ ᱵᱚᱞᱚ ᱦᱮᱡ ᱮᱱᱟ, ᱚᱱᱮ ᱩᱱ ᱥᱚᱢᱚᱭ ᱟᱫᱚ ᱵᱟᱝᱢᱟ ᱠᱟᱛᱷᱟᱭ ᱟᱵᱚ ᱫᱚ ᱥᱮᱫᱟᱭ ᱵᱤᱫᱟᱹᱞ ᱨᱟᱡᱽ ᱨᱟᱯᱟᱡᱽ ᱠᱚᱫᱚ ᱫᱚᱢᱮ ᱫᱷᱚᱱ ᱥᱚᱢᱯᱚᱛᱤ ᱛᱟᱦᱮᱸ ᱠᱟᱱ ᱛᱟᱠᱚᱣᱟ᱾ ᱫᱟᱭᱟ ᱜᱮ, ᱢᱟᱱᱮ, ᱚᱱᱮ ᱪᱮᱫ ᱤᱧ ᱢᱮᱱᱟ, ᱪᱟᱢᱯᱟᱜᱟᱲ, ᱵᱟᱫᱩᱞᱤᱜᱟᱲ, ᱠᱚᱭᱰᱟᱜᱟᱲ, ᱱᱚᱣᱟ ᱠᱚ ᱞᱤᱞᱤ ᱵᱤᱪᱷᱤ ᱞᱤᱠᱷᱚᱱ ᱜᱚᱲᱦᱚᱱ ᱜᱟᱲ ᱛᱟᱦᱮᱸ ᱠᱟᱱᱟ᱾ ᱟᱨ ᱫᱷᱚᱱ ᱫᱚᱨᱤᱵ ᱛᱮ ᱠᱤᱥᱟᱹᱬ ᱠᱚ ᱛᱟᱦᱮᱸ ᱠᱟᱱᱟ᱾ ᱥᱮᱫᱟᱭ ᱵᱤᱫᱟᱹᱞ ᱛᱚᱣᱟ ᱛᱮᱜᱮ ᱠᱚ ᱜᱮᱡ ᱮᱫ ᱛᱟᱦᱮᱸᱫ, ᱛᱚᱣᱟ ᱛᱮᱠᱚ ᱜᱩᱨᱤᱡ ᱮᱫ ᱛᱟᱦᱮᱸᱫ, ᱵᱚᱸᱜᱟ ᱵᱩᱨᱩ ᱨᱮᱦᱚᱸ ᱫᱟᱦᱮ ᱛᱮᱠᱚ ᱜᱩᱨᱤᱡ ᱮᱫ ᱛᱟᱦᱮᱸᱫ, ᱱᱚᱜᱼᱚ ᱱᱚᱝᱠᱟ ᱠᱟᱛᱮ ᱠᱚ ᱵᱚᱸᱜᱟ ᱵᱩᱨᱩᱜ ᱠᱟᱱ ᱛᱟᱦᱮᱸᱫ᱾ ᱟᱫᱚ ᱟᱹᱰᱤ ᱡᱳᱨ ᱫᱷᱚᱨᱚᱢ ᱪᱮᱛᱟᱱ ᱨᱮᱦᱚᱸ ᱯᱟᱹᱛᱭᱟᱹᱣ ᱛᱟᱦᱮᱸ ᱠᱟᱱᱟ᱾ ᱟᱫᱚ ᱟᱵᱚᱨᱮᱱ ᱩᱱᱤ ᱦᱩᱫᱩᱲ ᱫᱩᱨᱜᱟᱹ ᱨᱟᱡᱽ, ᱩᱱᱤ ᱫᱚ ᱵᱟᱝᱢᱟ ᱠᱟᱛᱷᱟᱭ ᱟᱹᱰᱤ ᱢᱟᱨᱟᱝ ᱢᱤᱫᱴᱟᱝ ᱜᱩᱱᱟᱱ ᱦᱚᱲ ᱦᱚᱸᱭ ᱛᱟᱦᱮᱸ ᱠᱟᱱ ᱛᱟᱵᱚᱱᱟ, ᱵᱚᱸᱜᱟ ᱫᱟᱲᱮ ᱦᱚᱸ ᱛᱟᱦᱮᱸ ᱠᱟᱱ ᱛᱟᱭᱟ᱾ ᱵᱚᱸᱜᱟ ᱫᱟᱲᱮ ᱛᱟᱦᱮᱸ ᱠᱟᱱᱟ ᱢᱟᱱᱮ ᱪᱮᱫ? ᱢᱟᱱᱮ ᱡᱚᱠᱷᱚᱱ ᱛᱚᱠᱷᱚᱱ ᱡᱟᱦᱟᱱᱟᱜ ᱜᱮ ᱦᱟᱱᱟ ᱱᱟᱣᱟ ᱪᱷᱤᱱ ᱦᱚᱸᱭ ᱥᱟᱵ ᱫᱟᱲᱮᱭᱟᱜ ᱠᱟᱱ ᱛᱟᱦᱮᱸᱫ᱾ ᱢᱟᱱᱮ ᱵᱚᱸᱜᱟ ᱫᱟᱲᱮ ᱛᱮ ᱴᱟᱴᱠᱟᱭ ᱦᱟᱱᱛᱮ ᱱᱟᱛᱮ ᱜᱚᱫᱚᱜ ᱠᱟᱱ ᱛᱟᱦᱮᱸᱫ᱾ ᱟᱫᱚ ᱚᱱᱟᱛᱮ ᱢᱟᱱᱮ ᱱᱚᱝᱠᱟ ᱫᱷᱚᱨᱚᱢ ᱫᱟᱲᱮ ᱛᱟᱦᱮᱸ ᱠᱟᱱ ᱛᱟᱭᱟ, ᱢᱟᱨᱟᱝ ᱵᱩᱨᱩ ᱴᱷᱮᱱ ᱠᱷᱚᱱ ᱜᱮ ᱚᱱᱟ ᱫᱟᱲᱮ ᱫᱚᱭ ᱧᱟᱢ ᱞᱮᱫᱟ᱾ ᱟᱫᱚ ᱮᱱᱠᱷᱟᱱ ᱩᱱᱤ ᱡᱚᱠᱷᱚᱱ ᱟᱵᱚ ᱠᱤᱥᱟᱹᱬ ᱧᱮᱞᱛᱮ ᱟᱨᱡᱚ ᱠᱚ ᱡᱚᱠᱷᱚᱱ ᱠᱚ ᱵᱚᱞᱚ ᱦᱮᱡ ᱮᱱᱟ, ᱟᱫᱚ ᱟᱵᱚ ᱥᱮᱫ ᱚᱱᱟ ᱞᱳᱵᱷ ᱵᱟᱝ ᱠᱚ ᱥᱟᱢᱵᱲᱟᱣ ᱫᱟᱲᱮᱭᱟᱜᱼᱟ᱾ ᱛᱟᱦᱞᱮ ᱱᱩᱭ ᱡᱟᱦᱟᱸ ᱞᱮᱠᱟ ᱠᱟᱛᱮᱫ ᱜᱮ ᱵᱟᱝᱢᱟ ᱠᱟᱛᱷᱟᱭ ᱜᱚᱡᱮ ᱦᱩᱭᱩᱜᱼᱟ, ᱥᱮ ᱚᱱᱟ ᱟᱵᱚᱣᱟᱜ ᱡᱟᱭᱜᱟ, ᱩᱱᱠᱩᱣᱟᱜ ᱡᱟᱭᱜᱟ ᱟᱨᱠᱤ, ᱩᱱᱠᱩ ᱥᱟᱱᱛᱟᱲ ᱦᱚᱯᱚᱱᱟᱜ, ᱠᱷᱮᱨᱣᱟᱞ ᱦᱚᱯᱚᱱᱟᱜ ᱡᱟᱭᱜᱟ ᱫᱚ ᱫᱚᱠᱷᱚᱞ ᱦᱩᱭᱩᱜᱼᱟ, ᱥᱮ ᱨᱟᱡᱽᱯᱟᱴ ᱫᱚ ᱟᱵᱚ ᱵᱚᱱ ᱦᱟᱛᱟᱣᱟ᱾ ᱟᱫᱚ ᱦᱚᱸᱜᱼᱚᱭ ᱱᱚᱣᱟ ᱩᱱᱠᱩᱣᱟᱜ ᱢᱚᱱᱮᱨᱮ ᱢᱤᱫᱴᱟᱝ ᱪᱤᱱᱛᱟᱹ ᱦᱮᱡ ᱮᱱᱟ, ᱩᱭᱦᱟᱹᱨ ᱦᱮᱡ ᱮᱱᱟ᱾ ᱢᱮᱱᱠᱷᱟᱱ ᱚᱱᱟ ᱫᱚ ᱚᱠᱚᱭᱟᱜ ᱟᱹᱭᱩᱨ ᱛᱮ? ᱵᱟᱝᱢᱟ ᱠᱟᱛᱷᱟᱭ ᱫᱮᱵᱽᱨᱟᱡᱽ, ᱩᱱᱠᱩ ᱨᱮᱱ ᱫᱚ ᱟᱫᱚ ᱩᱱᱤ ᱤᱱᱫᱨᱚ ᱢᱮᱱᱛᱮ ᱡᱟᱦᱟᱸᱭ ᱠᱚ ᱢᱮᱛᱟᱭ ᱠᱟᱱ, ᱩᱱᱤᱭᱟᱜ ᱟᱹᱭᱩᱨ ᱛᱮ᱾ ᱟᱫᱚ ᱵᱟᱨ ᱵᱟᱨ ᱠᱚ ᱪᱮᱥᱴᱟᱭᱟ, ᱟᱵᱚᱨᱮᱱ ᱦᱩᱫᱩᱲ ᱨᱟᱡᱽ ᱥᱟᱶ ᱫᱚ ᱢᱤᱫ ᱫᱤᱱ ᱦᱚᱸ ᱵᱟᱝ ᱠᱚ ᱫᱟᱲᱮᱭᱟᱜᱼᱟ᱾ ᱟᱫᱚ ᱛᱟᱦᱞᱮ ᱩᱱᱠᱩ ᱟᱨᱡᱚ ᱠᱚᱣᱟᱜ ᱪᱟᱹᱞ ᱪᱮᱫ ᱞᱮᱠᱟ ᱠᱮᱫᱟ ᱠᱚ? ᱵᱟᱝᱢᱟ ᱠᱟᱛᱷᱟᱭ ᱱᱩᱠᱩ ᱥᱟᱶ, ᱢᱟᱱᱮ, ᱵᱷᱤᱛᱨᱤ ᱵᱷᱤᱛᱨᱤ ᱛᱮᱫᱚ ᱨᱟᱹᱜᱤ ᱢᱮᱱᱟᱜ ᱨᱮᱦᱚᱸ, ᱪᱮᱛᱟᱱ ᱨᱮᱫᱚ ᱢᱤᱫᱴᱟᱝ ᱱᱟᱯᱟᱭ ᱥᱩᱞᱩᱠ ᱵᱚᱱ ᱵᱮᱣᱦᱟᱨᱟ᱾ ᱟᱫᱚ ᱱᱚᱜᱼᱚᱭ ᱱᱚᱝᱠᱟ ᱠᱟᱛᱮᱫ ᱜᱮ ᱩᱱᱤ ᱥᱟᱶ ᱵᱟᱝᱢᱟ ᱠᱟᱛᱷᱟᱭ, ᱢᱟᱱᱮ, ᱵᱷᱟᱞᱤ ᱵᱮᱵᱚᱦᱟᱨ ᱠᱚ ᱮᱦᱚᱵ ᱠᱮᱫᱟ᱾ ᱞᱟᱹᱲᱦᱟᱹᱭ ᱛᱮᱢᱟ ᱵᱟᱵᱚᱱ ᱫᱟᱲᱮᱭᱟᱭ ᱠᱟᱱ᱾ ᱟᱫᱚ ᱛᱟᱦᱞᱮ ᱵᱟᱵᱚᱱ ᱫᱟᱲᱮᱭᱟᱭ ᱠᱟᱱ ᱠᱷᱟᱱ ᱩᱱ ᱥᱚᱢᱚᱭ ᱠᱚ ᱪᱤᱠᱟᱹ ᱟᱠᱟᱫᱟ? ᱵᱟᱝᱢᱟ ᱠᱟᱛᱷᱟᱭ ᱵᱚᱦᱩᱛ ᱨᱚᱠᱚᱢ ᱪᱮᱥᱴᱟ ᱠᱟᱛᱮ ᱦᱚᱸ ᱵᱟᱵᱚᱱ ᱫᱟᱲᱮ ᱠᱮᱫᱟ᱾ ᱩᱱᱨᱮ ᱟᱠᱚᱨᱮᱱ ᱠᱩᱲᱤ ᱜᱤᱫᱽᱨᱟᱹ, ᱫᱮᱵᱽᱨᱟᱡᱽ ᱩᱱᱤ ᱤᱱᱫᱨᱚ ᱫᱚ ᱵᱟᱝᱢᱟ ᱠᱟᱛᱷᱟᱭ ᱫᱮᱵᱤ ᱧᱩᱛᱩᱢᱟᱱᱤᱡ ᱢᱤᱫᱴᱟᱝ ᱠᱩᱲᱤ ᱜᱤᱫᱽᱨᱟᱹ ᱟᱠᱚᱨᱮᱱᱮ ᱢᱮᱛᱟ ᱫᱮᱭᱟ, ᱟᱢ ᱫᱚ ᱡᱟᱦᱟᱸ ᱞᱮᱠᱟ ᱠᱟᱛᱮ ᱜᱮ ᱩᱱᱤ ᱫᱚ ᱢᱟᱱᱮ ᱪᱤᱠᱟᱹ, ᱢᱟᱱᱮ ᱮᱠᱵᱟᱨᱮ ᱟᱢᱟᱜ ᱟᱣᱛᱟ ᱨᱮ ᱟᱹᱜᱩᱭ ᱛᱟᱵᱚᱱ ᱢᱮ᱾ ᱟᱫᱚ ᱛᱟᱦᱞᱮ ᱠᱷᱟᱡ ᱫᱚ ᱩᱱ ᱥᱚᱢᱚᱭ ᱩᱱᱤ ᱡᱟᱦᱟᱸᱭ ᱫᱮᱵᱤ ᱧᱩᱛᱩᱢᱟᱱᱤᱡ, ᱩᱱᱤ ᱫᱚ ᱵᱟᱨ ᱵᱟᱨᱮ ᱪᱮᱥᱴᱟ ᱟᱠᱟᱫᱟ ᱩᱱᱤ ᱥᱟᱶ ᱜᱟᱛᱮ, ᱢᱮᱱᱠᱷᱟᱱ ᱩᱱᱤᱭᱟᱜ ᱢᱤᱫᱴᱟᱝ ᱜᱮ ᱟᱵᱚᱨᱮᱱ ᱦᱩᱫᱩᱲ ᱨᱟᱡᱟ ᱯᱚᱱ ᱛᱟᱦᱮᱸ ᱠᱟᱱᱟ, ᱥᱮ ᱵᱚᱸᱜᱟ ᱫᱟᱲᱮ ᱠᱟᱛᱷᱟ ᱛᱟᱦᱮᱸ ᱠᱟᱱ ᱛᱟᱭᱟ, ᱵᱟᱝᱢᱟ ᱠᱟᱛᱷᱟᱭ, ᱟᱢ ᱫᱚ ᱚᱠᱚᱭ ᱛᱤᱨᱞᱟᱹ ᱦᱚᱸ ᱟᱞᱚᱢ ᱯᱟᱹᱛᱭᱟᱹᱣ ᱟᱠᱚᱣᱟ, ᱟᱞᱚᱢ ᱩᱱᱠᱩ ᱥᱟᱶ ᱛᱮᱫᱚ ᱛᱤᱥ ᱦᱚᱸ ᱥᱚᱢᱯᱚᱨᱠᱚ ᱟᱞᱚᱢ ᱛᱚᱞᱟ, ᱮᱸᱰᱮ ᱟᱹᱱᱤᱡ ᱟᱢᱟᱜ ᱨᱟᱡᱽ ᱯᱟᱴ ᱴᱷᱤᱠ ᱛᱟᱦᱮᱱ ᱛᱟᱢᱟ᱾ ᱟᱫᱚ ᱛᱟᱦᱞᱮ ᱠᱷᱟᱱ ᱫᱚ, ᱢᱮᱱᱠᱷᱟᱱ ᱵᱟᱨ ᱵᱟᱨ ᱪᱮᱥᱴᱟ ᱠᱟᱛᱮ ᱨᱮᱦᱚᱸ ᱵᱟᱝ ᱮ ᱵᱟᱛᱟᱣ ᱮ ᱠᱟᱱ ᱛᱟᱦᱮᱸᱫ᱾ ᱢᱮᱱᱠᱷᱟᱱ ᱡᱚᱠᱷᱚᱱᱮ ᱢᱮᱛᱟ ᱫᱮᱭᱟ ᱡᱮ ᱟᱢ ᱫᱚᱧ ᱵᱟᱯᱞᱟ ᱢᱮᱜᱮᱭᱟ, ᱟᱢ ᱴᱷᱮᱱ ᱜᱤᱧ ᱛᱟᱦᱮᱱᱟ, ᱟᱫᱚ ᱡᱚᱛᱚ ᱱᱚᱣᱟ ᱠᱚ ᱠᱟᱛᱷᱟ ᱡᱚᱠᱷᱚᱱ ᱜᱮᱭ ᱢᱮᱛᱟ ᱫᱮᱭᱟ, ᱛᱚᱠᱷᱚᱱ ᱜᱮ ᱟᱫᱚ ᱛᱟᱦᱞᱮ ᱩᱱᱤ ᱫᱚ ᱪᱮᱫ ᱮ ᱪᱤᱠᱟᱹ ᱠᱮᱫᱟ? ᱴᱷᱤᱠ ᱜᱮᱭᱟ, ᱛᱟᱦᱞᱮ ᱯᱟᱹᱛᱭᱟᱹᱣ ᱮᱱᱟ᱾ ᱫᱤᱱ ᱦᱤᱞᱳᱜ ᱢᱤᱫᱴᱟᱝ ᱦᱚᱲ ᱦᱮᱡ ᱥᱮᱱᱛᱮ, ᱦᱮᱡ ᱥᱮᱱᱛᱮ, ᱟᱫᱚ ᱛᱟᱦᱞᱮ ᱯᱟᱹᱛᱭᱟᱹᱣ ᱦᱚᱪᱚ ᱠᱮᱫᱮᱭᱟ, ᱛᱟᱦᱞᱮ ᱵᱟᱯᱞᱟᱜ ᱜᱮᱭᱟ ᱞᱟᱝ᱾ ᱟᱫᱚ ᱩᱱᱠᱤᱱᱟᱜ ᱫᱚ ᱱᱚᱜᱼᱚᱭ ᱱᱚᱝᱠᱟ ᱜᱮ ᱠᱷᱮᱞᱰᱩ ᱠᱷᱮᱞᱳᱰ ᱫᱚ ᱛᱟᱦᱮᱸᱭᱮᱱᱟ᱾ ᱢᱮᱱᱠᱷᱟᱱ ᱟᱵᱚᱣᱟᱜ ᱦᱩᱫᱩᱲ ᱨᱟᱡᱽ ᱨᱮᱱ ᱵᱟᱝᱢᱟ ᱠᱟᱛᱷᱟᱭ ᱞᱟᱹᱭ ᱟᱠᱚ, ᱮᱭᱟᱭ ᱜᱚᱴᱮᱡ ᱟᱡ ᱨᱮᱱ ᱢᱟᱱᱮ ᱯᱟᱹᱭᱦᱟᱹ ᱦᱚᱸᱠᱚ ᱛᱟᱦᱮᱸ ᱠᱟᱱ ᱛᱟᱭᱟ᱾ ᱩᱱᱠᱩ ᱫᱚ ᱢᱤᱫ ᱜᱷᱟᱹᱲᱤᱡ ᱦᱚᱸ ᱵᱟᱠᱚ ᱧᱮᱞ ᱟᱫᱮᱭᱟ, ᱥᱚᱵ ᱥᱚᱢᱚᱭ ᱠᱚ ᱥᱚᱸᱜᱮ ᱛᱮᱠᱚ ᱛᱟᱦᱮᱱᱟ᱾ ᱟᱨ ᱱᱚᱝᱠᱟ ᱜᱮ ᱥᱩᱫᱷᱩ ᱢᱟᱛᱨᱚ ᱚᱱᱟ ᱵᱟᱝᱢᱟ ᱠᱟᱛᱷᱟᱭ ᱜᱤᱛᱤᱡ ᱥᱚᱢᱚᱭ ᱛᱮᱫ ᱠᱚ ᱮᱥᱠᱟᱨ ᱠᱚ ᱟᱲᱟᱜ ᱜᱚᱫ ᱠᱟᱭᱟ, ᱵᱟᱠᱷᱟᱱ ᱥᱟᱨᱟ ᱠᱷᱚᱱ ᱜᱮ ᱟᱫᱚ ᱩᱱᱤ ᱫᱚ ᱩᱱᱠᱩ ᱥᱟᱶ ᱜᱮᱭ ᱛᱟᱦᱮᱱᱟ᱾ ᱟᱫᱚ ᱱᱚᱜᱼᱚᱭ ᱱᱚᱣᱟ ᱠᱚ ᱠᱟᱛᱷᱟ ᱡᱚᱛᱚ ᱠᱚ ᱵᱩᱡᱽ ᱠᱮᱫᱟ, ᱫᱮᱵᱽᱨᱟᱡᱽ ᱦᱚᱸᱭ ᱵᱩᱡᱽ ᱠᱮᱫᱟ, ᱩᱱᱠᱩ ᱨᱮᱱ ᱟᱨᱡᱚ ᱠᱚᱨᱮᱱ ᱨᱟᱡᱟ ᱦᱚᱸ, ᱡᱮ ᱱᱩᱭ ᱫᱚ ᱛᱟᱦᱞᱮ ᱱᱚᱜᱼᱚᱭ ᱱᱚᱝᱠᱟᱱ ᱚᱠᱛᱚ ᱨᱮᱜᱮ, ᱚᱱᱮ ᱡᱚᱠᱷᱚᱱ ᱮᱥᱠᱟᱨᱮ ᱪᱟᱞᱟᱜᱼᱟ, ᱚᱱᱮ ᱩᱱ ᱥᱚᱢᱚᱭ ᱜᱮ ᱛᱟᱦᱞᱮ ᱩᱱᱤ ᱫᱚ ᱱᱚᱝᱠᱟ ᱠᱟᱛᱮ ᱢᱟᱱᱮ ᱟᱺᱰᱤᱡ ᱩᱰᱩᱠᱮ ᱦᱩᱭᱩᱜᱼᱟ᱾ ᱛᱟᱦᱞᱮ ᱫᱮᱵᱤ ᱚᱱᱟ ᱠᱚᱭ ᱢᱮᱛᱟ ᱫᱮᱭᱟ᱾ ᱚᱱᱟ ᱛᱟᱭᱚᱢ ᱩᱱᱤ ᱢᱟᱭ ᱜᱟᱛᱮᱭᱮᱱ ᱜᱮ, ᱚᱱᱟ ᱥᱟᱶᱛᱮ ᱡᱚᱠᱷᱚᱱ ᱵᱟᱝᱢᱟ ᱠᱟᱛᱷᱟᱭ ᱟᱨᱦᱚᱸ ᱩᱱᱠᱩ ᱨᱮᱱ ᱜᱮ ᱠᱩᱲᱤ ᱜᱤᱫᱽᱨᱟᱹ, ᱫᱮᱵᱽᱨᱟᱡᱽ ᱨᱮᱱ ᱩᱱᱠᱩ ᱨᱮᱱ ᱠᱩᱲᱤ ᱜᱤᱫᱽᱨᱟᱹ ᱜᱮ ᱟᱨᱦᱚᱸᱭ ᱵᱷᱮᱡᱟ ᱠᱮᱫ ᱠᱚᱣᱟ ᱢᱚᱬᱮ ᱜᱚᱴᱮᱡ, ᱵᱟᱝᱢᱟ ᱠᱟᱛᱷᱟᱭ ᱩᱱᱤ ᱫᱚ ᱥᱮᱱᱚᱜ ᱯᱮ ᱟᱨ ᱡᱟᱦᱟᱸ ᱞᱮᱠᱟ ᱠᱟᱛᱮ ᱜᱮ ᱯᱚᱞᱚᱥᱤ ᱠᱟᱛᱮ ᱩᱰᱩᱠ ᱟᱹᱜᱩ ᱯᱮ᱾ ᱟᱫᱚ ᱦᱚᱸᱜᱼᱚᱭ ᱱᱚᱝᱠᱟ ᱠᱟᱛᱮ ᱡᱚᱠᱷᱚᱱ ᱠᱚ ᱩᱰᱩᱠ ᱟᱹᱜᱩ ᱠᱮᱫᱮᱭᱟ, ᱟᱨ ᱟᱹᱜᱩ ᱠᱟᱛᱮ ᱜᱮ ᱵᱟᱝᱢᱟ ᱠᱟᱛᱷᱟᱭ ᱩᱱᱤ ᱫᱚ ᱟᱫᱚ ᱠᱚ ᱫᱮᱵᱤ ᱠᱚ ᱢᱮᱛᱟᱭ ᱠᱟᱱᱟ ᱟᱠᱚᱨᱮᱱ ᱠᱩᱲᱤ ᱜᱤᱫᱽᱨᱟᱹ ᱡᱮ ᱱᱩᱭ ᱫᱚ ᱟᱢ ᱫᱚ ᱜᱚᱡᱮ ᱜᱮ ᱦᱩᱭᱩᱜ ᱛᱟᱢᱟ᱾ ᱩᱱᱤ ᱛᱚ ᱜᱚᱡ ᱵᱟᱭ ᱨᱮᱵᱮᱱᱟ, ᱢᱮᱱᱫᱟ ᱤᱧ ᱫᱚ ᱱᱩᱭ ᱫᱚ ᱡᱟᱶᱟᱭ ᱠᱟᱱ ᱛᱤᱧᱟᱹᱭ, ᱟᱫᱚ ᱱᱩᱭ ᱜᱚᱡ ᱠᱟᱛᱮ ᱫᱚ ᱤᱧ ᱫᱚ ᱨᱟᱺᱰᱤ ᱫᱚ ᱪᱟᱜ ᱤᱧ ᱨᱟᱺᱰᱤᱜᱼᱟ᱾ ᱩᱱ ᱥᱚᱢᱚᱭ ᱫᱮᱵᱽᱨᱟᱡᱽ ᱮ ᱢᱮᱱᱫᱟ, ᱵᱟᱝ, ᱟᱢ ᱱᱩᱭ ᱡᱩᱫᱤᱢ ᱜᱚᱡᱮᱭᱟ, ᱛᱟᱦᱞᱮ ᱟᱢ ᱱᱚᱣᱟ ᱢᱟᱱᱮ ᱜᱚᱴᱟ ᱪᱮᱫ ᱵᱚᱱ ᱢᱮᱱᱟ, ᱚᱱᱟ ᱥᱮᱸᱜᱮᱞ ᱛᱤ ᱵᱷᱳᱨ ᱨᱮᱱ, ᱥᱮᱸᱜᱮᱞ ᱛᱤᱛᱤ ᱵᱷᱳᱨ ᱨᱮᱱ, ᱢᱟᱱᱮ ᱛᱤᱱ ᱥᱟᱺᱜᱤᱧ ᱪᱟᱸᱫᱚᱭ ᱢᱟᱨᱥᱟᱞ ᱮᱫᱟ, ᱥᱤᱧ ᱪᱟᱸᱫᱚ, ᱩᱱ ᱥᱟᱺᱜᱤᱧ ᱵᱷᱳᱨ ᱨᱮᱱ ᱦᱚᱲ ᱟᱢ ᱫᱚᱠᱚ ᱥᱮᱵᱟ ᱢᱮᱭᱟ᱾ ᱛᱟᱦᱞᱮ ᱩᱱ ᱥᱚᱢᱚᱭ ᱟᱫᱚᱭ ᱢᱮᱱᱫᱟ, "ᱵᱟᱝ, ᱱᱚᱣᱟ ᱫᱚ ᱤᱧ ᱫᱟᱨᱟᱭ ᱛᱮᱫᱚ ᱵᱟᱝ ᱦᱩᱭᱩᱜᱼᱟ᱾" ᱪᱮᱫᱟᱜ ᱥᱮ ᱩᱱ ᱥᱚᱢᱚᱭ ᱩᱱᱤ ᱫᱚ ᱵᱟᱝᱢᱟ ᱠᱟᱛᱷᱟᱭ ᱟᱡ ᱨᱮᱱ ᱫᱮᱵᱽᱨᱟᱡᱽ ᱨᱮᱱ ᱮᱴᱟᱜ ᱦᱚᱲ ᱜᱮ ᱩᱱᱠᱩ ᱠᱚᱠᱚ ᱜᱚᱡ ᱠᱮᱫᱮᱭᱟ᱾ ᱟᱨ ᱜᱚᱡ ᱠᱟᱛᱮ, ᱵᱟᱝ, ᱩᱱ ᱥᱚᱢᱚᱭ ᱟᱫᱚ ᱱᱚᱣᱟ ᱠᱟᱛᱷᱟᱭ ᱢᱮᱱ ᱟᱠᱟᱫᱟ, ᱢᱮᱱᱫᱟᱭ, ᱜᱚᱡ ᱠᱮᱫᱮ ᱠᱷᱟᱱ ᱜᱮ ᱟᱫᱚ ᱢᱮᱱᱫᱟ, "ᱤᱧ ᱫᱚ ᱩᱱᱤ, ᱛᱚᱵᱮ ᱱᱚᱣᱟ ᱢᱤᱫᱴᱟᱝ ᱠᱟᱛᱷᱟ ᱤᱢᱟᱹᱧ ᱯᱮ, ᱤᱧᱟᱹᱜ ᱯᱩᱡᱟᱹ ᱞᱟᱦᱟᱨᱮ ᱩᱱᱤ ᱯᱩᱡᱟᱹᱣᱟᱭ ᱦᱩᱭᱩᱜᱼᱟ᱾" ᱩᱱ ᱥᱚᱢᱚᱭ ᱫᱮᱵᱽᱨᱟᱡᱽ ᱮ ᱢᱮᱱᱫᱟ, "ᱵᱟᱝᱢᱟ ᱠᱟᱛᱷᱟᱭ, ᱟᱢ ᱫᱚ ᱡᱩᱫᱤ ᱩᱱᱤ ᱞᱟᱦᱟᱛᱮ ᱯᱩᱡᱟᱹᱜᱼᱟᱭ, ᱟᱢᱟᱜ ᱡᱟᱸᱜᱟ ᱞᱟᱛᱟᱨ ᱨᱮᱭ ᱛᱟᱦᱮᱱᱟ, ᱟᱢᱟᱜ ᱡᱟᱸᱜᱟ ᱞᱟᱛᱟᱨ ᱨᱮᱭ ᱛᱟᱦᱮᱱᱟ, ᱮᱸᱰᱮ ᱡᱟᱹᱱᱤᱡ ᱟᱢ ᱫᱚᱞᱮ ᱯᱩᱡᱟᱹᱣᱟᱢᱟ, ᱢᱟᱱᱮ ᱩᱱᱤ ᱫᱚᱵᱚᱱ ᱯᱩᱡᱟᱹᱣᱟᱭᱟ, ᱟᱨ ᱚᱱᱟ ᱯᱚᱨ ᱟᱢ ᱫᱚᱞᱮ ᱯᱩᱡᱟᱹᱣᱟᱢᱟ᱾" ᱛᱟᱦᱞᱮ ᱚᱱᱟ ᱦᱚᱸᱭ ᱨᱮᱵᱮᱱ ᱦᱚᱪᱚ ᱠᱮᱫ ᱠᱚᱣᱟ᱾ ᱵᱮᱥ, ᱵᱷᱟᱞᱤᱭᱮᱱᱟ, ᱛᱟᱦᱞᱮ ᱚᱱᱟ ᱠᱚᱦᱚᱸᱭ ᱨᱮᱵᱮᱱ ᱮᱱᱟ᱾ ᱩᱱ ᱥᱚᱢᱚᱭ ᱟᱫᱚ ᱛᱟᱦᱞᱮ ᱱᱚᱛᱮ ᱫᱮᱵᱤ ᱢᱮᱱ ᱠᱮᱫᱟ, "ᱤᱧᱟᱹᱜ ᱪᱤᱛᱟᱹᱨ ᱡᱚᱠᱷᱚᱱ ᱜᱮᱯᱮ ᱵᱮᱱᱟᱣᱟ, ᱪᱤᱛᱟᱹᱨ ᱢᱟᱱᱮ ᱢᱩᱴᱷᱟᱹᱱ, ᱛᱟᱦᱞᱮ ᱚᱱᱟ ᱢᱩᱴᱷᱟᱹᱱ ᱯᱮ ᱵᱮᱱᱟᱣ ᱠᱷᱟᱡ ᱤᱧ ᱫᱚ ᱠᱩᱥᱵᱤ ᱚᱲᱟᱜ ᱨᱮᱱᱟᱜ ᱦᱟᱥᱟ ᱛᱮ ᱤᱧᱟᱹᱜ ᱢᱩᱨᱛᱤ ᱯᱮ ᱵᱮᱱᱟᱣᱟ᱾ ᱪᱮᱫᱟᱜ ᱥᱮ ᱤᱧ ᱫᱚ ᱢᱤᱫᱴᱟᱝ ᱠᱩᱥᱵᱤ ᱟᱭᱳ ᱠᱟᱹᱱᱟᱹᱧ᱾ ᱪᱮᱫᱟᱜ ᱥᱮ ᱡᱟᱦᱟᱸᱭ ᱫᱚ ᱤᱧ ᱫᱚ ᱟᱯᱱᱟᱨ ᱟᱨᱡᱚ ᱠᱚ ᱵᱟᱹᱜᱤ ᱠᱟᱛᱮ ᱮᱴᱟᱜ ᱟᱹᱫᱤᱵᱟᱹᱥᱤ ᱦᱚᱲ ᱥᱮᱫ ᱤᱧ ᱡᱟᱶᱟᱭ ᱟᱠᱟᱱᱟ᱾ ᱛᱟᱦᱞᱮ ᱤᱧ ᱫᱚ ᱡᱟᱦᱟᱸᱭ ᱫᱚ ᱚᱱᱮ ᱚᱱᱠᱟ ᱠᱳᱱᱳ ᱡᱟᱹᱛ ᱫᱷᱚᱨᱚᱢ ᱨᱮᱱᱟᱜ ᱠᱳᱱᱳ ᱢᱟᱱᱟᱣ ᱵᱟᱛᱟᱣ ᱵᱟᱹᱱᱩᱜᱼᱟ, ᱩᱱᱠᱩᱣᱟᱜ ᱚᱲᱟᱜ ᱨᱮᱱᱟᱜ ᱦᱟᱥᱟ ᱛᱮ ᱤᱧᱟᱹᱜ ᱢᱩᱨᱛᱤ ᱯᱮ ᱵᱮᱱᱟᱣᱟ᱾" ᱟᱫᱚ ᱩᱱᱤ ᱥᱟᱶᱛᱮ ᱩᱱᱠᱩ ᱢᱚᱬᱮ ᱜᱚᱴᱮᱡ ᱟᱨᱚ ᱠᱩᱲᱤ ᱜᱤᱫᱽᱨᱟᱹ ᱠᱚ ᱛᱟᱦᱮᱸ ᱠᱟᱱ, ᱩᱱᱠᱩ ᱦᱚᱸ ᱛᱚᱠᱚ, ᱩᱱᱠᱩ ᱟᱹᱛᱠᱤᱨ ᱨᱮᱠᱚ ᱜᱚᱲᱚ ᱞᱮᱱ᱾ ᱟᱫᱚ ᱩᱱᱠᱩ ᱠᱚᱜᱮ ᱵᱟᱝᱢᱟ ᱠᱟᱛᱷᱟᱭ ᱩᱱᱠᱩ ᱠᱩᱥᱵᱤ ᱞᱮᱠᱟ ᱠᱚ ᱟᱪᱟᱨ ᱵᱮᱵᱚᱦᱟᱨ ᱞᱮᱫᱟ ᱩᱱᱠᱩ ᱠᱚᱫᱚ᱾ ᱟᱫᱚ ᱚᱱᱟ ᱦᱚᱛᱮᱡ ᱛᱮ ᱩᱱᱠᱩ ᱫᱚ ᱵᱟᱝᱢᱟ ᱠᱟᱛᱷᱟᱭ ᱵᱷᱤᱱᱟᱹ ᱨᱮ ᱩᱱᱠᱩ ᱟᱨᱡᱚ ᱠᱚᱦᱚᱸ ᱚᱲᱟᱜ ᱫᱩᱣᱟᱹᱨ ᱠᱚ ᱥᱮ ᱱᱟᱪᱱᱤ ᱞᱮᱠᱟ ᱠᱚ ᱫᱚᱦᱚ ᱟᱠᱟᱫ ᱠᱚᱣᱟ᱾ ᱟᱫᱚ ᱩᱱᱠᱩ ᱫᱚ ᱚᱱᱠᱟ ᱜᱮ ᱡᱟᱭᱡᱩᱜᱽ ᱜᱮ ᱟᱨᱠᱤ ᱪᱤᱨᱚᱠᱟᱞ ᱜᱮ ᱩᱱᱠᱩ ᱫᱚ ᱚᱱᱠᱟ ᱜᱮᱠᱚ ᱛᱟᱦᱮᱱᱟ, ᱩᱱᱠᱩᱣᱟᱜ ᱫᱚ ᱚᱱᱟ ᱯᱟᱨᱢᱤᱥᱚᱱ ᱫᱚ ᱛᱟᱦᱮᱸᱭᱮᱱ ᱛᱟᱠᱚᱣᱟ᱾ ᱟᱵᱚ ᱞᱮᱠᱟ ᱡᱮ ᱵᱟᱲ ᱠᱟᱠᱚᱣᱟ ᱵᱚᱱ ᱥᱮᱵᱚᱱ ᱪᱤᱠᱟ ᱠᱚᱣᱟ, ᱚᱱᱟ ᱫᱚ ᱵᱟᱝ᱾ ᱟᱫᱚ ᱚᱱᱟ ᱦᱚᱛᱮᱡ ᱛᱮᱜᱮ ᱱᱮᱛᱟᱨ ᱦᱚᱸ ᱩᱱᱤᱭᱟᱜ ᱢᱩᱨᱛᱤ ᱫᱚ ᱚᱱᱟ ᱠᱩᱥᱵᱤ ᱚᱲᱟᱜ ᱨᱮᱱᱟᱜ ᱦᱟᱥᱟ ᱛᱮᱠᱚ ᱵᱮᱱᱟᱣᱟ᱾ ᱟᱫᱚ ᱱᱚᱣᱟ ᱫᱚ ᱤᱧᱟᱹᱜ ᱢᱮᱱ ᱫᱚ ᱵᱟᱝ, ᱟᱯᱮ ᱥᱩᱨ ᱥᱩᱯᱩᱨ ᱠᱚᱨᱮ ᱡᱟᱦᱟᱸᱭ ᱩᱱᱠᱩ ᱟᱵᱚᱨᱮᱱ ᱦᱤᱱᱫᱩ ᱠᱚ, ᱡᱟᱦᱟᱸᱭ ᱫᱚ ᱢᱩᱨᱛᱤ ᱵᱮᱱᱟᱣ ᱠᱟᱛᱮ ᱠᱚ ᱵᱚᱸᱜᱟ ᱵᱩᱨᱩᱣᱟᱭ ᱠᱟᱱ ᱩᱱᱤ ᱫᱮᱵᱤ, ᱩᱱᱠᱩ ᱱᱟᱥᱮᱱᱟᱜ ᱯᱮ ᱠᱩᱞᱤ ᱞᱮᱜᱟ ᱠᱚᱣᱟ, "ᱟᱪᱪᱷᱟ, ᱟᱯᱮ ᱠᱤ ᱱᱚᱰᱮ ᱚᱱᱟ ᱡᱟᱦᱟᱸ ᱫᱚ ᱵᱟᱹᱭᱥᱤᱭᱟ ᱯᱟᱲᱟ ᱨᱮᱱᱟᱜ ᱥᱮ ᱩᱱᱠᱩ ᱚᱲᱟᱜ ᱨᱮᱱᱟᱜ ᱦᱟᱥᱟ ᱛᱮ ᱯᱮ ᱵᱮᱱᱟᱣᱮᱭᱟ?" ᱧᱮᱞᱟᱢ ᱦᱟᱸᱜ ᱟᱠᱚ ᱛᱮᱜᱮ ᱠᱚ ᱢᱮᱱᱟ, "ᱵᱟᱝ, ᱠᱟᱹᱴᱤᱡ ᱦᱟᱥᱟ ᱨᱮᱱᱟᱜ ᱫᱚᱨᱠᱟᱨ ᱦᱮᱱᱟᱜᱼᱟ, ᱟᱨ ᱚᱱᱟ ᱫᱚᱞᱮ ᱟᱹᱜᱩᱭᱟ᱾" ᱢᱮᱱᱠᱷᱟᱱ ᱚᱱᱮ ᱚᱱᱟ ᱫᱚ, ᱚᱱᱟ ᱪᱷᱟᱲᱟᱭ ᱢᱮᱱ ᱠᱟᱫᱟ, "ᱤᱧ ᱫᱚ ᱵᱟᱹᱧ ᱵᱮᱱᱟᱣᱟ᱾" ᱮᱠᱟᱞ, ᱟᱨ ᱵᱟᱯᱮ ᱵᱮᱱᱟᱣ ᱫᱟᱲᱮᱭᱟᱜᱼᱟ᱾ ᱮᱠᱟᱞ, ᱚᱱᱟ ᱢᱟ ᱦᱟᱸᱜ ᱪᱟᱞᱟᱣᱮᱱ ᱚᱱᱟ ᱫᱮᱵᱤ ᱫᱩᱨᱜᱟᱹ ᱥᱮ ᱱᱤᱛ ᱡᱟᱦᱟᱸ ᱦᱮᱸ, ᱟᱫᱚ ᱦᱚᱸᱜᱼᱚᱭ ᱦᱤᱱᱫᱩ ᱠᱚᱠᱚ ᱯᱟᱞᱟᱣ ᱵᱟᱛᱟᱣᱮᱫ, ᱢᱚᱦᱤᱥᱟᱥᱩᱨ ᱵᱚᱫᱷ, ᱱᱚᱣᱟ ᱠᱚ ᱥᱮᱫ ᱠᱟᱛᱷᱟ ᱪᱟᱞᱟᱣᱱᱟ᱾ ᱫᱟᱸᱥᱟᱭ ᱟᱵᱚ ᱫᱚ ᱚᱱᱟ ᱦᱩᱫᱩᱲ, ᱚᱱᱟ ᱫᱟᱸᱥᱟᱭ ᱫᱚ ᱛᱟᱦᱞᱮ ᱟᱵᱚ ᱪᱮᱫᱟᱜ ᱵᱚᱱ ᱮᱱᱮᱡᱟ? ᱚᱱᱟ ᱢᱟ ᱦᱩᱫᱩᱲ ᱫᱩᱨᱜᱟᱹᱣᱟᱜ ᱠᱟᱛᱷᱟ᱾ ᱦᱳᱭ, ᱟᱫᱚ ᱚᱱᱟᱜᱤᱧ ᱞᱟᱹᱭᱫᱟ᱾ ᱟᱫᱚ ᱛᱟᱦᱞᱮ ᱦᱚᱸᱜᱼᱚᱭ ᱱᱩᱱ ᱥᱚᱢᱚᱭ ᱟᱫᱚ ᱟᱵᱚᱨᱮᱱ ᱨᱟᱡᱽ ᱢᱟᱠᱚ ᱟᱹᱠᱤᱨ ᱠᱮᱫᱮ, ᱟᱵᱚᱨᱮᱱ ᱮᱭᱟᱭ ᱜᱚᱴᱮᱡ ᱯᱟᱹᱭᱦᱟᱹ ᱢᱟᱠᱚ ᱫᱚᱥᱟᱨ ᱦᱤᱞᱳᱜ ᱫᱚᱠᱚ ᱯᱟᱸᱡᱟᱭᱮ ᱠᱟᱱᱟ, ᱚᱠᱟᱭᱮᱱᱟᱭ, ᱛᱮᱦᱮᱧ ᱫᱚ ᱵᱟᱭ ᱩᱰᱩᱠᱚᱜ ᱠᱟᱱ ᱛᱟᱵᱚᱱᱟ ᱟᱵᱚᱨᱮᱱ ᱨᱟᱡᱽ᱾ ᱛᱟᱦᱞᱮ ᱩᱭᱦᱟᱹᱨ ᱠᱮᱫᱟ ᱠᱚ, ᱱᱤᱥᱪᱚᱭ ᱡᱟᱦᱟᱸᱭ ᱵᱟᱝ ᱡᱟᱦᱟᱸᱭ ᱱᱩᱭ ᱫᱚᱠᱚ ᱟᱹᱛᱠᱤᱨ ᱠᱟᱫᱮᱭᱟ, ᱟᱵᱚ ᱵᱤᱱ ᱞᱟᱹᱭᱛᱮ ᱚᱠᱟ ᱦᱚᱸ ᱵᱟᱭ ᱪᱟᱞᱟᱜᱼᱟ᱾ ᱛᱟᱦᱞᱮ ᱠᱳᱱᱳ ᱦᱚᱸ ᱡᱟᱦᱟᱸ ᱞᱮᱠᱟ ᱠᱟᱛᱮᱫ ᱜᱮ ᱠᱚᱣᱥᱚᱞ ᱞᱟᱜᱟᱣ ᱠᱟᱛᱮᱫ ᱨᱮᱦᱚᱸ ᱩᱱᱤ ᱫᱚᱠᱚ ᱟᱹᱛᱠᱤᱨ ᱠᱟᱫᱮᱭᱟ᱾ ᱟᱫᱚ ᱩᱱ ᱥᱚᱢᱚᱭ ᱜᱚᱴᱟ ᱠᱚ ᱯᱟᱸᱡᱟᱭᱮ ᱠᱟᱱᱟ, ᱯᱟᱸᱡᱟ ᱯᱟᱸᱡᱟ ᱛᱮ ᱚᱠᱟ ᱨᱮᱦᱚᱸ ᱥᱚᱱᱫᱷᱟᱱ ᱵᱟᱠᱚ ᱧᱟᱢ ᱞᱮᱫᱟ᱾ ᱛᱟᱦᱞᱮ ᱠᱚ ᱢᱮᱱᱫᱟ, ᱛᱟᱦᱞᱮ ᱟᱵᱚᱨᱮᱱ ᱨᱟᱡᱽ ᱫᱚ ᱢᱟᱱᱮ ᱥᱮᱨᱢᱟᱯᱩᱨᱤ, ᱫᱷᱟᱹᱨᱛᱤᱯᱩᱨᱤ, ᱯᱟᱛᱟᱞᱯᱩᱨᱤ ᱡᱚᱛᱚ ᱴᱷᱮᱱ ᱜᱮ ᱡᱤᱛᱠᱟᱹᱨᱮ ᱛᱟᱦᱮᱸ ᱠᱟᱱᱟ, ᱡᱚᱛᱚ ᱡᱟᱭᱜᱟ ᱨᱮᱜᱮ᱾ ᱛᱟᱦᱞᱮ ᱩᱱᱤ ᱫᱚ ᱚᱠᱟᱨᱮ ᱢᱮᱱᱟᱭᱟ ᱥᱮ ᱵᱟᱹᱱᱩᱭᱟ, ᱢᱮᱱᱠᱷᱟᱱ ᱪᱮᱫ ᱵᱚᱱ ᱪᱤᱠᱟᱹᱭᱟ? ᱢᱮᱱᱠᱷᱟᱱ ᱟᱨᱡᱚ ᱠᱚ ᱚᱲᱟᱜ ᱨᱮᱦᱚᱸ, ᱚᱲᱟᱜ ᱨᱮ ᱥᱮᱱ ᱠᱟᱛᱮ ᱯᱟᱸᱡᱟᱭᱮ ᱦᱩᱭᱩᱜᱼᱟ᱾ ᱛᱟᱦᱞᱮ ᱪᱮᱫ ᱪᱤᱠᱟᱹᱭ ᱦᱩᱭᱩᱜ ᱛᱟᱵᱚᱱᱟ? ᱛᱟᱦᱞᱮ ᱟᱵᱚ ᱫᱚ ᱟᱵᱚᱨᱮᱱ ᱯᱟᱹᱭᱦᱟᱹᱣᱟᱜ ᱥᱟᱡᱽ ᱛᱮᱫᱚ ᱵᱟᱵᱚᱱ ᱛᱟᱦᱮᱱᱟ, ᱟᱵᱚᱨᱮᱱ ᱛᱤᱨᱞᱟᱹ ᱠᱚᱣᱟᱜ ᱥᱟᱡᱚᱜ ᱟᱵᱚᱱ ᱟᱨ ᱮᱱᱮᱡ ᱥᱮᱨᱮᱧ ᱛᱟᱞᱟᱛᱮ ᱩᱱᱤ ᱵᱚᱱ ᱯᱟᱸᱡᱟᱭᱮᱭᱟ᱾ ᱟᱫᱚ ᱛᱟᱦᱞᱮ ᱮᱱᱮᱡ ᱥᱮᱨᱮᱧ ᱛᱟᱞᱟ ᱛᱮᱵᱚᱱ ᱯᱟᱸᱡᱟᱭ ᱠᱷᱟᱱ ᱫᱟᱭᱟ ᱜᱮ ᱱᱤᱛᱚᱜ ᱫᱚᱭ ᱟᱫ ᱟᱠᱟᱱ ᱛᱟᱠᱚᱣᱟ᱾ ᱚᱱᱮ ᱩᱱ ᱥᱚᱢᱚᱭ ᱚᱱᱟ ᱛᱮᱜᱮ ᱚᱱᱟ ᱦᱟᱭ ᱨᱮ ᱦᱟᱭ ᱠᱟᱛᱮ ᱫᱚᱠᱚ ᱯᱟᱸᱡᱟ ᱠᱚ ᱩᱰᱩᱠ ᱮᱱᱟ᱾ ᱜᱚᱜᱚ ᱦᱚᱲ ᱞᱮᱠᱟ ᱠᱚ ᱥᱟᱡᱽ ᱟᱠᱟᱱᱟ ᱠᱚ ᱩᱱᱠᱩ ᱠᱚᱲᱟ ᱦᱚᱯᱚᱱ ᱜᱮ, ᱟᱨ ᱜᱚᱜᱚ ᱦᱚᱲ ᱞᱮᱠᱟ ᱥᱟᱡᱽ ᱠᱟᱛᱮ ᱩᱱᱠᱩ ᱫᱚ ᱚᱱᱟ ᱵᱷᱩᱣᱟᱹᱝ, ᱟᱜᱼᱥᱟᱨ ᱫᱚ ᱵᱷᱩᱣᱟᱹᱝ, ᱡᱟᱦᱟᱸ ᱫᱚ ᱦᱚᱛᱚᱫ ᱛᱩᱢᱵᱟᱹ, ᱚᱱᱟ ᱠᱚ ᱛᱚᱞ ᱟᱫᱟ, ᱟᱨ ᱢᱟᱨᱟᱜ ᱯᱤᱧᱪᱟᱹᱨ ᱥᱟᱶᱛᱮ ᱩᱜᱽᱞᱤ ᱦᱚᱸᱠᱚ ᱫᱚᱦᱚ ᱠᱟᱫᱟ᱾ ᱞᱟᱹᱲᱦᱟᱹᱭ ᱨᱮᱱᱟᱜ ᱥᱟᱯᱟᱵ ᱫᱚ ᱚᱱᱟ ᱨᱮᱜᱮ ᱛᱟᱦᱮᱸᱭᱮᱱᱟ᱾ ᱟᱫᱚ ᱱᱚᱜᱼᱚᱭ ᱱᱚᱝᱠᱟ ᱠᱟᱛᱮᱫ ᱜᱮ ᱟᱫᱚ ᱠᱚᱠᱚᱭ ᱡᱩᱜᱤ ᱞᱮᱠᱟ ᱟᱫᱚ ᱫᱤᱥᱚᱢ ᱫᱤᱥᱚᱢ ᱠᱚ ᱥᱟᱸᱜᱷᱟᱨ ᱮᱫᱟ᱾ ᱟᱨ ᱠᱚ ᱪᱤᱠᱟᱹᱭᱟᱢ, ᱠᱚᱠᱚᱭ ᱡᱩᱜᱤ ᱞᱮᱠᱟ ᱥᱮᱱ ᱞᱮᱱᱠᱷᱟᱱ ᱫᱚ ᱠᱚᱭ ᱦᱚᱸ ᱦᱟᱛᱟᱣ ᱦᱩᱭᱩᱜᱼᱟ᱾ ᱥᱟᱱᱛᱟᱲ ᱥᱚᱢᱟᱡᱽ ᱨᱮ ᱠᱚᱭ ᱫᱚ ᱵᱟᱵᱚᱱ ᱦᱟᱛᱟᱣᱟ ᱡᱟᱦᱟᱱᱟᱜ ᱨᱮᱜᱮ᱾ ᱟᱫᱚ ᱩᱱ ᱫᱚ ᱦᱟᱛᱟᱣ ᱛᱮᱠᱚ ᱵᱟᱫᱽᱫᱷᱚ ᱠᱟᱱᱟ ᱡᱮ ᱟᱞᱚ ᱠᱚ ᱩᱨᱩᱢ ᱢᱮᱢᱟ᱾ ᱟᱫᱚ ᱚᱱᱟ ᱦᱚᱛᱮᱡ ᱛᱮᱜᱮ ᱚᱱᱮ ᱚᱱᱠᱟ ᱠᱟᱛᱮᱫ ᱩᱱᱠᱩ ᱫᱚᱠᱚ ᱯᱟᱸᱡᱟ ᱠᱚ ᱩᱰᱩᱠ ᱞᱮᱱ ᱛᱟᱵᱚᱱᱟ᱾ ᱦᱚᱸᱜᱼᱚ ᱱᱚᱣᱟ ᱜᱮ ᱫᱟᱸᱥᱟᱭ ᱮᱱᱮᱡ ᱨᱮᱱᱟᱜ ᱪᱤᱛᱟᱹᱨ ᱫᱚ᱾ ᱞᱟᱹᱭ ᱛᱟᱞᱟᱝ ᱢᱮ, ᱱᱚᱜᱼᱚ ᱱᱟ ᱫᱟᱸᱥᱟᱭ ᱟᱵᱚ ᱮᱱᱮᱡ ᱫᱚ ᱛᱤᱥ ᱵᱚᱱ ᱮᱦᱚᱵᱟ ᱟᱨ ᱛᱤᱥ ᱵᱚᱱ ᱢᱩᱪᱟᱹᱫᱟ? ᱟᱥᱚᱞ ᱟᱵᱚᱣᱟᱜ ᱫᱟᱸᱥᱟᱭ ᱮᱱᱮᱡ ᱫᱚ ᱱᱤᱠᱷᱩᱛ ᱠᱚᱨᱟ ᱫᱚ ᱱᱚᱣᱟ ᱫᱚ ᱦᱟᱸᱜ ᱵᱟᱝ ᱢᱮᱱᱚᱜ ᱠᱟᱱᱟ, ᱪᱮᱫᱟᱜ ᱥᱮ ᱱᱤᱛᱚᱜ ᱥᱚᱲᱚ ᱵᱚᱞᱚ ᱠᱟᱱᱟ ᱥᱮ᱾ ᱟᱫᱚ ᱡᱟᱦᱟᱸ ᱞᱟᱹᱭ ᱠᱮᱫ ᱮᱢ ᱫᱩᱨᱜᱟ ᱢᱚᱱᱫᱤᱨ ᱨᱮ ᱫᱩᱨᱜᱟᱹᱣᱟᱜ ᱵᱚᱸᱜᱟ, ᱮᱱᱦᱤᱞᱳᱜ ᱠᱷᱚᱡ ᱟᱫᱚ ᱟᱵᱚ ᱢᱟ ᱮᱦᱚᱵᱮᱫ ᱵᱚᱱ, ᱩᱱᱠᱩᱣᱟᱜ ᱡᱮ ᱦᱤᱞᱳᱜ ᱠᱷᱚᱡ ᱮᱦᱚᱵᱚᱜ ᱠᱟᱱ, ᱟᱫᱚ ᱮᱱᱦᱤᱞᱳᱜ ᱠᱷᱚᱡ ᱜᱮᱵᱚᱱ ᱮᱦᱚᱵᱚᱜ ᱠᱟᱱᱟ᱾ ᱟᱫᱚ ᱱᱚᱰᱮ ᱢᱤᱫᱴᱟᱝ ᱠᱟᱛᱷᱟ, ᱟᱵᱚᱣᱟᱜ ᱥᱮᱨᱮᱧ ᱫᱩᱨᱟᱹᱝ ᱛᱟᱞᱟᱛᱮ ᱡᱟᱦᱟᱸ ᱫᱚ ᱵᱩᱡᱩᱜ ᱠᱟᱱᱟ, ᱪᱮᱫ ᱞᱮᱠᱟ ᱵᱩᱡᱩᱜ ᱠᱟᱱᱟ? ᱡᱚᱠᱷᱚᱱ ᱟᱵᱚᱨᱮᱱ ᱮᱱᱮᱡ ᱠᱚᱲᱟ ᱠᱚ ᱡᱚᱠᱷᱚᱱ ᱠᱚ ᱮᱴᱟᱜ ᱟᱹᱛᱩ, ᱟᱠᱚ ᱟᱹᱛᱩ ᱠᱷᱚᱱ ᱮᱴᱟᱜ ᱟᱹᱛᱩ ᱠᱚ ᱩᱱᱤ ᱯᱟᱸᱡᱟ ᱠᱚ ᱪᱟᱞᱟᱣ ᱠᱟᱱᱟ, ᱟᱫᱚ ᱩᱱ ᱥᱚᱢᱚᱭ ᱱᱚᱝᱠᱟᱱ ᱢᱤᱫᱴᱟᱝ ᱟᱲᱟᱝ ᱠᱚ ᱛᱟᱨᱠᱚ ᱠᱟᱣᱫᱟ ᱡᱮ ᱵᱟᱝᱢᱟ ᱠᱟᱛᱷᱟᱭ, ᱦᱟᱭ ᱨᱮ, ᱦᱟᱭ ᱨᱮ, ᱦᱟᱭ ᱨᱮ, ᱦᱟᱭ᱾ ᱠᱩᱞᱤ ᱛᱮᱦᱚᱸ ᱵᱤᱞᱤ ᱫᱮ ᱵᱟᱞᱟᱱ ᱫᱟᱹᱭ ᱱᱟ ᱫᱟᱹᱭ, ᱵᱟᱲᱜᱮ ᱛᱮᱦᱚᱸ ᱵᱤᱞᱤ ᱫᱮ ᱵᱟᱞᱟᱱ ᱫᱟᱹᱭ ᱱᱟ ᱫᱟᱹᱭ᱾ ᱱᱩᱠᱩ ᱱᱮᱲᱚᱢ ᱫᱟᱸᱥᱟᱭ ᱫᱟᱬᱟᱱ ᱠᱚᱲᱟ ᱠᱚ ᱫᱟᱹᱭ ᱱᱟ ᱫᱟᱹᱭ᱾ ᱱᱩᱠᱩ ᱱᱮᱲᱚᱢ ᱫᱤᱥᱚᱢ ᱥᱟᱸᱜᱟᱛ ᱠᱟᱢᱨᱩ ᱜᱩᱨᱩ ᱨᱮᱱ ᱠᱚᱭᱰᱟ ᱨᱟᱯᱟᱡᱽ ᱠᱚ᱾ ᱟᱫᱚ ᱛᱟᱦᱞᱮ ᱦᱩᱜᱼᱩ ᱱᱩᱠᱩ ᱠᱟᱢᱨᱩ ᱜᱩᱨᱩ ᱨᱮᱱ ᱡᱟᱦᱟᱸᱭ ᱫᱚ ᱪᱮᱞᱟ ᱠᱚᱭᱰᱟ ᱨᱟᱯᱟᱡᱽ ᱠᱚ, ᱟᱫᱚ ᱦᱩᱜᱼᱩ ᱱᱩᱠᱩ ᱦᱚᱸᱜᱼᱚ ᱱᱚᱣᱟ ᱠᱚ ᱞᱟᱹᱭᱟ᱾ ᱟᱫᱚ ᱟᱨᱚ ᱠᱚ ᱥᱮᱨᱮᱧᱟ, ᱯᱟᱹᱭ ᱛᱮᱦᱚᱸ ᱯᱟᱹᱭ ᱯᱮᱨᱮᱱᱟ ᱡᱟᱹᱱᱤ, ᱦᱟᱴᱟ ᱛᱮᱦᱚᱸ ᱦᱟᱴᱟ ᱯᱮᱨᱮᱱᱟ ᱡᱟᱹᱱᱤ, ᱫᱮᱵᱤ ᱨᱮ ᱫᱩᱨᱜᱟᱹ ᱦᱟᱸᱥ ᱠᱷᱮᱞᱟᱭ᱾ ᱟᱫᱚ ᱱᱚᱜᱼᱚᱭ ᱱᱚᱰᱮ ᱛᱟᱦᱞᱮ ᱮᱱ ᱦᱤᱞᱳᱜ ᱩᱱᱤ ᱯᱟᱸᱡᱟ ᱦᱟᱱᱟ ᱚᱲᱟᱜ ᱱᱚᱣᱟ ᱚᱲᱟᱜ ᱠᱚ ᱪᱟᱞᱟᱜ ᱠᱟᱱᱟ᱾ ᱟᱫᱚ ᱚᱱᱟ ᱠᱚᱭᱰᱟ ᱨᱟᱯᱟᱡᱽ ᱨᱮᱱ ᱠᱟᱢᱨᱩ ᱜᱩᱨᱩ ᱨᱮᱱ ᱪᱮᱞᱟ ᱠᱚᱲᱟ ᱠᱚᱠᱚ ᱥᱟᱡᱟᱣ ᱟᱠᱟᱱᱟ ᱟᱨ ᱠᱚ ᱪᱟᱞᱟᱜ ᱠᱟᱱᱟ᱾ ᱟᱫᱚ ᱛᱟᱦᱞᱮ ᱜᱚᱴᱟ ᱫᱩᱱᱤᱭᱟᱹ ᱠᱚ ᱧᱮᱞ ᱟᱹᱪᱩᱨ ᱠᱟᱱᱟ᱾ ᱟᱫᱚ ᱛᱟᱦᱞᱮ ᱠᱚᱭᱰᱟ ᱨᱟᱯᱟᱡᱽ ᱢᱮᱱ ᱞᱮᱠᱷᱟᱱ ᱜᱮ ᱦᱟᱸᱜ ᱛᱟᱦᱞᱮ ᱠᱚ ᱵᱩᱡᱷᱟᱹᱣᱟ, ᱟᱞᱮᱨᱮᱱ ᱩᱱᱤ ᱨᱟᱡᱽ ᱦᱚᱸᱭ ᱟᱸᱡᱚᱢ ᱞᱮᱠᱷᱟᱡ ᱮ ᱵᱩᱡᱷᱟᱹᱣ ᱫᱟᱲᱮᱭᱟᱜᱼᱟ ᱡᱮ ᱛᱟᱦᱞᱮ ᱟᱞᱮᱨᱮᱱ ᱪᱮᱞᱟ ᱠᱚᱲᱟ ᱠᱚ ᱦᱮᱡ ᱠᱟᱱᱟ, ᱟᱞᱮ ᱤᱧ ᱨᱮᱱ ᱨᱟᱯᱟᱡᱽ ᱨᱮᱱ ᱢᱟᱱᱮ ᱡᱟᱦᱟᱸᱭ ᱫᱚ ᱯᱨᱚᱡᱟ ᱠᱚ, ᱛᱟᱦᱞᱮ ᱤᱧ ᱡᱩᱫᱤ ᱵᱚᱱᱫᱤ ᱨᱮ ᱢᱤᱱᱟᱹᱧ ᱨᱮᱦᱚᱸ ᱤᱱᱟᱹ ᱠᱷᱟᱡ ᱮ ᱵᱩᱡᱷᱟᱹᱣ ᱫᱟᱲᱮᱭᱟᱜᱼᱟ᱾ ᱟᱫᱚ ᱚᱱᱟ ᱦᱚᱛᱮᱡ ᱛᱮᱜᱮ ᱠᱩᱞᱦᱤ ᱨᱮ, ᱟᱫᱚ ᱵᱟᱝᱢᱟ ᱠᱟᱛᱷᱟ ᱩᱱᱠᱩ ᱫᱚ ᱠᱚᱠᱚᱭ ᱡᱩᱜᱤ ᱵᱮᱥ ᱛᱮᱠᱚ ᱥᱮᱱ ᱟᱠᱟᱱ ᱦᱚᱛᱮᱡ ᱛᱮ, ᱟᱫᱚ ᱩᱱᱠᱩ ᱫᱚ ᱡᱟᱦᱟᱸ ᱛᱤᱱᱟᱹᱜ ᱜᱮ ᱯᱮ ᱮᱢᱟᱞᱮ, ᱯᱟᱹᱭ ᱛᱮᱦᱚᱸ ᱯᱟᱹᱭ ᱯᱮᱨᱮᱡ ᱨᱮᱦᱚᱸ ᱟᱨ ᱱᱟ ᱡᱟᱹᱱᱤ ᱦᱟᱴᱟᱜ ᱛᱮᱦᱚᱸ ᱦᱟᱴᱟᱜ ᱯᱮᱨᱮᱡ, ᱡᱟᱦᱟᱸ ᱛᱤᱱᱟᱹᱜ ᱜᱮ ᱡᱚᱛᱚ ᱜᱮ ᱟᱫᱚ ᱩᱱᱠᱩ᱾ ᱟᱫᱚ ᱱᱚᱰᱮ ᱦᱚᱸᱜᱼᱚ ᱱᱟ ᱠᱷᱚᱡ ᱵᱩᱡᱩᱜ ᱠᱟᱱᱟ ᱵᱟᱝᱢᱟ ᱠᱟᱛᱷᱟᱭ ᱟᱵᱚᱨᱮᱱ ᱨᱟᱡᱽ ᱜᱮᱭ ᱛᱟᱦᱮᱸ ᱠᱟᱱᱟ ᱦᱚᱸᱜᱼᱚ ᱱᱤᱭᱟᱹ᱾ ᱮᱠᱟᱞ, ᱮᱠᱟᱞ᱾ ᱢᱟᱱᱮ ᱵᱩᱴᱟᱹ ᱥᱟᱺᱦᱤᱡ ᱫᱚ ᱛᱟᱦᱞᱮ ᱟᱵᱚᱣᱟᱜ ᱵᱟᱹᱱᱩᱜᱼᱟ ᱡᱮ ᱛᱤᱥ ᱟᱵᱚ ᱫᱟᱸᱥᱟᱭ ᱵᱚᱱ ᱮᱦᱚᱵᱟ ᱟᱨ ᱛᱤᱥ ᱵᱚᱱ ᱢᱩᱪᱟᱹᱫᱟ᱾ ᱦᱮᱸ, ᱟᱫᱚ ᱦᱚᱸᱜᱼᱚᱭ ᱱᱚᱣᱟ ᱫᱚ, ᱟᱫᱚ ᱢᱤᱫᱴᱟᱝ ᱠᱟᱛᱷᱟ, ᱚᱸᱰᱮᱱᱟᱜ ᱠᱟᱛᱷᱟ ᱡᱩᱫᱤ ᱵᱚᱱ ᱛᱩᱞᱟᱹ ᱡᱚᱠᱷᱟᱭᱟ, ᱛᱟᱦᱞᱮ ᱟᱡᱚᱫᱤᱭᱟᱹ ᱥᱩᱛᱟᱹᱱ ᱴᱟᱺᱰᱤ ᱨᱮᱱᱟᱜ ᱞᱚᱵᱤᱨ ᱵᱟᱹᱭᱥᱤ ᱨᱮᱱᱟᱜ ᱠᱟᱛᱷᱟ ᱨᱮ ᱪᱟᱞᱟᱜ ᱦᱩᱭᱩᱜᱼᱟ᱾ ᱚᱸᱰᱮ ᱪᱮᱫ ᱠᱚ ᱢᱮᱱ ᱞᱮᱫᱟ? ᱵᱟᱝᱢᱟ ᱠᱟᱛᱷᱟᱭ ᱞᱚᱵᱤᱨ ᱵᱟᱹᱭᱥᱤ ᱨᱮ ᱵᱚᱪᱷᱚᱨ ᱜᱮᱠᱚ ᱜᱷᱳᱥᱚᱱᱟᱭᱟ ᱛᱚ, ᱢᱟᱱᱮ ᱥᱮᱫᱟᱭ ᱫᱚ ᱟᱸᱡᱚᱢ ᱠᱟᱛᱷᱟ, ᱢᱟᱱᱮ ᱪᱮᱫ ᱠᱚ ᱢᱮᱱ ᱞᱮᱫᱟ? 10 ᱫᱤᱱ ᱨᱮ ᱫᱟᱸᱥᱟᱭ ᱟᱨ 16 ᱫᱤᱱ ᱨᱮ ᱥᱚᱦᱨᱟᱭ᱾ ᱫᱟᱸᱥᱟᱭ ᱪᱟᱸᱫᱚ ᱨᱮᱱᱟᱜ 10 ᱫᱤᱱ ᱨᱮ ᱫᱟᱸᱥᱟᱭ ᱟᱨ ᱥᱚᱦᱨᱟᱭ ᱪᱟᱸᱫᱚ ᱨᱮᱱᱟᱜ 16 ᱫᱤᱱ ᱨᱮ ᱥᱚᱦᱨᱟᱭ᱾ ᱪᱮᱫᱟᱜ ᱥᱮ ᱚᱱᱟ ᱦᱚᱛᱮᱡ ᱛᱮᱜᱮ ᱟᱵᱚᱣᱟᱜ ᱠᱮᱞᱮᱱᱰᱟᱨ ᱞᱮᱠᱟ ᱛᱮᱫᱚ 10 ᱫᱤᱱ ᱦᱤᱞᱳᱜ ᱜᱮ, ᱢᱟᱱᱮ, ᱟᱵᱚᱣᱟᱜ ᱫᱚ ᱮᱠᱟᱞ, ᱢᱟᱱᱮ, ᱫᱟᱸᱥᱟᱭ ᱫᱚ ᱠᱟᱱᱟ᱾ ᱢᱟᱱᱮ, 10 ᱫᱤᱱ ᱨᱮ ᱫᱟᱸᱥᱟᱭ, ᱥᱩᱛᱟᱹᱱ ᱴᱟᱺᱰᱤ ᱠᱷᱚᱡ ᱠᱚ ᱜᱷᱳᱥᱚᱱᱟᱭᱮᱫ ᱛᱟᱦᱮᱸᱫ, ᱟᱨ 16 ᱫᱤᱱ ᱨᱮᱵᱚᱱ ᱥᱚᱦᱨᱟᱭᱚᱜᱼᱟ᱾ ᱢᱟᱱᱮ, ᱥᱚᱦᱨᱟᱭ ᱪᱟᱸᱫᱚ ᱨᱮᱱᱟᱜ 16 ᱫᱤᱱ ᱫᱚ, ᱥᱚᱦᱨᱟᱭ ᱪᱟᱸᱫᱚ ᱢᱩᱞᱩᱜ ᱠᱟᱛᱮ ᱡᱮ ᱦᱤᱞᱳᱜ 16 ᱫᱤᱱ ᱛᱮ ᱯᱟᱲᱟᱜᱼᱟ, ᱮᱱ ᱦᱤᱞᱳᱜ ᱫᱚ ᱠᱩᱱᱟᱹᱢᱤ ᱯᱟᱲᱟᱜᱼᱟ᱾ ᱥᱮᱫᱟᱭ ᱫᱚ ᱵᱟᱹᱛᱤ ᱢᱟᱨᱥᱟᱞ ᱨᱮᱱᱟᱜ ᱟᱱᱟᱴ ᱛᱟᱦᱮᱸ ᱠᱟᱱ ᱛᱟᱵᱚᱱᱟ᱾ ᱢᱤᱫ ᱧᱤᱫᱟᱹ ᱠᱟᱰᱟᱢ ᱠᱟᱰᱟᱢ ᱮᱱᱮᱡ, ᱢᱚᱬᱮ ᱥᱤᱧ ᱢᱚᱬᱮ ᱧᱤᱫᱟᱹ ᱮᱱᱮᱡ᱾ ᱟᱫᱚ ᱛᱟᱦᱞᱮ ᱚᱱᱟ ᱦᱚᱛᱮᱡ ᱛᱮᱜᱮ ᱴᱷᱤᱠ ᱥᱮᱫᱟᱭ ᱦᱚᱲᱟᱜ ᱚᱱᱟᱜᱮ ᱩᱭᱦᱟᱹᱨ ᱛᱟᱦᱮᱸ ᱠᱟᱱᱟ, ᱥᱚᱦᱨᱟᱭ ᱪᱟᱸᱫᱚ ᱢᱩᱞᱩᱜ ᱠᱟᱛᱮ 16 ᱫᱤᱱ ᱦᱤᱞᱳᱜ ᱛᱮᱫᱚ ᱡᱮᱢᱚᱱ ᱫᱤᱥᱚᱢ ᱨᱮᱱ ᱦᱚᱲ ᱵᱚᱱ ᱥᱚᱦᱨᱟᱭᱚᱜ ᱯᱩᱨᱟᱹᱜ ᱢᱟ ᱥᱮ ᱵᱚᱱ, ᱚᱱᱟᱛᱮ ᱫᱤᱥᱚᱢ ᱠᱷᱩᱱᱴᱟᱹᱣ ᱦᱚᱸ ᱮᱱᱦᱤᱞᱳᱜ ᱫᱚᱠᱚ ᱧᱩᱢ ᱠᱟᱫᱟ, ᱮᱱᱦᱤᱞᱳᱜ ᱫᱚ ᱜᱷᱳᱨᱥᱳᱨ ᱠᱷᱩᱱᱴᱟᱹᱣ ᱢᱟᱦᱟ ᱦᱚᱸ ᱠᱟᱱᱟ᱾ ᱟᱨ ᱫᱟᱸᱥᱟᱭ ᱦᱚᱸ ᱟᱫᱚ ᱵᱟᱝᱢᱟ ᱠᱟᱛᱷᱟᱭ 10 ᱫᱤᱱ ᱪᱟᱸᱫᱚ, ᱫᱟᱸᱥᱟᱭ ᱪᱟᱸᱫᱚᱭ ᱢᱩᱞᱩᱜ ᱟᱹᱱᱤᱡ ᱟᱵᱚ ᱫᱚ ᱫᱟᱸᱥᱟᱭ ᱵᱚᱱ ᱞᱮᱠᱷᱟᱜᱼᱟ᱾ ᱵᱟᱝᱞᱟ ᱠᱮᱞᱮᱱᱰᱟᱨ ᱦᱤᱥᱟᱹᱵ ᱛᱮ ᱛᱤᱦᱤᱧ ᱫᱚ ᱫᱟᱸᱥᱟᱭ ᱪᱟᱸᱫᱚ ᱨᱮᱱᱟᱜ ᱫᱚ 14 ᱛᱟᱹᱨᱤᱠᱷ ᱠᱟᱱᱟ᱾ 14 ᱛᱟᱹᱨᱤᱠᱷ᱾ ᱥᱟᱱᱛᱟᱲᱟᱜ ᱠᱮᱞᱮᱱᱰᱟᱨ ᱫᱚ ᱱᱤᱛ ᱦᱚᱸ ᱫᱟᱸᱥᱟᱭ ᱪᱟᱸᱫᱚ ᱟᱹᱣᱨᱤ ᱵᱚᱞᱚᱜᱼᱟ᱾ ᱱᱩᱭ ᱫᱚ ᱦᱩᱭᱩᱜ ᱠᱟᱱᱟᱭ ᱵᱷᱟᱫᱚᱨ ᱪᱟᱸᱫᱚᱭ ᱪᱟᱞᱟᱜ ᱠᱟᱱᱟ᱾ ᱵᱷᱟᱫᱚᱨ ᱪᱟᱸᱫᱚ ᱡᱚᱠᱷᱚᱱ ᱜᱮ ᱵᱤᱞᱤᱜᱼᱟ, ᱡᱚᱠᱷᱚᱱ ᱜᱮ ᱦᱟᱸᱜ ᱮ ᱜᱩᱡᱩᱜᱼᱟ ᱟᱨ ᱜᱚᱡ ᱠᱟᱛᱮ ᱱᱟᱣᱟᱱᱤᱡ ᱮ ᱢᱩᱞᱩᱜᱚᱜᱼᱟ, ᱮᱱᱦᱤᱞᱳᱜ ᱜᱮ ᱟᱵᱚᱨᱮᱱ ᱫᱚ ᱯᱳᱭᱞᱳ ᱯᱨᱚᱛᱷᱚᱢ ᱫᱚ ᱫᱟᱸᱥᱟᱭ ᱪᱟᱸᱫᱚᱭ ᱦᱩᱭᱩᱜᱼᱟ᱾ ᱚᱱᱮ ᱮᱱᱦᱤᱞᱳᱜ ᱠᱷᱚᱡ ᱡᱩᱫᱤᱢ ᱞᱮᱠᱷᱟ ᱞᱮᱠᱷᱟᱡ 10 ᱫᱤᱱ ᱦᱤᱞᱳᱜ ᱛᱮ ᱫᱟᱸᱥᱟᱭ ᱫᱚᱠᱚ ᱢᱮᱱ ᱟᱠᱟᱫᱟ, 10 ᱫᱤᱱ ᱨᱮ ᱫᱟᱸᱥᱟᱭ᱾ ᱚᱱᱟ ᱫᱚ ᱟᱡᱚᱫᱤᱭᱟᱹ ᱵᱩᱨᱩ ᱪᱮᱛᱟᱱ ᱠᱷᱚᱡ ᱠᱚ ᱜᱷᱳᱥᱚᱱᱟᱭᱮᱫ ᱛᱟᱦᱮᱸᱫ, ᱢᱟᱱᱮ ᱞᱚᱵᱤᱨ ᱵᱟᱹᱭᱥᱤ ᱠᱷᱚᱡ᱾ ᱛᱟᱦᱞᱮ ᱧᱮᱞ ᱢᱮ, ᱦᱚᱸᱜᱼᱚᱭ ᱱᱚᱣᱟ ᱠᱮᱞᱮᱱᱰᱟᱨ ᱫᱚ ᱟᱵᱚᱣᱟᱜ ᱜᱮᱠᱚ ᱢᱟᱱᱟᱣ ᱮᱫᱟ ᱚᱱᱟ 10 ᱫᱤᱱ ᱨᱮᱜᱮ᱾ ᱟᱨ ᱟᱠᱚ ᱫᱚ ᱫᱟᱸᱥᱟᱭ ᱵᱚᱸᱜᱟ ᱚᱠᱟ ᱥᱮᱨᱢᱟ ᱫᱚ ᱢᱟᱱᱮ ᱪᱤᱠᱟᱹᱜᱼᱟ, ᱧᱮᱞ ᱢᱮ, 6-7 ᱠᱚᱨᱮ ᱦᱚᱸ ᱯᱟᱲᱟᱣᱮᱱ ᱜᱮᱭᱟ, ᱚᱠᱟ ᱨᱮᱫᱚ ᱦᱟᱱᱮ ᱫᱟᱸᱥᱟᱭ ᱨᱮᱱᱟᱜ ᱢᱟᱱᱮ ᱪᱮᱫ ᱤᱧ ᱢᱮᱱᱟ, ᱟᱠᱚᱣᱟᱜ ᱠᱮᱞᱮᱱᱰᱟᱨ ᱨᱮᱱᱟᱜ ᱢᱟᱱᱮ ᱥᱛᱷᱟᱭᱤ ᱠᱚᱨᱟ ᱫᱤᱱ ᱫᱚ ᱵᱟᱹᱱᱩᱜᱼᱟ, ᱠᱤᱱᱛᱩ ᱟᱵᱚ ᱥᱟᱱᱛᱟᱲᱤ ᱠᱮᱞᱮᱱᱰᱟᱨ ᱨᱮᱫᱚ ᱮᱠᱵᱟᱨᱮ ᱥᱛᱷᱟᱭᱤ ᱠᱚᱨᱟ 10 ᱫᱤᱱ ᱨᱮᱜᱮ ᱟᱵᱚᱣᱟᱜ ᱫᱟᱸᱥᱟᱭ ᱫᱚ ᱦᱩᱭᱩᱜᱼᱟ᱾ ᱟᱫᱚ ᱮᱱᱮᱡ ᱫᱚ ᱛᱤᱱ ᱫᱤᱱ ᱠᱷᱚᱡ ᱠᱚ ᱮᱱᱮᱡ ᱛᱟᱵᱚᱱᱟ, ᱚᱱᱟ ᱫᱚ ᱵᱟᱝ ᱢᱮᱱᱚᱜᱚᱜ ᱠᱟᱱᱟ᱾ ᱟᱫᱚ ᱚᱱᱮ ᱦᱤᱱᱫᱩ ᱠᱚᱣᱟᱜ ᱡᱟᱦᱟᱸ ᱵᱚᱱ ᱢᱮᱱᱮᱫ ᱫᱮᱵᱤ ᱫᱩᱨᱜᱟᱹᱣᱟᱜ ᱠᱟᱛᱷᱟ ᱞᱮᱠᱟ ᱛᱮᱜᱮ, ᱟᱫᱚ ᱟᱵᱚ ᱫᱚ ᱢᱟ ᱮᱦᱚᱵ ᱦᱤᱞᱳᱜ ᱠᱷᱚᱡ ᱜᱮ, ᱚᱱᱟ ᱢᱚᱬᱮ ᱢᱟᱦᱟ ᱦᱤᱞᱳᱜ ᱠᱷᱚᱡ ᱜᱮᱵᱚᱱ ᱮᱱᱮᱡ ᱥᱮᱨᱮᱧ ᱠᱟᱱᱟ᱾ ᱦᱮᱸ, ᱦᱚᱸᱜᱼᱚ ᱱᱚᱣᱟ ᱜᱮ ᱠᱩᱠᱞᱤ᱾ ᱟᱭᱢᱟ ᱥᱟᱶᱛᱟ ᱥᱩᱥᱟᱹᱨᱤᱭᱟᱹ ᱠᱚ, ᱡᱟᱦᱟᱸᱭ ᱫᱚ ᱥᱩᱵᱷᱚ ᱵᱩᱫᱽᱫᱷᱤ ᱥᱚᱢᱯᱚᱱᱱᱚ ᱟᱵᱚᱨᱮᱱ ᱢᱮᱱᱟᱜ ᱠᱚᱣᱟ, ᱱᱤᱛ ᱚᱞᱚᱜ ᱯᱟᱲᱦᱟᱜ ᱛᱮᱠᱚ ᱢᱟᱲᱟᱝ ᱠᱟᱱ ᱛᱟᱵᱚᱱᱟ, ᱱᱩᱠᱩ ᱠᱚᱦᱚᱸ ᱠᱚ ᱠᱩᱠᱞᱤ ᱠᱚ ᱨᱟᱠᱟᱵ ᱮᱫᱟ ᱡᱮ ᱟᱵᱚ ᱫᱚ ᱧᱮᱞᱚᱜ ᱠᱟᱱᱟ ᱡᱮ ᱦᱤᱞᱳᱜ ᱫᱩᱨᱜᱟ ᱵᱤᱥᱚᱨᱡᱚᱱ ᱦᱩᱭᱩᱜᱼᱟ, ᱮᱱ ᱦᱤᱞᱳᱜ ᱠᱚ ᱢᱩᱪᱟᱹᱫ ᱮᱫᱟ᱾ ᱟᱨ ᱡᱟᱦᱟᱸ ᱨᱮ ᱵᱤᱥᱚᱨᱡᱚᱱ ᱴᱟᱺᱰᱤ, ᱡᱟᱦᱟᱸ ᱨᱮᱠᱚ ᱵᱤᱥᱚᱨᱡᱚᱱᱟ, ᱚᱸᱰᱮ ᱢᱟᱠᱚ ᱵᱚᱸᱜᱟ ᱠᱚ ᱢᱤᱫ ᱴᱷᱮᱱ ᱠᱚ ᱡᱟᱣᱨᱟ ᱠᱚᱣᱟ, ᱟᱭᱢᱟ ᱩᱛᱟᱹᱨ ᱫᱮᱵᱤ ᱫᱩᱨᱜᱟᱹ ᱠᱚ, ᱟᱨ ᱠᱚ ᱮᱱᱮᱡ ᱥᱮᱨᱮᱧᱟ᱾ ᱚᱸᱰᱮ ᱟᱵᱚᱨᱮᱱ ᱦᱚᱲ ᱦᱚᱸᱠᱚ ᱮᱱᱮᱡ ᱥᱮᱨᱮᱧ ᱮᱫᱟ᱾ ᱱᱚᱣᱟ ᱛᱤᱱᱟᱹᱜ ᱜᱟᱱ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ, ᱱᱚᱣᱟ ᱪᱮᱛᱟᱱ ᱨᱮ ᱠᱩᱠᱞᱤ ᱨᱟᱠᱟᱵ ᱠᱟᱱᱟ᱾ ᱟᱫᱚ ᱟᱵᱚᱣᱟᱜ ᱢᱟ ᱚᱱᱟ ᱢᱟ ᱫᱚᱢᱮ ᱨᱟᱹᱥᱠᱟᱹ ᱨᱮᱱᱟᱜ ᱠᱟᱛᱷᱟ ᱢᱟ ᱵᱟᱝ ᱠᱟᱱ᱾ ᱟᱵᱚ ᱫᱚ ᱟᱵᱚᱨᱮᱱ ᱨᱟᱡᱽ ᱮ ᱟᱫ ᱟᱠᱟᱱᱟ, ᱩᱱᱤ ᱠᱚ ᱚᱠᱟ ᱥᱮᱫ ᱠᱚ, ᱩᱱᱤ ᱯᱟᱸᱡᱟ ᱨᱮᱱ ᱦᱚᱲ ᱠᱟᱱᱟ ᱵᱚᱱ᱾ ᱟᱵᱚ ᱢᱟᱵᱚᱱ ᱫᱩᱠ ᱟᱠᱟᱱ, ᱢᱮᱱᱠᱷᱟᱱ ᱫᱩᱠ ᱛᱟᱞᱟᱨᱮ ᱟᱵᱚᱣᱟᱜ ᱨᱟᱹᱥᱠᱟᱹ ᱫᱚ ᱴᱷᱤᱠ ᱫᱚ ᱵᱟᱝ ᱠᱟᱱᱟ᱾ ᱢᱟᱱᱮ ᱟᱵᱚ ᱫᱚ ᱚᱱᱠᱟᱱᱟᱜ ᱱᱤᱥᱟᱹᱱ ᱫᱚ ᱟᱵᱚᱣᱟᱜ ᱡᱟᱦᱟᱸ ᱫᱚ ᱵᱤᱱᱛᱤ ᱵᱟᱠᱷᱮᱬ ᱠᱟᱛᱷᱟ ᱠᱷᱚᱡ ᱧᱟᱢᱚᱜ ᱠᱟᱱᱟ, ᱡᱟᱦᱟᱸ ᱫᱚ ᱡᱮ ᱟᱵᱚ ᱫᱚ ᱛᱟᱦᱞᱮ ᱩᱱᱤ ᱟᱫ ᱟᱠᱟᱱ ᱛᱮ, ᱩᱱᱤ ᱠᱚ ᱯᱟᱸᱡᱟᱭᱮ ᱠᱟᱱ ᱛᱮ, ᱠᱚ ᱫᱩᱠ ᱟᱠᱟᱱ ᱛᱮ, ᱩᱱᱤ ᱢᱟᱱᱮ ᱟᱵᱚᱨᱮᱱ ᱨᱩᱥᱤᱠᱟ ᱦᱚᱲ ᱦᱚᱸ ᱩᱱᱠᱩ ᱜᱚᱜᱚ ᱦᱚᱲ ᱞᱮᱠᱟ ᱥᱟᱡᱽ ᱠᱟᱛᱮ ᱠᱚ ᱩᱰᱩᱠ ᱟᱠᱟᱱᱟ᱾ ᱟᱫᱚ ᱱᱚᱜᱼᱚᱭ ᱱᱚᱰᱮ ᱢᱟᱱᱮ ᱪᱮᱫ ᱤᱧ ᱞᱟᱹᱭᱟ, ᱱᱤᱛᱚᱜ ᱫᱚ ᱟᱵᱚ ᱡᱮᱢᱚᱱ ᱦᱩᱞ ᱢᱟᱦᱟ ᱨᱮᱫᱚ ᱵᱚᱱ ᱫᱩᱠ ᱟᱠᱟᱱᱟ, ᱟᱵᱚ ᱡᱤᱣᱤ ᱠᱚ ᱟᱞᱟᱭ ᱠᱟᱫᱟ ᱵᱤᱨ ᱵᱟᱱᱴᱟ ᱠᱚ, ᱚᱱᱠᱟᱱ ᱫᱤᱱ ᱨᱮᱦᱚᱸ ᱟᱵᱚ ᱫᱚ ᱛᱮᱦᱮᱧ ᱵᱚᱱ ᱮᱱᱮᱡ ᱥᱮᱨᱮᱧ ᱠᱟᱱᱟ, ᱰᱤᱡᱮ ᱪᱷᱟᱯᱚᱞ ᱮᱢᱟᱱ ᱛᱮᱭᱟᱜ᱾ ᱛᱟᱦᱞᱮ ᱟᱵᱚᱣᱟᱜ ᱫᱚ ᱫᱩᱠ ᱦᱤᱞᱳᱜ ᱫᱚ ᱵᱷᱟᱸᱰᱟᱱ ᱵᱤᱱᱛᱤ ᱦᱩᱭᱩᱜᱼᱟ, ᱫᱩᱠ ᱦᱤᱞᱳᱜ ᱫᱚ ᱱᱚᱝᱠᱟᱱᱟᱜ ᱫᱩᱠ ᱨᱮᱱᱟᱜ ᱮᱱᱮᱡ ᱥᱮᱨᱮᱧ ᱦᱩᱭᱩᱜᱼᱟ, ᱥᱮ ᱩᱱᱠᱤᱱᱟᱜ ᱪᱮᱛᱟᱱ ᱨᱮ ᱩᱱᱠᱩ ᱚᱠᱟ ᱞᱮᱠᱟ ᱠᱟᱛᱮ ᱠᱚ ᱥᱟᱥᱮᱛᱮᱫ ᱠᱚᱣᱟ, ᱚᱱᱟ ᱠᱚ ᱪᱮᱛᱟᱱ ᱨᱮᱱᱟᱜ ᱜᱟᱞᱢᱟᱨᱟᱣ ᱦᱩᱭᱩᱜᱼᱟ, ᱥᱮ ᱚᱱᱟ ᱠᱚ ᱪᱮᱛᱟᱱ ᱨᱮᱱᱟᱜ ᱡᱟᱦᱟᱱᱟᱜ ᱮᱱᱮᱡ ᱥᱮᱨᱮᱧ ᱦᱚᱸ ᱦᱩᱭ ᱫᱟᱲᱮᱭᱟᱜᱼᱟ, ᱚᱱᱟ ᱪᱮᱛᱟᱱ ᱨᱮᱱᱟᱜ ᱡᱟᱦᱟᱸ ᱨᱤᱸᱡᱟᱹ ᱛᱟᱞᱟᱛᱮ ᱥᱤᱫᱩ ᱠᱟᱹᱱᱦᱩ ᱛᱟᱹᱠᱤᱱᱟᱜ ᱚᱠᱟ ᱞᱮᱠᱟ ᱠᱟᱛᱮ ᱠᱚ ᱥᱟᱥᱮᱛᱮᱫ ᱠᱤᱱᱟ, ᱱᱚᱣᱟ ᱠᱚᱦᱚᱸ ᱮᱱᱮᱡ ᱥᱮᱨᱮᱧ ᱦᱮᱱᱟᱜᱼᱟ᱾ ᱟᱨ ᱱᱚᱛᱮ ᱜᱟᱭᱟᱱ ᱛᱟᱞᱟ ᱛᱮᱦᱚᱸ ᱩᱱᱠᱩ ᱚᱠᱟ ᱞᱮᱠᱟ ᱠᱟᱛᱮ ᱠᱚ ᱥᱟᱥᱮᱛᱮᱫ ᱠᱚᱣᱟ, ᱱᱚᱣᱟ ᱦᱚᱸ ᱟᱵᱚᱣᱟᱜ ᱦᱮᱱᱟᱜᱼᱟ᱾ ᱟᱫᱚ ᱱᱚᱣᱟ ᱵᱟᱫ ᱫᱤᱭᱮ ᱟᱵᱚ ᱡᱩᱫᱤ ᱫᱚᱢᱮ ᱨᱟᱹᱥᱠᱟᱹ ᱥᱮᱫ ᱵᱚᱱ ᱪᱟᱞᱟᱜᱼᱟ, ᱛᱟᱦᱞᱮ ᱱᱚᱣᱟ ᱫᱚ ᱴᱷᱤᱠ ᱫᱚ ᱵᱟᱝ ᱠᱟᱱᱟ᱾ ᱚᱱᱠᱟᱜᱮ ᱟᱵᱚᱣᱟᱜ ᱫᱟᱸᱥᱟᱭ ᱨᱮᱦᱚᱸ ᱫᱚᱢᱮ ᱨᱟᱹᱥᱠᱟᱹ ᱨᱮᱱᱟᱜ ᱠᱟᱛᱷᱟ ᱫᱚ ᱵᱟᱹᱱᱩᱜ ᱟᱱ ᱟᱵᱚ ᱱᱚᱣᱟ ᱵᱟᱰᱟᱭ ᱛᱮᱱᱟᱜ ᱫᱚ, ᱪᱮᱫᱟᱜ ᱥᱮ ᱱᱚᱣᱟ ᱫᱚ ᱫᱩᱠ ᱨᱮᱱᱟᱜ ᱠᱟᱱ ᱜᱮᱭᱟ᱾ ᱮᱠᱟᱞ, ᱮᱠᱟᱞ, ᱮᱠᱟᱞ᱾ ᱢᱟᱱᱮ ᱡᱟᱦᱟᱸ ᱟᱵᱚ ᱫᱩᱨᱜᱟᱹ ᱢᱮᱞᱟ ᱠᱚᱨᱮ ᱥᱮ ᱫᱩᱨᱜᱟᱹ ᱵᱟᱥᱟᱱ ᱦᱤᱞᱳᱜ ᱵᱚᱱ ᱪᱟᱞᱟᱜ ᱠᱟᱱᱟ, ᱱᱚᱣᱟ ᱟᱢᱮᱢ ᱢᱮᱱᱮᱫ ᱛᱟᱵᱚᱱᱟ ᱡᱮ ᱱᱚᱣᱟ ᱢᱟ ᱮᱠᱟᱞ ᱞᱟᱹᱠᱛᱤ ᱵᱟᱝ ᱠᱟᱱᱟ, ᱢᱮᱱᱠᱷᱟᱱ ᱚᱱᱟ ᱠᱚ ᱠᱚᱨᱟᱣᱮᱫ ᱛᱟᱵᱚᱱᱟ᱾ ᱦᱚᱸᱜᱼᱚ ᱱᱚᱣᱟ ᱠᱚ ᱚᱠᱟ ᱞᱮᱠᱟ ᱨᱮᱵᱚᱱ ᱴᱮᱠᱟᱣ ᱫᱟᱨᱟᱢᱟ ᱜᱚᱢᱠᱮ? ᱟᱢᱟᱜ ᱫᱤᱥ ᱦᱩᱫᱤᱥ ᱛᱮ ᱪᱮᱫ ᱮᱢ ᱢᱮᱱ ᱛᱟᱵᱚᱱᱟ ᱡᱮ ᱱᱚᱣᱟ ᱠᱚ ᱵᱚᱱᱫᱚᱭ ᱞᱟᱹᱠᱛᱤ ᱠᱟᱱᱟ? ᱟᱵᱚᱣᱟᱜ ᱠᱟᱞᱪᱟᱨ ᱟᱞᱟᱫᱟ ᱠᱟᱱᱟ, ᱟᱠᱚᱣᱟᱜ ᱠᱟᱞᱪᱟᱨ ᱟᱞᱟᱫᱟ ᱠᱟᱱᱟ, ᱟᱨ ᱵᱟᱝᱠᱷᱟᱱ ᱟᱵᱚ ᱠᱤᱱᱛᱩ ᱚᱱᱟ ᱦᱤᱱᱫᱩ ᱠᱚᱣᱟᱜ ᱡᱟᱦᱟᱸ ᱦᱤᱱᱫᱩ ᱠᱚᱨᱚᱱ ᱥᱮ ᱫᱮᱵᱤ ᱫᱩᱨᱜᱟᱹ ᱴᱷᱮᱱ ᱥᱮᱱ ᱠᱟᱛᱮ ᱟᱵᱚᱨᱮᱱ ᱠᱚ ᱜᱚᱡ ᱟᱠᱟᱫᱮᱭᱟ, ᱟᱵᱚᱨᱮᱱ ᱦᱟᱯᱲᱟᱢ ᱠᱚ ᱜᱚᱡ ᱟᱠᱟᱫᱮᱭᱟ, ᱟᱢᱟᱜ ᱠᱟᱛᱷᱟ ᱞᱮᱠᱟᱛᱮ ᱟᱵᱚᱨᱮᱱ ᱵᱤᱨ ᱵᱟᱱᱴᱟ ᱡᱟᱦᱟᱸᱭ ᱛᱟᱦᱮᱸ ᱠᱟᱱᱟ ᱱᱩᱭ ᱠᱚ ᱦᱮᱞᱮᱡ ᱟᱠᱟᱫᱮᱭᱟ, ᱟᱨ ᱩᱱᱠᱩ ᱨᱮᱱ ᱵᱚᱸᱜᱟ ᱜᱮ ᱥᱮᱱ ᱠᱟᱛᱮ ᱟᱵᱚ ᱵᱚᱱ ᱡᱚᱦᱟᱨᱟᱭ ᱠᱟᱱᱟ᱾ ᱫᱟᱸᱥᱟᱭ ᱮᱱᱮᱡ ᱠᱚᱲᱟ ᱠᱚᱦᱚᱸ ᱚᱸᱰᱮ ᱥᱮᱱ ᱠᱟᱛᱮ ᱠᱚ ᱦᱚᱴᱚᱜ ᱠᱚ ᱰᱚᱵᱚᱜ ᱮᱫᱟ᱾ ᱱᱚᱣᱟ ᱛᱤᱱᱟᱹᱜ ᱜᱟᱱ ᱴᱷᱤᱠᱚᱜ ᱠᱟᱱᱟ? ᱟᱨ ᱱᱚᱣᱟ ᱪᱤᱠᱟ ᱠᱟᱛᱮ ᱵᱚᱱ ᱟᱹᱨᱩ ᱯᱷᱮᱨᱟᱣᱟ? ᱟᱫᱚ ᱱᱚᱣᱟ ᱫᱚ ᱟᱵᱚ ᱱᱚᱜᱼᱚᱭ ᱱᱚᱝᱠᱟ ᱜᱮ ᱠᱩᱠᱞᱤ ᱨᱚᱯᱚᱲ ᱫᱚᱦᱚᱭᱟᱵᱚᱱ, ᱱᱚᱝᱠᱟ ᱜᱮ ᱱᱚᱣᱟ ᱛᱟᱞᱟᱛᱮ ᱪᱷᱟᱲᱟ ᱛᱚ ᱚᱠᱚᱭ ᱦᱚᱸ ᱥᱮᱢᱤᱱᱟᱨ ᱨᱮᱫᱚ ᱵᱟᱠᱚ ᱥᱩᱨᱩᱜᱼᱟ᱾ ᱡᱟᱦᱟᱱᱟᱜ ᱜᱮ ᱴᱚᱞᱟ ᱯᱟᱲᱟ ᱨᱮ ᱥᱮᱢᱤᱱᱟᱨ ᱮᱢ ᱦᱚᱦᱚ ᱞᱮᱠᱷᱟᱱ ᱡᱮ ᱢᱤᱫᱴᱟᱝ ᱵᱚᱱ ᱟᱵᱚᱣᱟᱜ ᱱᱚᱣᱟ ᱯᱤᱲ ᱨᱮᱱᱟᱜ ᱫᱚᱨᱵᱟᱨ ᱥᱮ ᱜᱟᱞᱢᱟᱨᱟᱣ ᱦᱮᱱᱟᱜᱼᱟ, ᱱᱚᱣᱟ ᱪᱮᱛᱟᱱ ᱨᱮ, ᱫᱟᱸᱥᱟᱭ ᱪᱮᱛᱟᱱ ᱨᱮ ᱦᱤᱡᱩᱜ ᱛᱟᱵᱚᱱ ᱯᱮ, ᱵᱟᱠᱚ ᱚᱯᱥᱚᱨᱚᱜᱼᱟ᱾ ᱛᱟᱦᱞᱮ ᱦᱚᱸᱜᱼᱚ ᱱᱚᱝᱠᱟ ᱠᱩᱠᱞᱤ ᱨᱚᱯᱚᱲ ᱛᱟᱞᱟ ᱛᱮᱜᱮ ᱡᱩᱫᱤ ᱵᱚᱱ ᱯᱟᱥᱱᱟᱣ ᱤᱫᱤᱭᱟ, ᱢᱤᱫ ᱫᱤᱱ ᱦᱤᱞᱳᱜ ᱵᱚᱱ ᱵᱩᱡᱷᱟᱹᱣ ᱦᱚᱪᱚ ᱫᱟᱲᱮᱭᱟᱠᱚᱣᱟ ᱥᱟᱹᱨᱤᱜᱮ ᱡᱮ ᱩᱱᱠᱩᱣᱟᱜ ᱫᱚ ᱨᱟᱹᱥᱠᱟᱹ ᱨᱮᱱᱟᱜ ᱫᱤᱱ ᱠᱟᱱᱟ᱾ ᱟᱞᱮᱨᱮᱱ ᱦᱟᱯᱲᱟᱢ ᱡᱟᱦᱟᱸᱭ ᱫᱚ ᱦᱩᱫᱩᱲ ᱫᱟᱨᱜᱟ, ᱟᱞᱮᱨᱮᱱ ᱡᱟᱦᱟᱸᱭ ᱨᱟᱡᱽ ᱮ ᱛᱟᱦᱮᱸ ᱠᱟᱱ, ᱩᱱᱤ ᱠᱚ ᱜᱚᱡ ᱟᱠᱟᱫᱮᱭᱟ, ᱩᱱᱠᱩ ᱫᱚᱠᱚ ᱨᱟᱹᱥᱠᱟᱹᱭ ᱵᱟᱠᱷᱟᱡ ᱠᱚ ᱪᱤᱠᱟᱹᱭᱟ? ᱩᱱᱠᱩ ᱫᱚ ᱩᱱ ᱫᱚ ᱫᱚᱢᱮ ᱨᱟᱹᱥᱠᱟᱹ᱾ ᱟᱫᱚ ᱥᱮᱭ ᱨᱚᱠᱚᱢ ᱟᱵᱚᱣᱟᱜ ᱦᱩᱞ ᱢᱟᱦᱟ ᱨᱮᱦᱚᱸ ᱮᱴᱟᱜ ᱡᱟᱹᱛ ᱠᱚᱫᱚ ᱦᱩᱞ ᱯᱚᱨᱚᱵᱽ ᱫᱚᱠᱚ ᱢᱮᱛᱟᱜ ᱜᱮᱭᱟ, ᱨᱟᱹᱥᱠᱟᱹᱭ ᱜᱮᱭᱟ ᱠᱚ, ᱢᱮᱱᱠᱷᱟᱱ ᱟᱵᱚᱣᱟᱜ ᱠᱤ ᱚᱱᱟ ᱫᱚ ᱦᱩᱞ ᱯᱚᱨᱚᱵᱽ ᱠᱟᱱᱟ ᱥᱮ ᱵᱤᱨ ᱵᱟᱱᱴᱟ ᱠᱚ ᱩᱭᱦᱟᱹᱨ ᱢᱟᱦᱟ ᱠᱟᱱᱟ ᱦᱩᱞ ᱫᱤᱱ ᱫᱚ? ᱮᱠᱟᱞ, ᱮᱠᱟᱞ, ᱮᱠᱟᱞ᱾ ᱛᱟᱦᱞᱮ ᱱᱚᱜᱼᱚ ᱱᱚᱝᱠᱟᱱᱟᱜ ᱠᱟᱛᱷᱟ ᱜᱮ ᱟᱵᱚ ᱞᱟᱹᱭ ᱯᱟᱥᱱᱟᱣ ᱤᱫᱤ ᱞᱮᱠᱷᱟᱱ ᱵᱚᱱ, ᱛᱟᱦᱞᱮ ᱢᱤᱫ ᱫᱤᱱ ᱦᱤᱞᱳᱜ ᱫᱚ ᱴᱷᱤᱠ ᱡᱟᱹᱱᱤᱡ ᱵᱚᱱ ᱵᱩᱡᱷᱟᱹᱣ ᱦᱚᱪᱚ ᱫᱟᱲᱮᱭᱟᱠᱚᱣᱟ᱾ ᱩᱱᱠᱩᱣᱟᱜ ᱨᱟᱹᱥᱠᱟᱹ ᱛᱮ ᱟᱢᱮᱢ ᱨᱟᱹᱥᱠᱟᱹᱜ ᱠᱟᱱᱟ, ᱩᱱᱠᱩᱣᱟᱜ ᱚᱲᱟᱜ ᱨᱮ ᱥᱚᱸᱫᱷᱟᱲ ᱜᱮ ᱩᱛᱩ ᱠᱚ ᱨᱚᱝ ᱠᱮᱫ ᱠᱷᱟᱡ ᱟᱢᱮᱢ ᱢᱮᱱᱫᱟ, "ᱟᱹᱰᱤ ᱥᱤᱵᱤᱞ ᱞᱮ ᱩᱛᱩᱭᱮᱫᱟ᱾" ᱟᱫᱚ ᱱᱚᱣᱟ ᱫᱚ ᱵᱩᱡᱽ ᱨᱮᱱᱟᱜ ᱫᱚᱨᱠᱟᱨ, ᱢᱟᱱᱮ ᱦᱚᱲᱟᱜ ᱥᱤᱵᱤᱞ ᱛᱮ ᱤᱧ ᱫᱚ ᱪᱟᱜ ᱤᱧ ᱥᱤᱵᱤᱞᱚᱜᱼᱟ, ᱛᱟᱦᱞᱮ ᱤᱧ ᱢᱟᱧ ᱫᱩᱠ ᱟᱠᱟᱱ, ᱦᱚᱲᱟᱜ ᱨᱟᱹᱥᱠᱟᱹ ᱛᱮ ᱤᱧ ᱫᱚ ᱪᱟᱜ ᱤᱧ ᱨᱟᱹᱥᱠᱟᱹᱭᱟ᱾ ᱟᱫᱚ ᱛᱟᱦᱞᱮ ᱱᱚᱜᱼᱚ ᱱᱟ ᱠᱚ ᱟᱵᱚ ᱵᱩᱡᱽ ᱞᱟᱜᱟᱣ ᱵᱚᱱᱟ᱾ ᱱᱚᱣᱟ ᱠᱚ ᱟᱵᱚ ᱵᱩᱡᱷᱟᱹᱣ ᱞᱟᱜᱟᱣ ᱵᱚᱱᱟ, ᱟᱨ ᱟᱵᱚ ᱥᱟᱶᱛᱟ ᱥᱩᱥᱟᱹᱨᱤᱭᱟᱹ ᱠᱚᱦᱚᱸ ᱥᱟᱱᱟᱢ ᱡᱟᱭᱜᱟ ᱨᱮ ᱢᱮᱱ ᱞᱟᱜᱟᱜᱼᱟ᱾ ᱥᱴᱮᱡᱽ ᱡᱚᱠᱷᱚᱱ ᱟᱵᱚ ᱵᱚᱱ ᱧᱟᱢᱟ, ᱡᱚᱠᱷᱚᱱ ᱡᱟᱦᱟᱸ ᱨᱮ ᱡᱚᱢᱮᱞᱟᱭ ᱦᱩᱭᱩᱜᱼᱟ, ᱤᱧ ᱯᱟᱦᱴᱟ ᱥᱮᱫ ᱠᱷᱚᱱ ᱦᱚᱸ ᱱᱮᱦᱚᱨ ᱛᱟᱦᱮᱱ ᱠᱟᱱᱟ ᱥᱟᱱᱟᱢ ᱥᱟᱶᱛᱟ ᱥᱩᱥᱟᱹᱨᱤᱭᱟᱹ ᱠᱚ, ᱡᱟᱦᱟᱸᱭ ᱠᱚ ᱱᱚᱣᱟ ᱵᱷᱤᱰᱤᱭᱳ ᱦᱟᱸᱜ ᱯᱮ ᱧᱮᱞᱮᱫ ᱛᱟᱵᱚᱱᱟ, ᱟᱨ ᱱᱚᱜᱼᱚ ᱱᱚᱣᱟ ᱠᱚ ᱡᱟᱦᱟᱸ ᱠᱚᱫᱚ ᱟᱵᱚ ᱫᱚ ᱵᱮᱫᱷᱚᱨᱚᱢ ᱥᱮᱫ ᱵᱚᱱ ᱪᱟᱞᱟᱜ ᱠᱟᱱᱟ, ᱫᱤᱠᱩᱣᱟᱜ ᱠᱟᱞᱪᱟᱨ ᱛᱮᱵᱚᱱ ᱠᱟᱞᱪᱟᱨᱚᱜ ᱠᱟᱱᱟ, ᱱᱚᱣᱟ ᱠᱚᱫᱚ ᱡᱟᱹᱱᱤᱡ ᱱᱤᱛ ᱫᱚ ᱟᱵᱚ ᱵᱩᱡᱽ ᱵᱚᱱ ᱥᱮᱬᱟ ᱟᱠᱟᱫᱟ, ᱱᱤᱛ ᱫᱚ ᱚᱱᱟ ᱠᱚᱫᱚ ᱵᱟᱹᱜᱤ ᱨᱮᱱᱟᱜ ᱞᱟᱹᱠᱛᱤ ᱠᱟᱱᱟ᱾ ᱜᱚᱢᱠᱮ, ᱫᱟᱸᱥᱟᱭ ᱱᱤᱭᱮ ᱛᱮᱞᱟᱝ ᱜᱟᱯᱟᱞᱢᱟᱨᱟᱣ ᱮᱫᱟ, ᱟᱨ ᱫᱟᱸᱥᱟᱭ ᱱᱤᱭᱮ ᱛᱮᱜᱮ ᱡᱩᱫᱤ ᱮᱦᱚᱵ ᱥᱮᱨᱮᱧ ᱠᱚ ᱵᱟᱝ ᱦᱤᱡᱩᱜᱼᱟ, ᱛᱟᱦᱚᱞᱮ ᱠᱷᱟᱱ ᱫᱚ ᱚᱠᱟ ᱴᱷᱮᱱ ᱪᱚᱝ ᱦᱟᱸᱜ ᱮᱛᱚᱢ ᱜᱚᱫᱚᱜ ᱞᱮᱠᱟ ᱟᱹᱭᱠᱟᱹᱜ ᱠᱟᱱᱟ᱾ ᱫᱟᱸᱥᱟᱭ ᱨᱮ ᱟᱵᱚ ᱮᱦᱚᱵ ᱥᱮᱨᱮᱧ ᱚᱠᱟ ᱞᱮᱠᱟ ᱵᱚᱱ ᱥᱮᱨᱮᱧᱟ? ᱟᱫᱚ ᱫᱟᱸᱥᱟᱭ ᱨᱮᱱᱟᱜ ᱮᱛᱚᱦᱚᱵ ᱫᱚ ᱚᱱᱮ ᱡᱟᱦᱟᱸ ᱮᱱᱟᱝ ᱤᱧ ᱞᱟᱹᱭ ᱠᱮᱫ ᱞᱮᱠᱟ, ᱚᱱᱟ ᱦᱟᱭ ᱨᱮ, ᱦᱟᱭ ᱨᱮ, ᱦᱟᱭ ᱨᱮ, ᱦᱟᱭ᱾ ᱚᱠᱟ ᱨᱮᱫᱚ ᱜᱨᱩᱦᱚ ᱵᱷᱩᱣᱟᱹᱝ ᱥᱟᱰᱮ ᱠᱟᱱ, ᱚᱠᱟ ᱨᱮᱫᱚ ᱜᱨᱩᱦᱚ ᱵᱷᱩᱣᱟᱹᱝ ᱥᱟᱰᱮ ᱠᱟᱱ, ᱚᱠᱟ ᱨᱮᱫᱚ ᱜᱨᱩᱦᱚ ᱨᱟᱭᱱᱤ ᱨᱟᱣᱟ ᱠᱟᱱ᱾ ᱦᱟᱭ ᱨᱮ, ᱦᱟᱭ ᱨᱮ, ᱦᱟᱭ ᱨᱮ, ᱦᱟᱭ᱾ ᱥᱮᱨᱮᱧ ᱡᱚᱛᱚ ᱢᱟ ᱯᱟᱛᱟᱞ ᱨᱮ ᱪᱞᱟᱦᱩ ᱵᱷᱩᱣᱟᱹᱝ ᱥᱟᱰᱮ ᱠᱟᱱ, ᱡᱚᱛᱚ ᱢᱟ ᱯᱟᱛᱟᱞ ᱨᱮ ᱪᱞᱟᱦᱩ ᱵᱷᱩᱣᱟᱹᱝ ᱥᱟᱰᱮ ᱠᱟᱱ᱾ ᱦᱟᱭ ᱦᱟᱭ, ᱥᱤᱨᱢᱟ ᱥᱚᱡᱚ ᱠᱚᱨᱮ ᱪᱞᱟᱦᱩ ᱨᱟᱭᱱᱤ ᱨᱟᱣᱟ ᱠᱟᱱ᱾ ᱪᱮᱛᱮ ᱞᱟᱹᱜᱤᱫ ᱜᱨᱩᱦᱚ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱜᱨᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ, ᱪᱮᱛᱮ ᱞᱟᱹᱜᱤᱫ ᱜᱨᱩᱦᱚ ᱨᱟᱭᱱᱤ ᱨᱟᱣᱟ ᱠᱟᱱ᱾ ᱮᱠᱟᱞ, ᱮᱠᱟᱞ, ᱮᱠᱟᱞ᱾ ᱱᱚᱜᱼᱚ ᱱᱚᱝᱠᱟ ᱜᱮ ᱟᱵᱚ ᱦᱤᱲᱤᱧ ᱤᱫᱤᱜ ᱠᱟᱱᱟ᱾ ᱜᱚᱢᱠᱮ, ᱢᱤᱫᱴᱮᱱ ᱟᱨᱚ ᱦᱟᱸᱜ ᱠᱟᱛᱷᱟ, ᱠᱩᱠᱞᱤ ᱫᱚ ᱱᱚᱣᱟ ᱡᱮ ᱟᱵᱚ ᱡᱚᱠᱷᱚᱱ ᱦᱟᱸᱜ ᱵᱚᱱ, ᱱᱤᱛ ᱫᱚ ᱤᱝᱞᱤᱥ ᱛᱮ ᱡᱩᱫᱤ ᱞᱟᱝ ᱢᱮᱱᱟ, ᱯᱨᱮᱠᱴᱤᱥ ᱟᱵᱚᱱ ᱱᱚᱣᱟ ᱩᱰᱩᱝᱚᱜ ᱞᱟᱦᱟᱨᱮ, ᱫᱤᱥᱚᱢ ᱥᱟᱸᱜᱷᱟᱨ ᱞᱟᱦᱟᱨᱮ ᱟᱛᱳ ᱚᱲᱟᱜ ᱨᱮ ᱥᱩᱱᱩᱢ ᱥᱤᱸᱫᱩᱨ ᱠᱚ ᱟᱬᱜᱚᱭᱟᱠᱚ, ᱵᱚᱸᱜᱟ ᱵᱩᱨᱩ ᱟᱫᱚ ᱚᱱᱟᱜᱤᱧ ᱢᱮᱱᱟ ᱢᱮᱱᱛᱮ᱾ ᱦᱮᱸ, ᱟᱫᱚ ᱚᱱᱟᱨᱮ ᱱᱚᱣᱟ ᱥᱮᱨᱮᱧ ᱫᱚ ᱞᱟᱹᱴᱩ ᱜᱮᱭᱟ ᱥᱮ? ᱦᱮᱸ, ᱟᱫᱚ ᱥᱮᱨᱮᱧ ᱫᱚ ᱦᱟᱸᱜ ᱞᱟᱝ ᱠᱷᱟᱴᱚᱭᱟ, ᱚᱱᱮ ᱚᱱᱟ ᱠᱚ ᱵᱤᱥᱚᱭ ᱱᱤᱭᱮᱛᱮ ᱟᱞᱳᱪᱚᱱᱟ ᱦᱩᱭᱩᱜ ᱞᱟᱹᱠᱛᱤ ᱠᱟᱱᱟ᱾ ᱟᱨ ᱡᱟᱦᱟᱸ ᱫᱚ ᱵᱚᱸᱜᱟ ᱠᱚᱠᱚ ᱩᱰᱩᱝ ᱠᱚᱣᱟ, ᱚᱱᱟ ᱯᱳᱭᱞᱳ ᱫᱤᱱ ᱦᱤᱞᱳᱜ ᱡᱩᱫᱤ ᱠᱟᱛᱷᱟ ᱠᱚ ᱠᱟᱹᱴᱤᱡ ᱮᱢ ᱞᱟᱹᱭ ᱛᱟᱵᱚᱱᱟ, ᱪᱤᱞᱤ ᱵᱚᱸᱜᱟ ᱠᱚᱵᱚᱱ ᱵᱚᱸᱜᱟ ᱟᱠᱚᱣᱟ ᱟᱨ ᱜᱩᱲᱜᱩ ᱫᱷᱤᱨᱤ ᱠᱚᱨᱮ ᱠᱚ ᱫᱩᱲᱩᱵ ᱟᱠᱚ, ᱚᱸᱰᱮ ᱠᱚ ᱟᱹᱪᱩᱨᱚᱜᱼᱟ, ᱵᱚᱸᱜᱟ ᱠᱚᱠᱚ ᱩᱰᱩᱝ ᱠᱚᱣᱟ, ᱱᱚᱣᱟ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱫᱚ᱾ ᱦᱮᱸ, ᱱᱤᱛᱚᱜ ᱫᱚ ᱠᱩᱠᱞᱤ ᱫᱟᱸᱥᱟᱭ ᱨᱮᱱᱟᱜ ᱟᱹᱰᱤ ᱱᱟᱯᱟᱭ ᱠᱩᱠᱞᱤ ᱦᱩᱭ ᱠᱟᱱᱟ᱾ ᱪᱮᱫᱟᱜ ᱥᱮ ᱟᱵᱚᱨᱮᱱ ᱡᱩᱫᱤ ᱦᱤᱱᱫᱩ ᱠᱚ ᱥᱟᱶ ᱵᱚᱱ ᱛᱩᱞᱩᱡ ᱠᱚᱣᱟ, ᱦᱤᱱᱫᱩ ᱨᱮᱱ ᱵᱚᱸᱜᱟ ᱱᱚᱰᱮ ᱫᱚᱵᱚᱱ ᱧᱩᱢ ᱠᱮᱠᱚᱣᱟ, ᱢᱮᱱᱠᱷᱟᱱ ᱱᱚᱣᱟ ᱫᱚ ᱥᱟᱱᱛᱟᱲᱟᱜ ᱢᱤᱫᱴᱟᱝ ᱫᱟᱸᱥᱟᱭ ᱫᱚ ᱠᱟᱱᱟ᱾ ᱚᱱᱟ ᱦᱚᱛᱮᱡ ᱛᱮᱜᱮ ᱥᱟᱱᱛᱟᱲ ᱨᱮᱱ ᱢᱟᱨᱟᱝ ᱵᱩᱨᱩ, ᱫᱷᱚᱨᱚᱢ ᱜᱩᱨᱩ, ᱠᱟᱹᱢᱨᱩ ᱜᱩᱨᱩ, ᱥᱤᱵ ᱜᱩᱨᱩ, ᱥᱟᱢᱟᱫ ᱜᱩᱨᱩ, ᱨᱚᱦᱲᱟ ᱜᱩᱨᱩ, ᱞᱚᱵᱚᱭ ᱜᱩᱨᱩ, ᱡᱷᱟᱱᱰᱩ ᱜᱩᱨᱩ, ᱵᱷᱩᱣᱟᱹᱝ ᱜᱩᱨᱩ, ᱜᱟᱝᱜᱟ ᱜᱩᱨᱩ, ᱟᱫᱚ ᱦᱚᱸᱜᱼᱚ ᱱᱚᱝᱠᱟ ᱜᱮ 12 ᱜᱩᱨᱩᱣᱟᱜ ᱧᱩᱛᱩᱢ ᱦᱮᱱᱟᱜᱼᱟ᱾ ᱟᱫᱚ ᱦᱩᱜᱼᱩ ᱱᱩᱠᱩ ᱧᱩᱛᱩᱢ ᱛᱮᱜᱮ ᱥᱩᱱᱩᱢ ᱥᱤᱸᱫᱩᱨ ᱫᱚ ᱟᱵᱚ ᱫᱚᱠᱚ ᱟᱬᱜᱚᱭ ᱛᱟᱵᱚᱱᱟ᱾ ᱟᱨ ᱦᱩᱜᱼᱩ ᱱᱩᱠᱩ ᱜᱮᱠᱚ, ᱦᱩᱜᱼᱩ ᱱᱩᱠᱩ ᱟᱛᱮᱫ ᱜᱮ, ᱩᱱᱠᱩᱣᱟᱜ ᱫᱟᱹᱭᱤᱞ ᱫᱟᱲᱮ ᱦᱟᱛᱟᱣ ᱠᱟᱛᱮᱫ ᱜᱮ ᱫᱤᱥᱚᱢ ᱥᱟᱸᱜᱷᱟᱨ ᱫᱚᱠᱚ ᱩᱰᱩᱠᱚᱜᱼᱟ᱾ ᱮᱱᱦᱤᱞᱳᱜ ᱦᱚᱸ ᱚᱱᱠᱟ ᱜᱮ ᱦᱩᱜᱼᱩ ᱱᱩᱠᱩᱣᱟᱜ ᱫᱟᱲᱮ ᱦᱟᱛᱟᱣ ᱠᱟᱛᱮᱫ ᱜᱮ ᱩᱱᱠᱩ ᱯᱟᱹᱭᱦᱟᱹ ᱠᱚᱫᱚ ᱟᱵᱚᱨᱮᱱ ᱦᱩᱫᱩᱲ ᱨᱟᱡᱽ ᱯᱟᱸᱡᱟ ᱫᱚᱠᱚ ᱩᱰᱩᱠ ᱞᱮᱱᱟ᱾ ᱚᱱᱟ ᱦᱚᱛᱮᱡ ᱛᱮ ᱱᱤᱛ ᱦᱚᱸ ᱟᱵᱚ ᱫᱚ ᱚᱱᱟ ᱜᱮᱵᱚᱱ, ᱩᱱᱠᱩ ᱜᱮᱵᱚᱱ ᱢᱟᱱᱟᱣ ᱜᱩᱱᱟᱹᱣ ᱠᱚᱣᱟ᱾ ᱟᱫᱚ ᱚᱱᱟ ᱦᱚᱛᱮᱡ ᱛᱮᱜᱮ ᱟᱵᱚ ᱫᱚ ᱱᱤᱛ ᱦᱚᱸ ᱚᱱᱟ ᱚᱠᱟ ᱨᱮᱫᱚ ᱠᱟᱸᱥᱟ ᱠᱚᱨᱛᱟᱞ, ᱚᱠᱟ ᱨᱮᱫᱚ ᱨᱟᱹᱭᱱᱤ, ᱚᱠᱟ ᱨᱮᱫᱚ ᱵᱷᱩᱣᱟᱹᱝ, ᱟᱫᱚ ᱦᱚᱸᱜᱼᱚᱭ ᱱᱚᱣᱟ ᱠᱚᱨᱮᱱᱟᱜ ᱥᱟᱰᱮ ᱮᱱᱮᱡ ᱟᱛᱮᱫ, ᱱᱚᱣᱟ ᱠᱚ ᱟᱛᱮᱫ ᱜᱮᱵᱚᱱ ᱮᱱᱮᱡ ᱞᱮᱫ ᱛᱮ ᱟᱨ ᱵᱚᱱ ᱥᱟᱸᱜᱷᱟᱨ ᱞᱮᱫ ᱛᱮ ᱫᱤᱥᱚᱢ, ᱫᱟᱜ ᱫᱤᱥᱚᱢ, ᱵᱩᱞᱩᱝ ᱫᱤᱥᱚᱢ, ᱚᱱᱟ ᱢᱩᱪᱟᱹᱫ ᱨᱮ ᱚᱱᱟ ᱦᱚᱸᱠᱚ ᱢᱮᱱ ᱠᱟᱫᱟ, ᱚᱠᱟ ᱚᱠᱟ ᱯᱮ ᱫᱟᱬᱟ ᱠᱮᱫᱟ, ᱜᱩᱨᱩ ᱦᱳ, ᱚᱠᱟ ᱚᱠᱟ ᱯᱮ ᱥᱟᱸᱜᱷᱟᱨ ᱠᱮᱫᱟ, ᱜᱩᱨᱩ ᱦᱳ, ᱠᱟᱹᱢᱨᱩ ᱜᱩᱨᱩ, ᱢᱮᱱ ᱫᱟᱠᱚ, ᱫᱟᱜ ᱫᱤᱥᱚᱢ ᱞᱮ ᱫᱟᱬᱟ ᱠᱮᱫᱟ, ᱜᱩᱨᱩ ᱦᱳ, ᱵᱩᱞᱩᱝ ᱫᱤᱥᱚᱢ ᱞᱮ ᱥᱟᱸᱜᱷᱟᱨ ᱠᱮᱫᱟ, ᱜᱩᱨᱩ ᱦᱳ, ᱠᱟᱹᱢᱨᱩ ᱜᱩᱨᱩ ᱦᱳ᱾ ᱛᱟᱦᱞᱮ ᱟᱵᱚᱨᱮᱱ ᱦᱚᱲ ᱫᱚ ᱩᱱ ᱥᱚᱢᱚᱭ ᱫᱚ ᱫᱟᱜ ᱫᱤᱥᱚᱢ, ᱵᱩᱞᱩᱝ ᱫᱤᱥᱚᱢ ᱜᱚᱴᱟ ᱠᱚ ᱯᱟᱸᱡᱟ ᱞᱮᱫ᱾ ᱚᱱᱟ ᱦᱚᱛᱮᱡ ᱛᱮ ᱟᱵᱚ ᱫᱚᱵᱚᱱ ᱵᱟᱲᱟᱭᱟ, ᱢᱟᱱᱮ, ᱚᱱᱟ ᱠᱚ ᱡᱟᱭᱜᱟ ᱨᱮᱱᱟᱜ ᱧᱩᱛᱩᱢ ᱦᱚᱸ ᱡᱮ ᱫᱟᱜ ᱫᱤᱥᱚᱢ, ᱵᱩᱞᱩᱝ ᱫᱤᱥᱚᱢ ᱛᱟᱦᱮᱸ ᱠᱟᱱᱟ᱾ ᱢᱮᱱᱟᱜᱼᱟ ᱟᱨᱠᱤ, ᱟᱵᱚ ᱫᱚ ᱱᱤᱛ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱛᱚᱵᱮ ᱚᱸᱰᱮ ᱛᱟᱞᱟ ᱫᱚ ᱦᱮᱱᱟᱜᱼᱟ᱾ ᱟᱫᱚ ᱚᱱᱟ ᱦᱚᱛᱮᱡ ᱛᱮᱜᱮ ᱟᱵᱚᱨᱮᱱ ᱫᱚ ᱩᱱᱠᱩ ᱠᱚ ᱵᱚᱸᱜᱟ ᱠᱚ ᱦᱚᱦᱚ ᱠᱚ ᱦᱚᱛᱮᱡ ᱛᱮᱜᱮ ᱟᱫᱚ ᱨᱩᱢ ᱞᱮᱱᱠᱷᱟᱱ ᱠᱚ, ᱚᱠᱚᱭ ᱫᱚᱭ ᱞᱟᱹᱭᱫᱟ, "ᱤᱧ ᱫᱚᱧ ᱢᱟᱨᱟᱝ ᱵᱩᱨᱩ ᱠᱟᱱᱟ", ᱢᱟᱹᱱᱢᱤ ᱥᱟᱫᱚᱢ ᱨᱮ ᱫᱮᱡ ᱠᱟᱛᱮ ᱠᱚ ᱠᱟᱢᱥᱟᱣ ᱦᱤᱡᱩᱜ ᱛᱟᱵᱚᱱᱟ᱾ ᱛᱟᱦᱞᱮ ᱟᱢ ᱫᱚ ᱚᱠᱚᱭ ᱠᱟᱱᱟ? "ᱤᱧ ᱫᱚ ᱫᱷᱚᱨᱚᱢ ᱜᱩᱨᱩ ᱠᱟᱹᱱᱟᱹᱧ᱾" "ᱟᱢ ᱫᱚ ᱚᱠᱚᱭ ᱠᱟᱱᱟ?" "ᱤᱧ ᱫᱚ ᱥᱤᱵ ᱜᱩᱨᱩ᱾" "ᱟᱢ ᱫᱚ ᱚᱠᱚᱭ ᱠᱟᱱᱟ?" "ᱥᱟᱶᱟᱨ ᱜᱩᱨᱩ᱾" ᱚᱠᱚᱭ ᱫᱚᱭ ᱢᱮᱱᱫᱟ, "ᱟᱢ ᱫᱚ ᱪᱤᱞᱤ ᱠᱟᱱᱟᱢ?" ᱟᱫᱚ ᱚᱱᱠᱟ ᱢᱤᱫᱴᱟᱝ ᱫᱟᱭᱤᱛᱛᱚ, "ᱤᱧ ᱫᱚ ᱵᱷᱩᱣᱟᱹᱝ ᱜᱩᱨᱩ᱾" ᱟᱫᱚ ᱚᱱᱟ ᱦᱚᱛᱮᱡ ᱛᱮᱜᱮ, "ᱟᱢᱟᱜ ᱫᱚ ᱪᱮᱫ ᱠᱟᱱᱟ ᱜᱚᱸᱥᱟᱭ?" "ᱤᱧ ᱫᱚ ᱢᱟᱨᱟᱝ ᱵᱩᱨᱩ, ᱤᱧᱟᱹᱜ ᱫᱚ ᱵᱟᱦᱟ ᱠᱟᱱ ᱛᱤᱧᱟᱹ᱾" "ᱟᱢᱟᱜ ᱫᱚ ᱪᱮᱫ ᱠᱟᱱᱟ ᱜᱚᱸᱥᱟᱭ?" "ᱤᱧ ᱫᱚ ᱡᱮ ᱵᱷᱩᱴᱩ ᱵᱟᱦᱟ᱾" ᱟᱫᱚ ᱵᱷᱩᱴᱩ ᱵᱟᱦᱟᱭ ᱢᱮᱱ ᱟᱠᱟᱫ ᱥᱮ, ᱛᱟᱦᱞᱮ ᱥᱟᱨᱡᱚᱢ ᱥᱟᱠᱟᱢ ᱨᱮ ᱜᱟᱸᱡᱟ ᱪᱩᱴᱤ ᱠᱟᱛᱮ ᱮᱢᱟᱭ ᱯᱮ᱾ ᱪᱩᱴᱤ, ᱚᱱᱟ ᱫᱷᱚᱨᱟᱣ ᱞᱮᱠᱷᱟᱱ, ᱚᱱᱟᱭ ᱧᱩ ᱞᱮᱠᱷᱟᱱ ᱮ ᱥᱟᱱᱛᱤᱜᱼᱟ᱾ ᱟᱢ ᱫᱚᱢ ᱚᱠᱚᱭ ᱠᱟᱱᱟ ᱜᱚᱸᱥᱟᱭ? ᱤᱧ ᱫᱚ ᱪᱤᱞᱤᱢ, ᱯᱷᱟᱨᱱᱟ ᱜᱩᱨᱩ᱾ ᱟᱢᱟᱜ ᱫᱚ ᱪᱮᱫ ᱠᱟᱱᱟ ᱜᱚᱸᱥᱟᱭ? ᱤᱧᱟᱹᱜ ᱫᱚ ᱪᱤᱞᱤᱢ᱾ ᱛᱟᱦᱞᱮ ᱩᱱᱤ ᱫᱚ ᱠᱩᱞᱠᱟᱹ ᱨᱮ ᱜᱟᱸᱡᱟ ᱥᱟᱡᱟᱣᱟᱭ ᱦᱩᱭᱩᱜᱼᱟ, ᱟᱨ ᱚᱱᱟᱭ ᱧᱩ ᱞᱮᱠᱷᱟᱱ ᱜᱮ ᱥᱟᱱᱛᱤ ᱦᱩᱭᱩᱜᱼᱟ᱾ ᱟᱢ ᱫᱚᱢ ᱚᱠᱚᱭ ᱠᱟᱱᱟ ᱜᱚᱸᱥᱟᱭ? ᱤᱧ ᱫᱚ ᱯᱷᱟᱨᱱᱟ ᱜᱩᱨᱩ᱾ ᱟᱢ ᱵᱷᱩᱣᱟᱹᱝ ᱜᱩᱨᱩ, ᱟᱢᱟᱜ ᱫᱚ ᱪᱮᱫ ᱠᱟᱱᱟ ᱜᱚᱸᱥᱟᱭ? ᱤᱧᱟᱹᱜ ᱫᱚ ᱛᱩᱢᱵᱟᱹ ᱞᱟᱹᱴᱷᱤ᱾ ᱰᱟᱺᱜᱩᱣᱟᱹ ᱠᱚᱲᱟ ᱢᱤᱫ ᱢᱟᱜ ᱛᱮᱭ ᱛᱚᱯᱟᱜ ᱟᱠᱟᱫ ᱨᱟᱸᱜᱟ ᱪᱚᱸᱜᱟ ᱤᱫᱮᱞ ᱞᱟᱹᱴᱷᱤ᱾ ᱚᱱᱮ ᱚᱱᱟᱛᱮ, ᱚᱱᱟ ᱪᱚᱴ ᱨᱮ ᱫᱩᱲᱩᱵ ᱟᱭ, ᱜᱤᱛᱤᱡ ᱟᱭ, ᱜᱟᱥᱟᱜ ᱟᱭ ᱫᱮᱭᱟ ᱠᱚ, ᱛᱚᱵᱮ ᱟᱹᱱᱤᱡ ᱥᱩᱠ ᱮ ᱵᱩᱡᱟ, ᱛᱚᱵᱮ ᱟᱹᱱᱤᱡ ᱩᱱᱤ ᱦᱚᱸ ᱟᱫᱚ ᱥᱟᱱᱛᱤᱭ ᱵᱩᱡᱟ᱾ ᱟᱫᱚ ᱱᱚᱜᱼᱚ ᱱᱚᱝᱠᱟ ᱜᱮ, ᱟᱢ ᱫᱚ ᱚᱠᱚᱭ ᱠᱟᱱᱟ ᱜᱚᱸᱥᱟᱭ? ᱤᱧ ᱫᱚ ᱯᱷᱟᱨᱱᱟ ᱜᱩᱨᱩ᱾ ᱟᱢ ᱫᱚ ᱪᱮᱫ ᱠᱟᱱᱟ ᱜᱚᱸᱥᱟᱭ? ᱤᱧᱟᱹᱜ ᱫᱚ ᱥᱟᱠᱚᱢ ᱠᱟᱱ ᱛᱤᱧᱟᱹ᱾ ᱢᱟ ᱛᱟᱦᱞᱮ ᱥᱟᱠᱚᱢ ᱢᱟᱱᱮ ᱪᱟᱲᱪᱟᱹᱲᱤ ᱵᱮᱱᱟᱣ ᱠᱟᱛᱮ, ᱚᱱᱟ ᱡᱟᱦᱟᱸ ᱵᱟᱪᱠᱚᱢ ᱨᱮᱱᱟᱜ ᱪᱟᱲᱪᱟᱹᱲᱤ, ᱮᱠᱵᱟᱨᱮ ᱴᱷᱮᱸᱜᱟ ᱞᱮᱠᱟ ᱠᱚ ᱵᱮᱱᱟᱣ ᱠᱟᱛᱟ ᱵᱚᱱ, ᱚᱱᱟ ᱛᱮᱠᱚ ᱫᱟᱞᱮᱭᱟ, ᱥᱟᱯᱟᱴ ᱥᱟᱯᱟᱴ ᱠᱚ ᱫᱟᱞᱮᱭᱟ᱾ ᱵᱟᱝ ᱡᱩᱫᱤ ᱨᱟᱹᱥᱠᱟᱹᱭ, ᱢᱟᱱᱮ ᱵᱟᱝ ᱠᱚ ᱡᱩᱛ ᱛᱮ ᱵᱟᱠᱚ ᱫᱟᱞ ᱞᱮᱠᱷᱟᱱ ᱩᱱᱤ ᱥᱟᱱᱛᱤ ᱜᱮ ᱵᱟᱭ ᱵᱩᱡᱟ᱾ ᱛᱟᱦᱞᱮ ᱚᱱᱟᱛᱮ ᱵᱟᱝ ᱟᱨᱚ ᱛᱤ ᱟᱛᱟᱝᱟ, ᱟᱨᱚ ᱡᱟᱸᱜᱟᱭ ᱟᱛᱟᱝᱟ, ᱛᱚᱵᱮ ᱟᱹᱱᱤᱡ ᱚᱱᱟ ᱠᱚ ᱫᱟᱞ ᱤᱭᱟᱹ ᱞᱮᱠᱷᱟᱱ ᱜᱮ ᱵᱟᱝ ᱩᱱᱤ ᱥᱟᱱᱛᱤᱭ ᱵᱩᱡ ᱠᱮᱫᱟ᱾ ᱟᱫᱚ ᱥᱟᱠᱚᱢ ᱠᱚ ᱦᱚᱨᱚᱜ ᱟᱫᱮᱭᱟ, ᱟᱫᱚ ᱥᱮᱭ ᱟᱠᱟᱥ ᱮᱱᱟᱭ᱾ ᱛᱟᱦᱞᱮ ᱱᱚᱜᱼᱚ ᱱᱚᱝᱠᱟ ᱠᱟᱛᱮᱫ ᱜᱮ ᱩᱱᱠᱩ ᱜᱚᱸᱥᱟᱭ ᱠᱚᱫᱚ ᱠᱚ ᱦᱤᱡᱩᱜ ᱛᱟᱵᱚᱱᱟ᱾ ᱚᱠᱚᱭ ᱫᱚ ᱦᱟᱹᱲᱩ ᱵᱚᱸᱜᱟ, ᱚᱠᱚᱭ ᱫᱚ ᱵᱤᱸᱫᱤ ᱵᱚᱸᱜᱟ, ᱚᱠᱚᱭ ᱫᱚ ᱱᱚᱜᱼᱚ ᱱᱚᱝᱠᱟ ᱜᱮ ᱵᱤᱧ ᱵᱚᱸᱜᱟ, ᱟᱫᱚ ᱚᱠᱚᱭ ᱫᱚ ᱡᱟᱦᱟᱸ ᱫᱚ ᱛᱟᱹᱨᱩᱵ ᱵᱚᱸᱜᱟ ᱦᱚᱸᱠᱚ ᱦᱤᱡᱩᱜᱼᱟ᱾ ᱟᱫᱚ ᱦᱚᱸᱜᱼᱚ ᱱᱟ ᱦᱚᱸ ᱚᱱᱟ ᱠᱚᱨᱮᱱᱟᱜ ᱡᱷᱟᱹᱨᱱᱤ ᱢᱮᱱᱟᱜᱼᱟ᱾ ᱚᱱᱟ ᱫᱚ ᱫᱟᱸᱥᱟᱭ ᱟᱵᱚ ᱫᱚ ᱢᱚᱴᱟᱢᱩᱴᱤ ᱚᱱᱟ ᱡᱟᱦᱟᱸ ᱫᱚ 5 ᱢᱟᱦᱟ ᱦᱤᱞᱳᱜ ᱠᱷᱚᱱ ᱦᱟᱱᱮ 10 ᱫᱤᱱ ᱦᱟᱹᱨᱤᱡ ᱠᱚ ᱫᱟᱬᱟᱭᱟ ᱥᱮ, ᱛᱟᱦᱞᱮ ᱚᱱᱟ 5 ᱢᱟᱦᱟ ᱦᱤᱞᱳᱜ ᱜᱮ ᱱᱟᱣᱟ ᱠᱟᱨᱛᱮ ᱠᱚ ᱫᱷᱩᱯ ᱫᱷᱩᱲᱟᱹ ᱠᱟᱛᱮ ᱠᱚ ᱱᱟᱭᱠᱮ ᱚᱲᱟᱜ ᱨᱮᱠᱚ ᱡᱟᱜᱟᱣ ᱠᱚᱣᱟ᱾ ᱟᱨ ᱢᱟᱱᱮ ᱱᱚᱣᱟ ᱨᱮᱱᱟᱜ ᱟᱥᱚᱞ ᱡᱟᱜᱟᱣ ᱫᱚ ᱦᱩᱭᱩᱜ ᱠᱟᱱᱟ ᱪᱷᱟᱛᱟ ᱦᱤᱞᱳᱜ, ᱢᱟᱱᱮ ᱪᱷᱟᱛᱟ ᱴᱟᱺᱰᱤ ᱠᱷᱚᱡ ᱜᱮ ᱫᱟᱸᱥᱟᱭ ᱫᱚᱠᱚ ᱟᱹᱜᱩᱭᱟ ᱛᱚ᱾ ᱟᱫᱚ ᱛᱟᱦᱞᱮ ᱟᱫᱚ ᱚᱱᱟ ᱦᱤᱱᱫᱩ ᱠᱮᱞᱮᱱᱰᱟᱨ ᱨᱮᱱᱟᱜ ᱡᱟᱦᱟᱸ ᱪᱷᱟᱛᱟ, ᱚᱱᱮ ᱮᱱᱦᱤᱞᱳᱜ ᱦᱚᱸᱠᱚ ᱫᱷᱩᱯ ᱫᱷᱩᱲᱟᱹ ᱠᱟᱜᱼᱟ ᱟᱨᱠᱤ, ᱱᱟᱭᱠᱮ ᱫᱚᱠᱚ ᱢᱮᱛᱟᱭᱟ ᱥᱩᱱᱩᱢ ᱥᱤᱸᱫᱩᱨ ᱫᱚ ᱟᱬᱜᱚ ᱟᱠᱚ ᱢᱮ᱾ ᱟᱫᱚ ᱠᱟᱛᱷᱟ ᱫᱚ ᱟᱵᱚᱣᱟᱜ ᱢᱟ ᱩᱱᱫᱤᱱ ᱢᱟ ᱵᱟᱝ ᱠᱟᱱ, ᱟᱫᱚ ᱮᱱᱦᱚᱸ ᱩᱱ ᱠᱷᱚᱡ ᱟᱫᱚ ᱠᱚ ᱟᱵᱚ ᱠᱚ ᱪᱚᱞ ᱟᱹᱜᱩ ᱟᱠᱟᱫ ᱛᱟᱵᱚᱱᱟ᱾ ᱟᱫᱚ ᱛᱟᱦᱞᱮ ᱚᱱᱟ ᱫᱚ ᱢᱮᱱᱟᱜ ᱜᱮᱭᱟ᱾ ᱟᱫᱚ ᱱᱚᱣᱟ ᱠᱚᱦᱚᱸ ᱞᱟᱹᱭ ᱵᱩᱡᱷᱟᱹᱣ ᱠᱚ ᱠᱷᱟᱡ ᱟᱵᱚ ᱢᱟ ᱫᱟᱸᱥᱟᱭ ᱢᱟ ᱟᱹᱣᱨᱤ ᱵᱚᱞᱚᱜ ᱛᱟᱵᱚᱱ, ᱟᱵᱚᱣᱟᱜ ᱢᱟ ᱱᱚᱜᱼᱚᱭ 10 ᱫᱤᱱ ᱦᱤᱞᱳᱜ ᱫᱤᱥᱚᱢ ᱫᱟᱸᱥᱟᱭ ᱫᱚᱥᱚᱢᱤ, ᱛᱟᱦᱞᱮ ᱟᱵᱚ ᱢᱟ ᱫᱟᱸᱥᱟᱭ ᱪᱟᱸᱫᱳ ᱢᱟᱭ ᱢᱩᱞᱩᱜᱚᱜ ᱠᱟᱱ, ᱱᱚᱜᱼᱚᱭ ᱡᱮ ᱦᱤᱞᱳᱜ ᱯᱳᱭᱞᱳ ᱫᱟᱛᱨᱚᱢ ᱞᱮᱠᱟ ᱱᱟᱥᱮᱱᱟᱜ ᱮ ᱧᱮᱞᱚᱜ ᱠᱟᱱ, ᱮᱱ ᱦᱤᱞᱳᱜ ᱜᱮᱛᱚ ᱯᱳᱭᱞᱳ, ᱢᱟᱱᱮ ᱵᱤᱞᱮ ᱪᱟᱸᱫᱳ ᱟᱢᱵᱟᱵᱟᱹᱥᱭᱟᱹ ᱯᱟᱨᱚᱢ ᱠᱟᱛᱮ ᱮ ᱢᱩᱞᱩᱜᱚᱜᱼᱟ ᱯᱳᱭᱞᱳ ᱯᱨᱚᱛᱷᱚᱢ ᱯᱨᱚᱛᱤᱯᱚᱫ, ᱮᱱ ᱦᱤᱞᱳᱜ ᱜᱮ ᱟᱵᱚᱣᱟᱜ ᱥᱟᱱᱛᱟᱲᱟᱜ ᱠᱮᱞᱮᱱᱰᱟᱨ ᱫᱚ ᱢᱤᱫ ᱢᱟᱦᱟ᱾ ᱛᱟᱦᱞᱮ ᱟᱵᱚ ᱮᱱ ᱦᱤᱞᱳᱜ ᱠᱷᱚᱡ ᱮᱠᱟᱞ, ᱮᱠᱟᱞ, ᱮᱠᱟᱞ᱾ ᱜᱚᱢᱠᱮ, ᱠᱚᱨᱟᱣ ᱞᱮ ᱨᱮᱦᱚᱸ ᱱᱚᱰᱮ ᱧᱮᱞᱚᱜᱼᱟ, ᱡᱟᱦᱟᱸᱭ ᱠᱚᱠᱚ ᱨᱩᱢ ᱵᱚᱸᱜᱟᱜᱼᱟ, ᱡᱟᱦᱟᱸᱭ ᱠᱚᱠᱚ ᱥᱚᱵᱚᱨ ᱠᱮᱫ ᱠᱚᱜᱮ, ᱱᱩᱠᱩ ᱟᱨᱦᱚᱸ ᱧᱮᱞᱚᱜᱼᱟ, ᱡᱟᱦᱟᱸᱭ ᱫᱚ ᱡᱟᱦᱟᱸ ᱨᱮ ᱵᱚᱸᱜᱟ ᱛᱷᱟᱱ ᱠᱟᱱᱟ, ᱱᱟᱭᱠᱮ ᱚᱲᱟᱜ ᱠᱟᱱᱟ, ᱡᱟᱦᱟᱸ ᱨᱮᱠᱚ ᱵᱚᱸᱜᱟ ᱵᱩᱨᱩ ᱠᱮᱫᱟ, ᱱᱚᱰᱮ ᱠᱚ ᱰᱚᱵᱚᱜᱟ, ᱚᱱᱟ ᱛᱮᱦᱚᱸ ᱠᱚ ᱥᱚᱵᱚᱨᱚᱜᱼᱟ᱾ ᱟᱫᱷᱮᱠ ᱠᱚᱫᱚ ᱡᱟᱦᱟᱸᱭ ᱫᱚ ᱪᱟᱹᱲᱪᱟᱹᱲᱤ ᱛᱮᱢ ᱢᱮᱱ ᱠᱮᱫ ᱠᱚᱣᱟ, ᱫᱟᱞ ᱥᱚᱵᱚᱨ ᱠᱮᱫ ᱠᱚᱣᱟ ᱠᱚ, ᱩᱱᱠᱩ ᱫᱚ ᱦᱟᱸᱜ ᱟᱨᱦᱚᱸ ᱠᱚ ᱧᱤᱨ ᱦᱮᱡ ᱠᱟᱛᱮᱫ ᱠᱚ, ᱢᱟᱱᱮ, ᱫᱚᱱ ᱟᱠᱚ, ᱫᱚᱱ ᱠᱟᱛᱮᱫ ᱠᱚ ᱦᱚᱲ ᱴᱷᱮᱱ ᱠᱚ ᱞᱚᱠᱷᱟ ᱜᱚᱫ ᱠᱚᱣᱟ᱾ ᱟᱫᱚ ᱱᱚᱣᱟ ᱫᱚ ᱪᱮᱫᱟᱜ ᱪᱚᱝ? ᱟᱫᱚ ᱚᱸᱰᱮ ᱜᱮ ᱨᱟᱹᱥᱠᱟᱹ ᱢᱤᱫᱴᱟᱝ, ᱟᱫᱚ ᱟᱠᱟᱥᱚᱜ ᱢᱮ ᱜᱚᱸᱥᱟᱭ, ᱢᱮ, ᱥᱟᱦᱟᱜ, ᱥᱟᱦᱟᱜ, ᱥᱟᱦᱟᱜ ᱵᱚᱸᱜᱟ, ᱢᱟ ᱯᱟᱠᱷᱟᱨ ᱛᱟᱢ ᱜᱷᱟᱸᱜᱽᱨᱟ ᱛᱤᱠᱤ, ᱢᱟ ᱟᱫᱚ ᱟᱢ ᱫᱚ ᱟᱠᱟᱥ ᱥᱮᱨᱢᱟ ᱛᱮ ᱟᱫᱚ ᱵᱚᱱ ᱠᱩᱞ ᱠᱟᱭ ᱠᱟᱱᱟ᱾ ᱟᱫᱚ ᱩᱱᱤ ᱫᱚ ᱟᱫᱚ ᱫᱚᱱ ᱠᱟᱛᱮ ᱮ ᱨᱟᱠᱟᱵ ᱮᱱᱟ, ᱟᱫᱚ ᱛᱟᱦᱞᱮ ᱮᱠᱵᱟᱨᱮ ᱢᱮᱛᱟᱢ ᱠᱟᱱ ᱫᱚᱧ, ᱚᱸᱰᱮ ᱦᱟᱱᱛᱮ ᱠᱷᱚᱱ ᱟᱨᱚ ᱧᱤᱨ ᱦᱮᱡ ᱠᱟᱛᱮ ᱟᱨᱚ ᱩᱱᱤ ᱥᱟᱵ ᱫᱟᱨᱟᱢᱮ ᱦᱩᱭᱩᱜ ᱛᱟᱢᱟ, ᱵᱟᱠᱷᱟᱱ ᱚᱛ ᱨᱮᱭ ᱧᱩᱨᱦᱩᱜᱼᱟ ᱥᱮ᱾ ᱦᱮᱸ, ᱞᱚᱠᱷᱟᱭ ᱜᱮᱭᱟ ᱠᱚ᱾ ᱦᱮᱸ, ᱡᱟᱦᱟᱸᱭ ᱦᱚᱭᱛᱳ ᱱᱚᱰᱮ ᱥᱩᱱᱩᱢ ᱥᱤᱸᱫᱩᱨ ᱴᱤᱠᱟᱹ ᱠᱟᱛᱮ ᱩᱱᱤ ᱫᱚᱭ ᱡᱤᱞᱤᱧ ᱡᱤᱞᱤᱧᱮ ᱛᱟᱵᱮᱨ ᱮᱱᱟ, ᱢᱮᱱᱠᱷᱟᱱ ᱩᱱᱠᱩ ᱠᱚᱫᱚ ᱠᱚ ᱚᱱᱮ ᱠᱚ ᱫᱚᱱ ᱜᱚᱫ ᱠᱟᱜ ᱠᱟᱱᱟ᱾ ᱮᱠᱵᱟᱨᱮ ᱢᱮᱛᱟᱢ ᱠᱟᱱ ᱫᱚᱧ, ᱟᱫᱚ ᱩᱱᱠᱩ ᱫᱚ ᱚᱱᱟ ᱦᱚᱛᱮᱡ ᱛᱮᱠᱚ ᱞᱚᱠᱷᱟ ᱫᱟᱨᱟᱢ ᱠᱚ ᱛᱟᱵᱚᱱᱟ᱾ ᱟᱪᱪᱷᱟ, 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 ᱦᱮᱸ᱾ ᱢᱩᱪᱟᱹᱫ ᱨᱮ, ᱢᱩᱪᱟᱹᱫ ᱥᱮᱫ ᱦᱟᱸᱜ ᱞᱟᱝ ᱜᱟᱯᱟᱞ ᱢᱟᱨᱟᱣᱟ, ᱟᱹᱰᱤ ᱡᱮᱞᱮᱧᱚᱜ ᱠᱟᱱᱟ, ᱱᱚᱣᱟ ᱨᱮᱱᱟᱜ ᱢᱚᱛᱚ ᱟᱹᱰᱤ ᱢᱟᱨᱟᱝ ᱠᱟᱹᱦᱱᱤ ᱠᱟᱱ ᱜᱮ, ᱢᱮᱱᱠᱷᱟᱱ ᱢᱩᱪᱟᱹᱫ ᱥᱮᱫ ᱦᱟᱸᱜ ᱞᱟᱝ ᱜᱟᱯᱟᱞ ᱢᱟᱨᱟᱣᱟ᱾ ᱚᱱᱟ ᱫᱚ ᱦᱩᱭᱩᱜ ᱠᱟᱱᱟ ᱡᱮ ᱢᱩᱪᱟᱹᱫ ᱦᱤᱞᱳᱜ ᱡᱟᱦᱟᱸ ᱠᱚ ᱠᱟᱹᱢᱤ ᱦᱚᱨᱟ ᱛᱟᱵᱚᱱ, ᱚᱱᱟ ᱠᱚᱫᱚ ᱚᱠᱟ ᱞᱮᱠᱟ? ᱡᱮᱦᱮᱛᱩ ᱫᱟᱸᱥᱟᱭ ᱵᱚᱱ ᱢᱩᱪᱟᱹᱫ ᱠᱮᱫᱟ, ᱚᱱᱟ ᱫᱟᱬᱟ ᱟᱹᱜᱩ ᱠᱮᱫᱟ ᱵᱚᱱ, ᱥᱟᱸᱜᱷᱟᱨ ᱟᱹᱜᱩ ᱠᱮᱫᱟ ᱵᱚᱱ᱾ ᱟᱫᱚ, ᱦᱳᱭ, ᱜᱩᱨᱩ ᱨᱟᱪᱟ ᱨᱮᱵᱚᱱ ᱮᱱᱮᱡ ᱠᱟᱛᱮ ᱵᱚᱱ ᱦᱮᱡ ᱮᱱᱟ᱾ ᱦᱮᱡ ᱠᱟᱛᱮ ᱡᱚᱛᱚ ᱵᱚᱱ ᱮᱱ ᱦᱤᱞᱳᱜ ᱜᱮ ᱟᱫᱚ ᱜᱩᱨᱩ ᱚᱲᱟᱜ ᱨᱮᱜᱮ ᱡᱚᱛᱚ ᱜᱩᱨᱩ ᱴᱷᱮᱡ ᱵᱚᱱ ᱡᱤᱱᱢᱟᱹ ᱠᱮᱫᱟ, ᱡᱚᱛᱚ ᱥᱟᱯᱟᱵ ᱠᱚ, ᱵᱚᱸᱜᱟ ᱥᱟᱯᱟᱵ ᱠᱚ᱾ ᱟᱨ ᱚᱸᱰᱮ ᱮᱱ ᱦᱤᱞᱳᱜ ᱫᱚ ᱟᱫᱚ ᱚᱱᱟ ᱠᱚ ᱦᱮᱡ ᱞᱮᱱ ᱠᱷᱟᱱ ᱜᱮ ᱵᱚᱸᱜᱟ ᱵᱩᱨᱩ ᱠᱚ ᱴᱷᱮᱱ ᱦᱚᱸᱠᱚ ᱠᱩᱞᱤ ᱵᱩᱡᱟ᱾ ᱦᱮᱸ, ᱢᱟᱱᱮ ᱠᱩᱞᱤ ᱵᱩᱡᱟ ᱢᱟᱱᱮ ᱱᱚᱜᱼᱚᱭ ᱡᱮᱵᱚᱱ ᱥᱟᱸᱜᱷᱟᱨ ᱟᱹᱪᱩᱨ ᱠᱮᱫᱟ, ᱢᱟᱱᱮ ᱫᱮᱥ ᱫᱤᱥᱚᱢ ᱨᱮᱱᱟᱜ ᱠᱟᱛᱷᱟ ᱠᱚ, ᱱᱟᱭ ᱵᱟᱲᱮ ᱱᱟᱯᱟᱭ ᱵᱟᱲᱮ ᱪᱮᱫ ᱞᱮᱠᱟ ᱟᱨᱠᱤ, ᱱᱚᱜᱼᱚᱭ ᱦᱤᱡᱩᱜ ᱠᱟᱱ ᱫᱤᱱ ᱠᱚᱦᱚᱸ ᱡᱮᱢᱚᱱ ᱱᱟᱯᱟᱭ ᱛᱮᱞᱮ ᱛᱟᱦᱮᱱ ᱢᱟ, ᱱᱟᱭᱛᱮ ᱱᱟᱯᱟᱭ ᱛᱮ, ᱱᱚᱜᱼᱚ ᱱᱟ ᱠᱚᱦᱚᱸ᱾ ᱟᱨ ᱱᱚᱰᱮ ᱢᱤᱫᱴᱟᱝ ᱠᱟᱛᱷᱟ, ᱚᱱᱮ ᱮᱦᱚᱵ ᱦᱤᱞᱳᱜ ᱠᱷᱚᱡ, ᱡᱷᱟᱹᱨᱱᱤ ᱦᱤᱞᱳᱜ ᱠᱷᱚᱡ ᱜᱮ ᱵᱟᱝᱢᱟ ᱟᱵᱚᱣᱟᱜ ᱫᱚ ᱩᱱᱠᱩ ᱡᱟᱦᱟᱸᱭ ᱨᱩᱢ ᱵᱚᱸᱜᱟ, ᱩᱱᱠᱩ ᱢᱟᱨᱟᱝ ᱵᱩᱨᱩ, ᱫᱷᱚᱨᱚᱢ ᱜᱩᱨᱩ, ᱱᱩᱠᱩ ᱠᱚᱠᱚ ᱦᱮᱡ ᱞᱮᱱᱠᱷᱟᱱ ᱩᱱᱠᱩ ᱫᱚ ᱨᱟᱱ ᱯᱟᱸᱡᱟ ᱠᱚ ᱧᱤᱨᱟᱜᱼᱟ᱾ ᱨᱟᱱ ᱠᱚ ᱯᱟᱸᱡᱟ ᱟᱹᱜᱩᱭᱟ ᱟᱨ ᱚᱱᱟ ᱨᱟᱱ ᱯᱨᱚᱛᱤᱴᱤ ᱚᱲᱟᱜ ᱦᱚᱲ ᱠᱚ ᱦᱟᱹᱴᱤᱧ ᱟᱠᱚᱣᱟ ᱟᱨ ᱱᱚᱣᱟ ᱯᱮ ᱡᱚᱢ ᱛᱟᱵᱚᱱᱟ᱾ ᱫᱤᱥᱚᱢ ᱦᱟᱣᱟ ᱵᱟᱝ ᱧᱟᱢᱚᱜᱼᱟ, ᱵᱟᱯᱮ ᱧᱟᱢ ᱠᱮᱭᱟ ᱥᱮ ᱠᱚᱞᱮᱨᱟ ᱢᱚᱦᱟᱢᱟᱨᱤ ᱱᱚᱜᱼᱚ ᱱᱚᱝᱠᱟᱱᱟᱜ ᱟᱡᱟᱨ ᱠᱚ ᱴᱮᱠᱟᱣ ᱫᱟᱨᱟᱢ ᱞᱟᱹᱜᱤᱫ ᱦᱚᱸ ᱟᱫᱚ ᱚᱱᱟ ᱠᱚ ᱨᱟᱱ ᱠᱚ ᱮᱢᱟ ᱠᱚᱣᱟ᱾ ᱟᱞᱮ ᱴᱷᱮᱱ ᱦᱚᱸ ᱚᱱᱟ ᱛᱟᱦᱮᱸ ᱠᱟᱱᱟ, ᱱᱤᱛᱚᱜ ᱫᱚ ᱮᱱᱮᱡ ᱥᱮᱨᱮᱧ ᱜᱮ ᱵᱟᱹᱜᱤᱭᱮᱱᱟ᱾ ᱟᱞᱮ ᱴᱷᱮᱱ ᱦᱚᱸ ᱦᱟᱹᱲᱩ ᱵᱚᱸᱜᱟ ᱠᱚᱠᱚ ᱦᱮᱡ ᱞᱮᱱᱠᱷᱟᱱ ᱮᱠᱵᱟᱨᱮ ᱢᱮᱛᱟᱢ ᱠᱟᱱ ᱫᱚᱧ, ᱚᱱᱟ ᱥᱟᱹᱲᱤᱢ ᱠᱚ ᱮᱠᱵᱟᱨᱮ ᱫᱚᱱ ᱫᱮᱡ ᱠᱟᱛᱮ ᱚᱠᱟ ᱠᱷᱚᱡ ᱪᱚᱝ ᱠᱚᱦᱰᱟ ᱠᱚᱠᱚ ᱜᱚᱫ ᱟᱹᱜᱩᱭᱟ᱾ ᱟᱫᱚ ᱮᱠᱵᱟᱨᱮ ᱢᱟᱱᱮ ᱚᱠᱚᱭᱟᱜ ᱚᱠᱟᱨᱮ ᱡᱷᱟᱴᱟ ᱨᱮ ᱢᱮᱱᱟᱜᱼᱟ, ᱩᱱᱠᱩ ᱚᱱᱟ ᱯᱟᱸᱡᱟ ᱧᱟᱢ ᱠᱟᱛᱮ ᱠᱚ ᱟᱹᱜᱩᱭᱟ᱾ ᱟᱫᱚ ᱱᱚᱜᱼᱚ ᱱᱚᱝᱠᱟ ᱜᱮ ᱡᱚᱛᱚ ᱵᱚᱸᱜᱟ ᱠᱚᱠᱚ ᱢᱮᱱᱟᱜ ᱠᱚᱣᱟ᱾ ᱟᱫᱚ ᱩᱱᱠᱩ ᱵᱚᱸᱜᱟ ᱠᱚᱜᱮ ᱟᱫᱚ ᱛᱟᱦᱞᱮ ᱩᱱᱠᱩ ᱟᱨᱚ ᱩᱱᱠᱩ ᱧᱩᱛᱩᱢ ᱢᱩᱪᱟᱹᱫ ᱮᱱᱟ, ᱱᱟᱭᱠᱮ ᱦᱚᱲ ᱴᱷᱮᱡ ᱵᱚᱱ ᱢᱩᱪᱟᱹᱫ ᱠᱮᱫᱟ, ᱡᱚᱛᱚ ᱵᱚᱱ ᱡᱤᱱᱢᱟᱹ ᱠᱮᱫᱟ, ᱨᱩᱢ ᱵᱚᱸᱜᱟ ᱦᱚᱸᱠᱚ ᱦᱤᱡᱩᱜᱼᱟ᱾ ᱮᱠᱵᱟᱨᱮ ᱠᱩᱞᱦᱤ ᱵᱚᱞᱚᱜ ᱥᱟᱶ ᱥᱟᱶ ᱛᱮᱜᱮ ᱮᱠᱵᱟᱨᱮ ᱨᱩᱢ ᱠᱟᱛᱮ ᱜᱮ ᱮᱱ ᱦᱤᱞᱳᱜ ᱦᱚᱸ ᱢᱩᱪᱟᱹᱫ ᱦᱤᱞᱳᱜ ᱦᱚᱸᱠᱚ ᱦᱤᱡᱩᱜᱼᱟ᱾ ᱦᱮᱡ ᱠᱟᱛᱮ ᱩᱱᱠᱩ ᱦᱚᱸ ᱥᱩᱢᱟᱹᱨ ᱵᱟᱲᱟ ᱦᱩᱭᱮᱱ ᱜᱮ᱾ ᱟᱨ ᱚᱸᱰᱮ ᱩᱱ ᱥᱚᱢᱚᱭ ᱟᱨᱠᱤ ᱩᱱᱤ ᱜᱩᱨᱩ ᱦᱚᱲ, ᱟᱫᱚ ᱜᱩᱨᱩ ᱦᱚᱲ ᱫᱚ ᱥᱩᱱᱩᱢ ᱥᱤᱸᱫᱩᱨ ᱛᱮ ᱟᱨᱦᱚᱸ ᱩᱱᱠᱩ ᱫᱚ ᱵᱩᱡᱷᱟᱹᱣ ᱠᱮᱫ ᱠᱚᱜᱮ ᱟᱨ ᱵᱚᱸᱜᱟ ᱵᱩᱨᱩ ᱠᱚᱦᱚᱸᱭ ᱵᱩᱡᱷᱟᱹᱣ ᱠᱟᱫ ᱠᱚᱜᱮ, ᱢᱟ ᱟᱫᱚ ᱱᱚᱜᱼᱚᱭ ᱱᱟᱭᱛᱮ ᱱᱟᱯᱟᱭ ᱛᱮ ᱫᱤᱥᱚᱢ ᱥᱟᱸᱜᱷᱟᱨ ᱠᱟᱛᱮ ᱵᱚᱱ ᱯᱩᱨᱟᱹᱣ ᱠᱮᱫᱟ᱾ ᱟᱫᱚ ᱡᱮᱢᱚᱱ ᱢᱟ ᱟᱯᱮ ᱦᱚᱸ ᱱᱟᱯᱟᱭ ᱛᱮ ᱛᱟᱦᱮᱱ ᱯᱮ, ᱟᱞᱮ ᱦᱚᱸ ᱱᱟᱯᱟᱭ ᱛᱮᱞᱮ ᱛᱟᱦᱮᱱ ᱢᱟ᱾ ᱟᱫᱚ ᱦᱚᱸᱜᱼᱚᱭ ᱱᱚᱣᱟ ᱠᱚ ᱠᱟᱛᱷᱟ ᱠᱚ ᱨᱚᱲᱟᱫ ᱜᱮ ᱱᱟᱭᱠᱮ ᱵᱟᱵᱟ, ᱡᱟᱦᱟᱸᱭ ᱫᱚ ᱜᱩᱨᱩ ᱦᱚᱲ, ᱫᱟᱸᱥᱟᱭ ᱨᱮᱱ ᱫᱚ ᱜᱩᱨᱩ ᱠᱚ ᱛᱟᱦᱮᱱᱟ, ᱱᱟᱭᱠᱮ ᱫᱚ ᱵᱟᱝ ᱦᱚᱸᱭ, ᱱᱟᱭᱠᱮ ᱫᱚ ᱮᱴᱟᱜ ᱤᱡ ᱠᱟᱱᱟᱭ᱾ ᱟᱫᱚ ᱜᱩᱨᱩ ᱫᱚ ᱮᱴᱟᱜ ᱠᱚᱦᱚᱸ, ᱫᱟᱸᱥᱟᱭ ᱫᱟᱬᱟᱱ ᱜᱩᱨᱩ ᱫᱚ ᱮᱴᱟᱜ ᱠᱚᱠᱚ ᱛᱟᱦᱮᱱ ᱛᱟᱵᱚᱱᱟ ᱚᱱᱮᱠ ᱟᱹᱛᱩ ᱨᱮᱜᱮ᱾ ᱟᱨ ᱟᱫᱚᱢ ᱟᱹᱛᱩ ᱨᱮᱫᱚ ᱦᱚᱭᱛᱳ ᱱᱟᱭᱠᱮ ᱜᱮ ᱦᱩᱭ ᱫᱟᱲᱮᱭᱟᱜᱼᱟ, ᱢᱮᱱᱠᱷᱟᱱ ᱡᱚᱛᱚ ᱟᱹᱛᱩ ᱨᱮᱫᱚ ᱩᱱᱠᱩ ᱱᱟᱭᱠᱮ ᱫᱚᱠᱚ ᱵᱟᱝ ᱠᱚ ᱛᱟᱦᱮᱱᱟ᱾ ᱟᱪᱪᱷᱟ, ᱟᱫᱚ ᱦᱚᱸᱜᱼᱚ ᱱᱚᱝᱠᱟ ᱠᱟᱛᱮ ᱦᱚᱸᱜᱼᱚ ᱱᱚᱣᱟ ᱠᱚ ᱢᱩᱪᱟᱹᱫᱟ ᱮᱱ ᱦᱤᱞᱳᱜ ᱫᱚ᱾ ᱟᱫᱚ ᱦᱮᱸ, ᱮᱛᱚᱢ ᱦᱚᱴᱚ ᱠᱟᱜ ᱠᱟᱱᱟ ᱞᱟᱝ᱾ ᱢᱩᱪᱟᱹᱫ ᱨᱮ ᱡᱟᱦᱟᱸ ᱠᱚᱠᱚ ᱟᱹᱜᱩ ᱠᱮᱫᱟ ᱦᱟᱸᱜ, ᱡᱟᱦᱟᱸ ᱥᱟᱸᱜᱷᱟᱨ ᱠᱟᱛᱮ ᱠᱚ ᱟᱹᱜᱩ ᱠᱮᱫᱟ, ᱱᱚᱣᱟ ᱠᱚᱫᱚ ᱠᱚ ᱪᱮᱠᱟᱭᱟ? ᱱᱚᱣᱟ ᱠᱚᱫᱚ ᱟᱫᱚ ᱚᱱᱠᱟᱜᱮ, ᱟᱫᱚ ᱥᱮᱫᱟᱭ ᱵᱤᱫᱟᱹᱞ, ᱟᱫᱚ ᱢᱟᱱᱮ ᱦᱟᱺᱰᱤ ᱫᱚ ᱢᱤᱫ ᱴᱩᱠᱩᱡ ᱫᱚᱠᱚ ᱫᱚᱦᱚᱭ ᱜᱮᱭᱟ, ᱚᱱᱟ ᱦᱟᱸᱜ ᱪᱚᱰᱚᱨ ᱟᱠᱚ᱾ ᱟᱨ ᱵᱟᱹᱲᱛᱤᱭᱟᱜ ᱫᱚ ᱟᱫᱚ ᱦᱟᱸᱜ ᱠᱚᱲᱟ ᱠᱚᱠᱚ ᱧᱩ ᱦᱟᱹᱴᱤᱧᱟ ᱟᱨ ᱥᱚᱲᱮᱭᱟᱠᱚ᱾ ᱟᱨ ᱚᱠᱟ ᱟᱛᱳ ᱨᱮᱫᱚ ᱱᱚᱝᱠᱟ ᱦᱚᱸ ᱠᱤᱪᱷᱩ, ᱛᱟᱦᱞᱮ ᱩᱱᱟᱹᱜ ᱜᱟᱱ ᱪᱟᱣᱞᱮ ᱫᱚ ᱵᱟᱵᱚᱱ ᱥᱚᱲᱮᱭᱟ ᱛᱚ, ᱛᱟᱦᱞᱮ ᱫᱚᱦᱚ ᱠᱟᱛᱟ ᱵᱚᱱ ᱢᱟ ᱱᱚᱣᱟ, ᱟᱨᱚ ᱦᱚᱸᱜᱼᱚᱭ ᱦᱟᱸᱜ ᱥᱟᱯᱟᱵ ᱠᱚ ᱠᱤᱨᱤᱧ ᱦᱩᱭᱩᱜᱼᱟ, ᱠᱟᱸᱥᱟ ᱠᱚᱨᱛᱟᱞ ᱨᱟᱹᱯᱩᱫᱚᱜᱼᱟ, ᱢᱟᱨᱟᱜ ᱯᱤᱧᱪᱟᱹᱨ ᱴᱩᱢᱨᱟᱹᱜᱼᱟ, ᱚᱱᱮᱠ ᱠᱤᱪᱷᱩ ᱦᱩᱭᱩᱜᱼᱟ ᱥᱮ᱾ ᱟᱫᱚ ᱱᱚᱣᱟ ᱥᱟᱯᱟᱵ ᱞᱟᱹᱜᱤᱫ ᱛᱮᱦᱚᱸ ᱚᱱᱟ ᱫᱟᱸᱥᱟᱭ ᱪᱟᱣᱞᱮ ᱠᱷᱚᱡ ᱜᱮ ᱡᱟᱦᱟᱸ ᱛᱤᱱᱟᱹᱜ ᱠᱚ ᱨᱳᱡᱽᱜᱟᱨ ᱟᱹᱜᱩᱭᱟ, ᱚᱱᱟ ᱨᱮᱱᱟᱜ ᱜᱮ ᱦᱚᱸᱜᱼᱚ ᱱᱟ ᱠᱚᱦᱚᱸ ᱠᱚ ᱫᱚᱦᱚᱭᱟ᱾ ᱛᱚᱵᱮ ᱦᱟᱺᱰᱤ ᱫᱚᱠᱚ ᱫᱚᱦᱚᱭ ᱜᱮᱭᱟ ᱟᱨ ᱱᱚᱣᱟ ᱥᱚᱲᱮ ᱦᱚᱸᱠᱚ ᱥᱚᱲᱮᱭᱟ᱾ ᱦᱟᱲᱟᱢ ᱠᱚᱫᱚ ᱦᱟᱺᱰᱤ ᱯᱟᱹᱣᱨᱟᱹᱢ ᱧᱩᱭᱟ, ᱢᱮᱱᱠᱷᱟᱱ ᱜᱤᱫᱽᱨᱟᱹ ᱠᱚᱫᱚ ᱥᱚᱲᱮ ᱮᱱᱮᱡ ᱠᱚ ᱥᱮᱱ ᱟᱠᱟᱱᱟ, ᱛᱟᱦᱞᱮ ᱱᱩᱠᱩ ᱫᱚ ᱥᱚᱲᱮᱭᱟᱠᱚ ᱜᱮ ᱞᱟᱜᱟᱜᱼᱟ᱾ ᱟᱫᱚ ᱦᱚᱸᱜᱼᱚᱭ ᱱᱚᱝᱠᱟ ᱠᱟᱛᱮ ᱚᱱᱟ ᱫᱚᱠᱚ ᱤᱭᱟᱹᱭᱟ᱾ ᱟᱨ ᱚᱱᱮ ᱚᱱᱟ ᱢᱩᱪᱟᱹᱫ ᱦᱤᱞᱳᱜ ᱦᱚᱸ ᱦᱟᱺᱰᱤ ᱫᱚᱠᱚ ᱪᱚᱰᱚᱨ ᱟᱠᱚ ᱜᱮᱭᱟ᱾ ᱵᱟᱨᱭᱟ ᱫᱟᱸᱥᱟᱭ ᱫᱟᱬᱟᱱ ᱠᱚᱲᱟ ᱠᱚ ᱥᱮ ᱪᱮᱞᱟ ᱠᱚ, ᱜᱩᱨᱩ ᱠᱚ ᱡᱚᱠᱷᱚᱱ ᱠᱚ ᱧᱟᱯᱟᱢᱟ, ᱢᱤᱫᱴᱮᱱ ᱟᱛᱳ ᱨᱮ ᱥᱮᱱ ᱟᱠᱟᱱᱟ ᱠᱚ ᱦᱟᱸᱜ ᱫᱟᱸᱥᱟᱭ ᱫᱟᱬᱟᱱ, ᱟᱫᱚ ᱠᱚ ᱧᱟᱯᱟᱢ ᱞᱮᱱᱠᱷᱟᱱ, ᱚᱱᱮ ᱠᱚ ᱧᱟᱯᱟᱢ ᱟᱠᱚ ᱦᱟᱸᱜ, ᱧᱟᱯᱟᱢ ᱞᱮᱱᱠᱷᱟᱱ ᱵᱤᱥᱮᱥ ᱵᱤᱥᱮᱥ ᱚᱠᱛᱚ ᱨᱮ, ᱢᱟᱱᱮ ᱧᱟᱯᱟᱢ ᱚᱠᱛᱚ ᱨᱮᱠᱚ ᱥᱮᱨᱮᱧ ᱟᱠᱚ᱾ ᱱᱚᱣᱟ ᱠᱚ ᱵᱟᱠᱷᱨᱟ ᱛᱮ ᱠᱟᱹᱴᱤᱡ ᱮᱢ ᱞᱟᱹᱭ ᱞᱮᱠᱷᱟᱱ, ᱨᱟᱥᱛᱟ ᱠᱚᱦᱚᱸ ᱵᱟᱝ ᱠᱚ ᱮᱥᱮᱫ ᱠᱮᱫ ᱜᱮᱠᱚ ᱟᱫᱷᱮᱠ ᱡᱟᱭᱜᱟ ᱨᱮᱫᱚ᱾ ᱱᱮᱛᱟᱨ ᱫᱚ ᱧᱮᱞᱚᱜ ᱠᱟᱱᱟ ᱡᱮ ᱫᱟᱸᱥᱟᱭ ᱫᱟᱬᱟᱱ ᱜᱮ ᱠᱚᱢ ᱟᱠᱟᱱᱟ, ᱫᱟᱸᱥᱟᱭ ᱫᱚᱞ ᱜᱮᱠᱚ ᱠᱚᱢ ᱟᱠᱟᱱᱟ, ᱫᱟᱸᱥᱟᱭ ᱫᱟᱬᱟᱱ ᱠᱚᱲᱟ ᱠᱚᱜᱮ, ᱜᱩᱨᱩ ᱠᱚ, ᱪᱮᱞᱟ ᱠᱚᱠᱚ ᱠᱚᱢ ᱟᱠᱟᱱᱟ᱾ ᱢᱮᱱᱠᱷᱟᱱ ᱱᱚᱣᱟ ᱦᱚᱸ ᱧᱮᱞ ᱟᱠᱟᱱ ᱛᱟᱦᱮᱸᱫ ᱡᱮ ᱡᱚᱠᱷᱚᱱ ᱠᱚ ᱧᱟᱯᱟᱢ ᱠᱟᱱ ᱛᱟᱦᱮᱸᱫ ᱫᱟᱸᱥᱟᱭ ᱫᱟᱬᱟᱱ ᱪᱮᱞᱟ ᱜᱩᱨᱩ ᱠᱚᱲᱟ ᱠᱚ, ᱱᱩᱠᱩ ᱠᱚ ᱰᱟᱦᱟᱨ ᱦᱚᱸᱠᱚ ᱡᱟᱸᱜᱮᱭᱮᱫ ᱛᱟᱦᱮᱸᱫ, ᱮᱥᱮᱫᱮᱫ ᱛᱟᱦᱮᱸᱫ ᱠᱚ᱾ ᱱᱚᱣᱟ ᱠᱚᱫᱚ ᱪᱮᱫᱟᱜ ᱪᱚᱝ? ᱟᱫᱚ ᱱᱚᱝᱠᱟ ᱜᱮ, ᱟᱫᱚ ᱱᱚᱝᱠᱟᱱ ᱠᱟᱛᱷᱟ, ᱟᱫᱚ ᱱᱚᱣᱟ ᱫᱚ ᱡᱟᱭᱦᱳᱠ ᱟᱪᱠᱟ ᱦᱟᱸᱜ ᱱᱤᱛᱚᱜ ᱡᱟᱦᱟᱸ ᱞᱮᱠᱟ ᱜᱤᱧ ᱫᱤᱥᱟᱹᱭᱮᱫᱟ ᱦᱟᱸᱜ ᱤᱧ ᱞᱟᱹᱭᱮᱫ ᱛᱟᱵᱚᱱᱟ, ᱦᱮᱸ᱾ ᱢᱮᱱᱫᱟᱭ, ᱛᱤᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢᱮᱱ, ᱛᱤᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢ, ᱦᱚᱨᱚᱫᱚ ᱜᱩᱨᱩ ᱟᱲᱟᱜ ᱠᱟᱹᱛᱤᱧ ᱢᱮ᱾ ᱜᱩᱨᱩ ᱜᱩᱨᱩ ᱞᱟᱝ ᱧᱟᱯᱟᱢᱮᱱ, ᱦᱚᱨᱚᱫᱚ ᱜᱩᱨᱩᱢ ᱮᱥᱮᱫ ᱠᱮᱫ, ᱦᱚᱨᱚᱫᱚ ᱜᱩᱨᱩ ᱟᱲᱟᱜ ᱠᱟᱹᱛᱤᱧ ᱢᱮ᱾ ᱟᱫᱚ ᱦᱚᱸᱜᱼᱚᱭ ᱡᱮ ᱚᱸᱰᱮ ᱠᱤᱱ ᱧᱟᱯᱟᱢ ᱟᱠᱟᱱᱟ, ᱟᱫᱚ ᱚᱸᱰᱮ ᱩᱱ ᱥᱚᱢᱚᱭ ᱱᱚᱜᱼᱚ ᱱᱚᱣᱟ ᱠᱟᱛᱷᱟ, ᱟᱫᱚ ᱚᱸᱰᱮ ᱟᱭᱢᱟ ᱠᱟᱛᱷᱟ ᱦᱮᱱᱟᱜᱼᱟ᱾ ᱵᱟᱢ ᱥᱟᱦᱟᱜ ᱜᱩᱨᱩ ᱦᱚᱧ ᱵᱟᱰᱟᱭ ᱦᱚᱪᱚ ᱢᱮ, ᱦᱟᱸᱥ ᱠᱩᱴᱤ ᱜᱩᱨᱩ ᱞᱟᱝ ᱠᱚᱞᱥᱟ ᱯᱟᱹᱥᱤ ᱛᱟᱢ, ᱡᱟᱝ ᱵᱟᱦᱟ ᱜᱩᱨᱩ ᱞᱟᱝ ᱦᱟᱞᱟᱝ ᱛᱚᱨᱟᱭ ᱛᱟᱢ, ᱟᱨᱠᱤ ᱦᱚᱸᱜᱼᱚ ᱱᱚᱝᱠᱟᱱᱟᱜ ᱫᱚᱢᱮ ᱥᱮᱨᱮᱧ ᱦᱮᱱᱟᱜᱼᱟ᱾ ᱟᱫᱚ ᱦᱟᱸᱜ ᱩᱱᱟᱹᱜ ᱫᱚ ᱵᱟᱹᱧ ᱥᱮᱨᱮᱧᱮᱫ ᱛᱟᱵᱚᱱᱟ᱾ ᱮᱠᱟᱞ, ᱮᱠᱟᱞ᱾ ᱟᱫᱚ ᱢᱩᱪᱟᱹᱫ ᱨᱮᱫᱚ ᱟᱫᱚ ᱠᱤᱱ ᱱᱚᱣᱟ ᱠᱤᱱ ᱢᱮᱱᱟ, ᱛᱤᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢᱮᱱ, ᱛᱤᱞᱟᱹᱭᱟᱠᱟ ᱴᱟᱺᱰᱤ ᱨᱮ ᱜᱩᱨᱩ ᱜᱩᱨᱩ ᱞᱟᱝ ᱧᱟᱯᱟᱢ᱾ ᱟᱢ ᱦᱚᱸ ᱠᱟᱢᱨᱩ ᱜᱩᱨᱩ ᱜᱮ, ᱤᱧ ᱦᱚᱸ ᱠᱟᱢᱨᱩ ᱜᱩᱨᱩ ᱜᱮ, ᱟᱢ ᱦᱚᱸ ᱠᱟᱢᱨᱩ ᱜᱩᱨᱩ ᱜᱮ, ᱤᱧ ᱦᱚᱸ ᱠᱟᱢᱨᱩ ᱜᱩᱨᱩ᱾ ᱫᱮᱦᱳ ᱜᱩᱨᱩ ᱞᱟᱝ ᱡᱚᱦᱟᱨ ᱡᱚᱝ, ᱫᱮᱦᱳ ᱜᱩᱨᱩ ᱞᱟᱝ ᱡᱚᱦᱟᱨ ᱵᱮᱣᱦᱟᱨ ᱡᱚᱝ᱾ ᱫᱮᱦᱳ ᱜᱩᱨᱩ ᱞᱟᱝ ᱡᱚᱦᱟᱨ ᱡᱚᱝ, ᱫᱮᱦᱳ ᱜᱩᱨᱩ ᱞᱟᱝ ᱡᱚᱦᱟᱨ ᱵᱮᱣᱦᱟᱨ ᱡᱚᱝ᱾ ᱟᱫᱚ ᱦᱚᱸᱜᱼᱚ ᱱᱚᱝᱠᱟ ᱠᱟᱛᱮ ᱜᱮ ᱢᱩᱪᱟᱹᱫ ᱨᱮᱠᱤᱱ ᱡᱚᱦᱟᱨᱟᱱᱟ᱾ ᱟᱫᱚ ᱢᱟᱱᱮ ᱠᱤᱱ ᱥᱟᱹᱜᱟᱹᱭ ᱥᱚᱢᱯᱚᱨᱠᱚ ᱠᱤᱱ ᱥᱩᱨ ᱠᱮᱫᱟ᱾ ᱟᱨ ᱪᱩᱴᱤ ᱛᱷᱟᱢᱟᱠᱩᱨ, ᱩᱱ ᱥᱚᱢᱚᱭ ᱚᱱᱟ ᱛᱩᱲᱤ ᱛᱷᱟᱢᱟᱠᱩᱨ ᱠᱚᱦᱚᱸ ᱠᱚ, ᱵᱟᱹᱴᱤ ᱨᱮ᱾ ᱛᱷᱟᱢᱟᱠᱩᱨ ᱠᱚᱦᱚᱸ ᱠᱚ ᱦᱮᱸ, ᱟᱫᱚ ᱚᱱᱟᱜᱤᱧ ᱞᱟᱹᱭᱫᱟ᱾ ᱟᱫᱚ ᱛᱟᱦᱞᱮ ᱚᱱᱮ ᱩᱱ ᱥᱚᱢᱚᱭ ᱟᱫᱚ ᱛᱟᱦᱞᱮ ᱡᱚᱦᱟᱨᱟᱱᱟ ᱠᱤᱱ, ᱛᱷᱟᱢᱟᱠᱩᱨ ᱠᱚ ᱵᱮᱱᱟᱣ ᱠᱮᱫᱟ᱾ ᱟᱨ ᱛᱷᱟᱢᱟᱠᱩᱨ ᱠᱚ ᱦᱟᱹᱴᱤᱧ ᱮᱱᱟ, ᱡᱚᱦᱟᱨ ᱠᱟᱛᱮ ᱠᱚ ᱪᱟᱞ ᱡᱚᱱᱟᱜᱼᱟ᱾ ᱟᱨ ᱚᱱᱟ ᱡᱟᱦᱟᱸ ᱪᱟᱣᱞᱮ ᱦᱩᱭ ᱢᱮᱱᱟᱜ ᱛᱟᱵᱚᱱ, ᱡᱚᱛᱚ ᱦᱚᱲᱟᱜ ᱜᱮ ᱢᱤᱫᱴᱟᱝ ᱵᱟᱹᱴᱤ ᱨᱮ, ᱚᱱᱟ ᱯᱟᱹᱛᱷᱨᱤ ᱵᱟᱹᱴᱤ, ᱡᱟᱦᱟᱸ ᱛᱩᱲᱤ ᱯᱟᱲᱦᱟᱣ ᱵᱟᱹᱴᱤ ᱛᱟᱦᱮᱱᱟ, ᱦᱮᱸ, ᱠᱟᱹᱴᱤᱡ ᱢᱟᱨᱟᱝ ᱵᱟᱹᱴᱤ ᱦᱚᱯᱚᱱ, ᱥᱮ ᱚᱱᱟ ᱰᱩᱵᱷᱤ ᱡᱟᱦᱟᱸ ᱵᱚᱱ ᱢᱮᱱᱮᱫ, ᱚᱱᱮ ᱚᱱᱟ ᱨᱮᱫᱚ ᱛᱩᱲᱤ ᱛᱟᱦᱮᱱᱟ᱾ ᱚᱱᱮ ᱚᱱᱮᱠ ᱥᱚᱢᱚᱭ ᱯᱟᱹᱦᱤᱞ ᱵᱤᱫᱟᱹᱞ ᱫᱚ ᱵᱟᱝ ᱢᱟᱨᱟᱣᱮᱫ ᱠᱚ ᱛᱟᱦᱮᱸᱫ ᱠᱚ, ᱪᱟᱞᱟᱣᱱᱮᱫ ᱛᱟᱦᱮᱸᱫ ᱠᱚ, ᱢᱟᱱᱮ ᱦᱚᱸᱜᱼᱚ ᱱᱚᱝᱠᱟᱱ ᱜᱩᱱ ᱠᱚ ᱪᱟᱞᱟᱣᱮᱫ ᱛᱟᱦᱮᱸᱫ, ᱡᱟᱛᱮ ᱩᱱᱠᱩ ᱟᱜᱷᱟᱛ ᱦᱩᱭᱩᱜ ᱛᱟᱠᱚ ᱢᱟ, ᱚᱱᱟ ᱢᱟᱱᱛᱟᱨ ᱫᱟᱲᱮ ᱛᱮᱜᱮ᱾ ᱟᱫᱚ ᱩᱱ ᱥᱚᱢᱚᱭ ᱚᱱᱟ ᱛᱩᱲᱤ ᱯᱟᱲᱦᱟᱣ ᱨᱮᱱᱟᱜ ᱡᱟᱦᱟᱸ ᱠᱚ ᱮᱱᱟᱱ ᱦᱚᱸᱠᱚ ᱡᱚᱢ ᱦᱚᱪᱚ ᱟᱠᱟᱫ ᱠᱚᱣᱟ ᱟᱨ ᱠᱚ ᱨᱮᱵᱮᱫ ᱟᱠᱟᱫ ᱠᱚᱣᱟ ᱫᱟᱹᱦᱲᱤ ᱨᱮ, ᱚᱱᱟ ᱦᱚᱸ ᱩᱱ ᱥᱚᱢᱚᱭ ᱫᱚᱨᱠᱟᱨᱚᱜᱼᱟ᱾ ᱟᱫᱚ ᱚᱱᱟ ᱵᱟᱹᱴᱤ ᱨᱮᱫᱚ ᱠᱤᱱ ᱪᱤᱠᱟᱹ ᱠᱮᱫ ᱜᱮ, ᱟᱡ ᱩᱱᱤ ᱡᱟᱦᱟᱸᱭ ᱚᱠᱚᱭ ᱟᱛᱟᱝᱤᱡ ᱮ ᱛᱟᱦᱮᱱ, ᱩᱱᱤ ᱫᱚ ᱟᱫᱚᱭ ᱪᱤᱠᱟᱹᱭᱟ, ᱚᱱᱟ ᱫᱚᱭ ᱦᱟᱛᱟᱣ ᱠᱮᱫᱟ, ᱮᱴᱟᱜ ᱨᱮ ᱫᱚᱦᱚ ᱠᱮᱫᱟᱭ ᱚᱱᱟ ᱛᱩᱲᱤ ᱫᱚ, ᱟᱨ ᱚᱱᱟ ᱵᱟᱹᱴᱤ ᱛᱮ ᱪᱟᱣᱞᱮ ᱠᱤᱱ ᱵᱚᱫᱚᱞᱟ᱾ ᱩᱱᱠᱩ ᱦᱚᱸ ᱟᱠᱚᱣᱟᱜ ᱠᱚᱭ ᱪᱟᱣᱞᱮ ᱱᱩᱭ ᱜᱩᱨᱩᱭ ᱦᱟᱹᱴᱤᱧᱟᱭᱟ, ᱟᱨ ᱱᱩᱭ ᱜᱩᱨᱩ ᱦᱚᱸ ᱟᱠᱚᱣᱟᱜ ᱠᱚᱭ ᱪᱟᱣᱞᱮ ᱩᱱᱤ ᱜᱩᱨᱩᱭ ᱦᱟᱹᱴᱤᱧᱟᱭᱟ᱾ ᱚᱱᱮ ᱠᱤᱱ ᱡᱚᱦᱟᱨ ᱵᱮᱣᱦᱟᱨ ᱡᱚᱝ, ᱛᱷᱟᱢᱟᱠᱩᱨ ᱠᱤᱱ ᱦᱟᱹᱴᱤᱧ ᱡᱚᱝ ᱟᱱᱟ, ᱪᱟᱣᱞᱮ ᱦᱚᱸᱠᱤᱱ ᱦᱟᱹᱴᱤᱧ ᱡᱚᱝ ᱟᱱᱟ, ᱢᱟᱱᱮ ᱠᱤᱱ ᱢᱤᱫ ᱮᱱᱟ᱾ ᱟᱫᱚ ᱦᱚᱸᱜᱼᱚᱭ ᱱᱚᱝᱠᱟ ᱠᱟᱛᱮ ᱜᱮ ᱚᱱᱟ ᱠᱚ ᱧᱟᱯᱟᱢ ᱞᱮᱱᱠᱷᱟᱱ, ᱟᱫᱚ ᱱᱚᱰᱮᱱᱟᱜ ᱥᱮᱨᱮᱧ ᱫᱚ ᱟᱭᱢᱟ ᱚᱠᱚᱡ ᱦᱮᱱᱟᱜᱼᱟ᱾ ᱟᱫᱚ ᱤᱧ ᱦᱚᱸ ᱟᱪᱠᱟ ᱱᱚᱝᱠᱟᱱ ᱠᱩᱠᱞᱤ ᱨᱮ, ᱢᱟᱱᱮ, ᱟᱪᱠᱟ ᱚᱱᱟ ᱫᱤᱥᱟᱹ ᱥᱚᱴ ᱠᱚᱨᱮ ᱵᱟᱝ ᱦᱮᱡ ᱜᱚᱫ ᱟᱹᱧ ᱠᱟᱱᱟ᱾ ᱮᱠᱟᱞ, ᱡᱚᱠᱷᱚᱱ ᱪᱟᱣᱞᱮ, ᱦᱩᱲᱩ ᱪᱟᱣᱞᱮ ᱨᱮᱱᱟᱜ ᱡᱚᱠᱷᱚᱱ ᱠᱟᱛᱷᱟ ᱨᱟᱠᱟᱵ ᱮᱱᱟ, ᱦᱩᱲᱩ ᱪᱟᱣᱞᱮ ᱡᱚᱱᱰᱨᱟ ᱠᱚᱦᱚᱸ ᱠᱚ ᱮᱢᱚᱜ ᱠᱟᱱ ᱛᱟᱦᱮᱸᱫ, ᱱᱮᱛᱟᱨ ᱫᱚ ᱡᱚᱱᱰᱨᱟ ᱠᱚᱦᱚᱸ ᱩᱱᱟᱹᱜ ᱪᱟᱥ ᱵᱟᱝ ᱦᱩᱭᱩᱜ ᱠᱟᱱᱟ᱾ ᱟᱫᱚ ᱩᱱ ᱡᱚᱠᱷᱚᱱ ᱟᱨ ᱢᱤᱫᱴᱮᱱ ᱵᱮᱣᱦᱟᱨ ᱡᱟᱦᱟᱸ ᱫᱚ ᱢᱮᱱᱟᱜᱼᱟ, ᱚᱱᱟ ᱫᱚ ᱡᱚᱦᱟᱨ ᱵᱮᱣᱦᱟᱨ ᱢᱟ ᱢᱮᱱᱟᱜ ᱜᱮ, ᱡᱟᱦᱟᱸᱭ ᱪᱟᱣᱞᱮ ᱮᱢᱚᱜ ᱠᱟᱱᱟ, ᱡᱟᱦᱟᱸᱭ ᱜᱚᱜᱚ ᱦᱚᱲ ᱥᱮ ᱠᱩᱲᱤ ᱜᱤᱫᱽᱨᱟᱹ ᱥᱮ ᱵᱟᱹᱦᱩ ᱠᱩᱲᱤ ᱡᱟᱦᱟᱸᱭ ᱮᱢᱚᱜ ᱠᱟᱱᱟ, ᱟᱨᱦᱚᱸ ᱠᱟᱹᱴᱤᱡ ᱫᱚᱭ ᱫᱚᱦᱚ ᱨᱩᱣᱟᱹᱲᱟ᱾ ᱚᱱᱟ ᱫᱚ ᱪᱮᱫᱟᱜ ᱠᱚ ᱫᱚᱦᱚ ᱨᱩᱣᱟᱹᱲ ᱛᱟᱠᱚᱣᱟ, ᱚᱱᱟᱢ ᱵᱟᱲᱟᱭ ᱛᱟᱵᱚᱱᱟ? ᱢᱟᱱᱮ ᱟᱡ ᱟᱨᱦᱚᱸ ᱵᱟᱹᱴᱤ ᱨᱮ, ᱚᱱᱟᱴᱟᱜ ᱠᱟᱛᱷᱟ ᱫᱚ, ᱦᱮᱸ, ᱵᱟᱹᱴᱤ ᱨᱮ ᱚᱱᱟ ᱫᱚᱦᱚ ᱨᱩᱣᱟᱹᱲ ᱫᱚ, ᱚᱱᱟᱴᱟᱜ ᱫᱚ ᱦᱟᱸᱜ ᱵᱟᱹᱧ ᱢᱮᱱ ᱠᱮᱭᱟ, ᱚᱱᱟ ᱫᱚ ᱪᱮᱫᱟᱜ ᱥᱮ ᱟᱱᱠᱷᱟᱭ ᱫᱚ ᱵᱟᱹᱧ ᱞᱟᱹᱭᱟ, ᱚᱱᱟ ᱫᱚᱦᱚ ᱨᱩᱣᱟᱹᱲ ᱠᱟᱛᱷᱟ ᱫᱚ᱾ ᱩᱱᱠᱩ ᱫᱚᱠᱚ ᱮᱢᱟᱫ ᱢᱮᱜᱮ, ᱮᱢ ᱠᱟᱛᱮ ᱵᱚᱨᱚᱝ ᱟᱫᱚ ᱡᱚᱦᱟᱨ ᱠᱚ ᱟᱛᱟᱝᱟ᱾ ᱟᱫᱚ ᱪᱮᱞᱟ ᱠᱚᱲᱟ ᱠᱚᱫᱚ ᱩᱱᱠᱩ ᱜᱚᱜᱚ ᱛᱟᱠᱚ ᱟᱫᱚ ᱡᱚᱦᱟᱨ ᱟᱠᱚ᱾ ᱮᱠᱟᱞ, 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 ᱮᱠᱟᱞ᱾ ᱮᱠᱟᱞ, ᱟᱹᱰᱤ ᱟᱹᱰᱤ ᱫᱟᱢᱟᱱ ᱫᱟᱢᱟᱱ ᱠᱟᱛᱷᱟ ᱨᱚᱯᱚᱲ ᱜᱟᱯᱟᱞᱢᱟᱨᱟᱣ ᱦᱩᱭᱱᱟ᱾ ᱟᱨ ᱱᱚᱝᱠᱟ ᱜᱮ ᱟᱨᱚ ᱦᱟᱯᱮᱱ ᱫᱤᱱ ᱨᱮ ᱟᱵᱚᱣᱟᱜ ᱡᱟᱦᱟᱸ ᱞᱟᱭᱼᱞᱟᱠᱪᱟᱨ ᱠᱚ ᱟᱫᱚᱜ ᱠᱟᱱᱟ, ᱱᱚᱣᱟ ᱠᱚ ᱤᱫᱤ ᱠᱟᱛᱮ ᱦᱚᱸ ᱜᱟᱯᱟᱞᱢᱟᱨᱟᱣ ᱦᱩᱭᱩᱜᱼᱟ᱾ ᱜᱚᱢᱠᱮ, ᱱᱤᱛ ᱚᱱᱟ ᱫᱟᱸᱥᱟᱭ ᱫᱟᱬᱟᱱ ᱠᱚ, ᱱᱤᱛ ᱱᱚᱣᱟ ᱥᱚᱥᱱᱚᱜ ᱡᱩᱜᱽ ᱨᱮ, ᱱᱚᱣᱟ ᱥᱟᱭᱮᱱᱴᱤᱯᱷᱤᱠ ᱡᱩᱜᱽ ᱨᱮ, ᱚᱞᱚᱜ ᱯᱟᱲᱦᱟᱜ ᱡᱩᱜᱽ ᱨᱮ ᱫᱟᱸᱥᱟᱭ ᱫᱟᱬᱟᱱ ᱟᱭᱢᱟ ᱜᱮ ᱠᱚᱢᱚᱜ ᱠᱟᱱᱟ᱾ ᱟᱹᱛᱩ ᱚᱲᱟᱜ, ᱵᱟᱡᱟᱨ ᱥᱟᱦᱟᱨ ᱨᱮᱱ ᱦᱚᱲ ᱫᱚ ᱱᱤᱛ ᱠᱚ ᱪᱮᱸᱜᱷᱟᱜ ᱠᱟᱱᱟ᱾ ᱡᱟᱦᱟᱸᱭ ᱢᱟᱥᱴᱟᱨ ᱰᱟᱠᱛᱟᱨ ᱟᱠᱟᱱᱟ ᱠᱚ, ᱱᱩᱠᱩ ᱢᱤᱫ ᱫᱤᱱ ᱨᱮᱦᱚᱸ ᱠᱚ ᱫᱟᱬᱟᱱ ᱠᱟᱱᱟ, ᱧᱮᱞᱚᱜ ᱠᱟᱱᱟ ᱱᱟᱜᱟᱨ ᱠᱚᱨᱮ᱾ ᱢᱮᱱᱠᱷᱟᱱ ᱟᱹᱛᱩ ᱚᱲᱟᱜ ᱨᱮ ᱱᱤᱛ ᱵᱟᱹᱭ ᱵᱟᱹᱭᱛᱮ ᱫᱟᱸᱥᱟᱭ ᱫᱟᱬᱟᱱ ᱠᱚᱲᱟ ᱠᱚᱠᱚ ᱠᱚᱢ ᱪᱟᱵᱟᱭᱮᱱᱟ, ᱜᱩᱨᱩ ᱪᱮᱞᱟ ᱠᱚᱲᱟ ᱠᱚᱠᱚ ᱠᱚᱢ ᱪᱟᱵᱟᱭᱮᱱᱟ᱾ ᱱᱚᱣᱟ ᱚᱠᱟ ᱞᱮᱠᱟᱢ ᱧᱮᱞ ᱮᱫᱟ? ᱟᱫᱚ ᱱᱚᱣᱟ ᱢᱟ ᱧᱮᱞ ᱛᱮᱢᱟ ᱟᱹᱰᱤ ᱵᱟᱹᱲᱤᱡ ᱜᱮ ᱧᱮᱞᱚᱜ ᱠᱟᱱ, ᱛᱚᱵᱮ ᱟᱹᱰᱤ ᱟᱭᱢᱟ ᱟᱭᱢᱟ ᱥᱟᱨᱦᱟᱣ ᱡᱟᱦᱟᱸ ᱛᱤᱱᱟᱹᱜ ᱵᱟᱡᱟᱨ ᱱᱟᱜᱟᱨ ᱨᱮᱠᱚ ᱥᱮᱱ ᱟᱠᱟᱱ ᱛᱟᱵᱚᱱᱟ᱾ ᱪᱮᱫᱟᱜ ᱥᱮ ᱢᱟᱱᱮ ᱢᱤᱫᱴᱟᱝ ᱦᱚᱲ ᱵᱟᱢ ᱵᱷᱩᱞ ᱞᱮᱠᱷᱟᱱ ᱛᱚ ᱵᱟᱢ ᱥᱩᱫᱷᱨᱟᱹᱜᱼᱟ᱾ ᱱᱤᱛ ᱟᱠᱚ ᱠᱚ ᱟᱫ ᱟᱠᱟᱫᱟ, ᱟᱠᱚᱨᱮᱱ ᱜᱤᱫᱽᱨᱟᱹ ᱡᱟᱦᱮᱨ ᱥᱤᱢ ᱢᱟᱱᱮ ᱥᱟᱥᱟᱵ ᱵᱟᱠᱚ ᱥᱮᱱ ᱫᱟᱲᱮᱭᱟᱜ ᱠᱟᱱᱟ, ᱢᱟᱱᱮ ᱡᱟᱦᱮᱨ ᱵᱚᱸᱜᱟ ᱟᱠᱚ ᱪᱮᱫ ᱞᱮᱠᱟ ᱚᱱᱟ ᱵᱟᱠᱚ ᱥᱮᱱ ᱫᱟᱲᱮᱭᱟᱜ ᱠᱟᱱᱟ᱾ ᱛᱟᱦᱞᱮ ᱚᱱᱟ ᱦᱚᱛᱮᱡ ᱛᱮ ᱟᱠᱚ ᱱᱤᱛ ᱠᱚ ᱵᱟᱡᱟᱨ ᱱᱟᱜᱟᱨ ᱨᱮᱜᱮ ᱠᱚ ᱢᱮᱱ ᱫᱟᱠᱚ ᱡᱟᱦᱮᱨ ᱟᱵᱚᱱ᱾ ᱟᱨ ᱩᱱᱠᱩ ᱨᱮᱱ ᱜᱤᱫᱽᱨᱟᱹ ᱮᱱᱮᱡ ᱥᱮᱨᱮᱧ ᱵᱟᱠᱚ ᱥᱮᱱ ᱫᱟᱲᱮᱭᱟᱜ ᱠᱟᱱᱟ᱾ ᱛᱟᱦᱞᱮ ᱱᱤᱛᱚᱜ ᱫᱚ ᱠᱷᱩᱵ ᱜᱩᱨᱩᱛᱛᱚ ᱟᱵᱚ ᱞᱟᱠᱪᱟᱨ ᱵᱟᱵᱚᱱ ᱟᱫᱟ, ᱟᱵᱚ ᱫᱟᱸᱥᱟᱭ ᱦᱚᱸᱵᱚᱱ ᱫᱟᱬᱟᱱᱟ, ᱵᱟᱦᱟ ᱥᱚᱦᱨᱟᱭ ᱦᱚᱸᱵᱚᱱ ᱠᱚᱨᱟᱣᱟ᱾ ᱟᱹᱰᱤ ᱟᱭᱢᱟ ᱟᱭᱢᱟ ᱥᱟᱨᱦᱟᱣ᱾ ᱪᱮᱫᱟᱜ ᱥᱮ ᱩᱱᱠᱩ ᱱᱤᱛᱚᱜ ᱚᱱᱟ ᱵᱷᱩᱞ ᱠᱚ ᱵᱩᱡᱽ ᱠᱮᱫᱟ᱾ ᱟᱵᱚ ᱱᱤᱛᱚᱜ ᱫᱚᱵᱚᱱ ᱪᱤᱠᱟᱹᱭᱮᱱᱟ, ᱟᱹᱛᱩ ᱚᱲᱟᱜ ᱨᱮᱱ ᱜᱤᱫᱽᱨᱟᱹ ᱠᱚ, ᱢᱟᱱᱮ ᱥᱟᱶᱛᱟ ᱥᱚᱢᱟᱡᱽ ᱫᱚ ᱟᱹᱛᱩ ᱨᱮ ᱛᱟᱦᱮᱸ ᱠᱟᱱᱟ, ᱚᱱᱟ ᱫᱚ ᱱᱤᱛ ᱫᱚ ᱟᱫᱚᱧ ᱧᱮᱞ ᱮᱫᱟ ᱵᱟᱡᱟᱨ ᱨᱮᱜᱮ ᱵᱚᱱ ᱴᱮᱠᱟᱣ ᱫᱚᱦᱚ ᱫᱟᱲᱮᱭᱟᱜ ᱠᱷᱟᱱ᱾ ᱪᱮᱫᱟᱜ ᱥᱮ ᱟᱹᱛᱩ ᱚᱲᱟᱜ ᱨᱮᱱ ᱮᱠᱟᱞ ᱵᱟᱠᱚ ᱵᱩᱡᱮᱫ ᱛᱟᱵᱚᱱᱟ, ᱢᱟᱱᱮ ᱚᱠᱟ ᱥᱮᱫ ᱛᱮᱦᱚᱸ ᱵᱟᱢ ᱵᱩᱡᱷᱟᱹᱣ ᱫᱟᱲᱮᱭᱟᱭᱟ᱾ ᱢᱟᱱᱮ ᱱᱤᱛᱚᱜ ᱱᱚᱜᱼᱚᱭ ᱡᱮ ᱢᱳᱵᱟᱭᱤᱞ ᱢᱤᱫᱴᱟᱝ ᱡᱩᱜᱽ ᱦᱮᱡ ᱟᱠᱟᱱᱟ, ᱢᱟᱱᱮ ᱴᱟᱸᱜᱟ ᱫᱚ ᱟᱹᱰᱤ ᱱᱟᱯᱟᱭ ᱡᱤᱱᱤᱥ ᱠᱟᱱᱟ, ᱴᱟᱸᱜᱟ ᱫᱚ ᱢᱟᱱᱮ ᱥᱟᱦᱟᱱᱮᱢ ᱯᱟᱲᱟᱜᱟ, ᱡᱟᱦᱟᱱᱟᱜ ᱮᱢ ᱢᱟᱜᱟ, ᱢᱮᱱᱠᱷᱟᱱ ᱦᱚᱲ ᱢᱟᱜ ᱞᱟᱹᱜᱤᱫ ᱫᱚ ᱵᱟᱝ ᱠᱟᱱᱟ, ᱡᱟᱦᱟᱱᱟᱜ ᱢᱟᱜ ᱢᱟᱨᱚᱛ ᱞᱟᱹᱜᱤᱫ ᱫᱚ᱾ ᱟᱫᱚ ᱟᱵᱚ ᱦᱚᱸ ᱢᱳᱵᱟᱭᱤᱞ ᱫᱚ ᱟᱹᱰᱤ ᱱᱟᱯᱟᱭ ᱡᱤᱱᱤᱥ ᱠᱟᱱᱟ, ᱜᱚᱴᱟ ᱤᱱᱴᱟᱨᱱᱮᱴ ᱢᱤᱫ ᱪᱩᱯᱩᱫ ᱵᱷᱤᱛᱨᱤ ᱨᱮᱜᱮ ᱡᱚᱛᱚ ᱡᱤᱱᱤᱥ ᱢᱮᱱᱟᱜᱼᱟ, ᱢᱮᱱᱠᱷᱟᱱ ᱱᱚᱣᱟ ᱪᱮᱫ ᱞᱮᱠᱟ ᱠᱚ ᱵᱮᱵᱚᱦᱟᱨᱟ, ᱚᱱᱟ ᱵᱮᱵᱚᱦᱟᱨ ᱟᱵᱚ ᱟᱹᱛᱩ ᱚᱲᱟᱜ ᱨᱮᱱ ᱜᱤᱫᱽᱨᱟᱹ ᱵᱟᱠᱚ ᱵᱩᱡᱷᱟᱹᱣ ᱫᱟᱲᱮᱭᱟᱜᱼᱟ᱾ ᱵᱚᱞ ᱠᱷᱮᱞ ᱫᱚ ᱟᱹᱰᱤ ᱱᱟᱯᱟᱭ ᱡᱤᱱᱤᱥ ᱠᱟᱱᱟ, ᱟᱹᱰᱤ ᱪᱮᱛᱟᱱ ᱫᱷᱟᱯᱮᱢ ᱨᱟᱠᱟᱵ ᱪᱟᱞᱟᱜᱼᱟ, ᱢᱮᱱᱠᱷᱟᱱ ᱟᱵᱚᱨᱮᱱ ᱡᱮ ᱦᱚᱸᱜᱼᱚᱭ ᱵᱟᱝ ᱵᱟᱲᱟᱭ ᱠᱷᱟᱹᱛᱤᱨ ᱛᱮ ᱰᱷᱩᱠᱩ ᱯᱤᱪᱷᱟᱹ ᱵᱚᱞ ᱠᱷᱮᱞ ᱫᱤᱱ ᱜᱮ ᱫᱤᱱᱟᱹᱢ, ᱟᱫᱚ ᱦᱚᱸᱜᱼᱚᱭ ᱱᱟ ᱠᱚ ᱚᱠᱟ ᱞᱮᱠᱟ ᱠᱟᱛᱮ ᱵᱚᱱ ᱵᱩᱡᱷᱟᱹᱣ ᱠᱚᱣᱟ? ᱱᱚᱜᱼᱚ ᱱᱟ ᱠᱚᱫᱚ ᱟᱵᱚ ᱜᱟᱹᱠᱷᱩᱲᱤᱭᱟᱹ ᱠᱚ ᱦᱚᱲ, ᱟᱵᱚ ᱵᱟᱡᱟᱨ ᱱᱟᱜᱟᱨ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱵᱷᱩᱞ ᱠᱚ ᱵᱷᱟᱜᱟᱣ ᱫᱟᱲᱮᱭᱟᱠᱚᱣᱟ, ᱩᱱᱠᱩᱣᱟᱜ ᱠᱟᱛᱷᱟ ᱛᱮᱜᱮ ᱠᱚ ᱵᱩᱡᱷᱟᱹᱜᱼᱟ ᱡᱮ ᱱᱚᱣᱟ ᱠᱚ ᱵᱟᱹᱲᱛᱤᱜ ᱠᱟᱱ ᱛᱟᱵᱚᱱᱟ᱾ ᱮᱠᱟᱞ, ᱮᱠᱟᱞ, ᱮᱠᱟᱞ᱾ ᱟᱫ ᱮᱫᱟ ᱵᱚᱱ ᱱᱚᱜᱼᱚ ᱱᱚᱝᱠᱟ ᱞᱟᱠᱪᱟᱨ, ᱚᱱᱟ ᱦᱚᱸ ᱵᱷᱩᱞᱩᱜ ᱠᱟᱱ ᱛᱟᱵᱚᱱᱟ᱾ ᱠᱷᱮᱞᱳᱰ ᱠᱚᱦᱚᱸ ᱚᱛᱤᱨᱤᱠᱛᱚᱜ ᱠᱟᱱ ᱛᱟᱵᱚᱱᱟ᱾ ᱚᱲᱟᱜ ᱨᱮ ᱦᱤᱱᱫᱩ ᱵᱚᱸᱜᱟ ᱵᱚᱱ ᱥᱟᱢᱵᱟᱣᱮᱫ ᱠᱚᱣᱟ, ᱚᱱᱟ ᱦᱚᱸ ᱵᱟᱹᱲᱛᱤᱜ ᱠᱟᱱ ᱛᱟᱵᱚᱱᱟ᱾ ᱫᱩᱨᱜᱟᱹ ᱵᱚᱸᱜᱟ ᱛᱮᱦᱮᱧ, ᱥᱚᱨᱚᱥᱚᱛᱤ ᱵᱚᱸᱜᱟ ᱛᱮᱦᱮᱧ, ᱱᱚᱜᱼᱚ ᱱᱩᱠᱩ᱾ ᱟᱫᱚ ᱦᱚᱸᱜᱼᱚ ᱱᱟ ᱠᱚᱦᱚᱸ ᱟᱵᱚ ᱵᱟᱡᱟᱨ ᱨᱮᱱ ᱦᱚᱲ ᱠᱚ ᱢᱮᱱ ᱞᱮᱠᱷᱟᱱ ᱡᱟᱹᱱᱤᱡ ᱢᱚᱱᱮ ᱦᱩᱭᱩᱜ ᱠᱟᱱᱟ ᱡᱮ ᱵᱷᱩᱞ ᱟᱞᱮ ᱞᱮ ᱵᱩᱡᱽ ᱫᱟᱲᱮ ᱠᱟᱣᱫᱟ, ᱪᱮᱫ ᱞᱮ ᱵᱷᱩᱞ ᱟᱠᱟᱫᱟ᱾ ᱚᱱᱟᱛᱮ ᱛᱮᱦᱮᱧ ᱟᱯᱮ ᱦᱚᱸᱞᱮ ᱢᱮᱱᱫᱟ, ᱟᱞᱮ ᱵᱟᱡᱟᱨ ᱞᱮ ᱥᱮᱱ ᱟᱠᱟᱱ ᱛᱮ ᱱᱤᱛ ᱞᱮ ᱵᱩᱡᱽ ᱮᱫᱟ᱾ ᱢᱮᱱᱠᱷᱟᱱ ᱟᱯᱮ ᱦᱚᱸ ᱛᱮᱦᱮᱧ ᱢᱟᱹᱡᱷᱤ ᱵᱟᱵᱟᱣᱟᱜ ᱠᱟᱛᱷᱟ ᱫᱚ ᱟᱸᱡᱚᱢ ᱯᱮ᱾ ᱢᱟᱹᱡᱷᱤᱣᱟᱜ ᱜᱩᱡᱩᱜ ᱨᱮ ᱢᱟᱹᱡᱷᱤ ᱢᱮᱱᱟᱭᱟ, ᱟᱢᱟᱜ ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ ᱢᱟᱹᱡᱷᱤ ᱪᱷᱟᱲᱟ ᱩᱯᱟᱹᱭ ᱵᱟᱹᱱᱩᱜᱼᱟ᱾ ᱟᱨ ᱢᱟᱹᱡᱷᱤ ᱚᱢᱟᱱᱱᱚᱭᱟ, ᱢᱟᱹᱡᱷᱤ ᱵᱟᱵᱟ ᱠᱟᱱᱟᱭ᱾ ᱛᱟᱦᱞᱮ ᱦᱩᱜᱼᱩ ᱱᱩᱭ ᱵᱟᱵᱟ ᱫᱚ ᱢᱟᱱᱟᱣ ᱮ ᱛᱟᱵᱚᱱ ᱯᱮ᱾ ᱦᱚᱸᱜᱼᱚ ᱱᱟ ᱟᱯᱮ ᱠᱚᱯᱮ ᱢᱮᱱ ᱞᱮᱠᱷᱟᱱ ᱡᱟᱹᱱᱤᱡ, ᱢᱟᱱᱮ ᱵᱟᱡᱟᱨ ᱨᱮᱱ ᱦᱚᱲ, ᱩᱱᱠᱩ ᱠᱚᱠᱚ ᱢᱮᱱ ᱞᱮᱠᱷᱟᱱ ᱡᱟᱹᱱᱤᱡ ᱢᱟᱹᱡᱷᱤ ᱵᱟᱵᱟ ᱥᱚᱢᱢᱟᱱ ᱮᱢ ᱯᱟᱲᱟᱜᱟ ᱨᱮᱱ ᱦᱚᱲ ᱦᱚᱸᱠᱚ ᱥᱮᱬᱟᱭᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱫᱟᱢᱟᱱ ᱠᱟᱛᱷᱟ ᱠᱚ ᱜᱚᱢᱠᱮ, ᱟᱨ ᱟᱵᱚ ᱥᱟᱱᱟᱢ ᱦᱚᱲ ᱜᱮ ᱵᱩᱡᱷᱟᱹᱣ ᱞᱟᱹᱠᱛᱤ ᱠᱟᱱᱟ, ᱵᱟᱡᱟᱨ ᱥᱟᱦᱟᱨ ᱨᱮᱱ ᱦᱚᱸ ᱟᱨ ᱟᱹᱛᱩ ᱚᱲᱟᱜ ᱨᱮᱱ ᱦᱚᱲ ᱦᱚᱸ, ᱡᱟᱦᱟᱸᱭ ᱫᱚ ᱮᱴᱟᱜ ᱫᱷᱚᱨᱚᱢ, ᱮᱴᱟᱜ ᱠᱚᱨᱮᱱ ᱵᱚᱸᱜᱟ ᱵᱩᱨᱩ ᱫᱚᱢᱮ ᱵᱚᱱ ᱟᱯᱱᱟᱨᱮᱫ ᱠᱚᱣᱟ, ᱱᱩᱠᱩ ᱠᱚ ᱵᱩᱡᱽ ᱟᱵᱚᱣᱟᱜ ᱵᱟᱦᱟ, ᱥᱚᱨᱦᱟᱭ, ᱫᱚᱝ, ᱞᱟᱜᱽᱲᱮ, ᱱᱚᱣᱟ ᱠᱚ ᱟᱨᱦᱚᱸ ᱡᱤᱭᱟᱹᱲ ᱫᱚᱨᱠᱟᱨ ᱠᱟᱱᱟ᱾ ᱜᱚᱢᱠᱮ, ᱛᱤᱦᱤᱧ ᱫᱚ ᱚᱱᱠᱟ ᱜᱮ ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱤᱧ ᱯᱟᱥᱴᱟ ᱥᱮᱫ ᱠᱷᱚᱱᱟᱜ ᱢᱟᱱᱚᱛ ᱡᱚᱦᱟᱨ᱾